ᱡᱚᱦᱟᱨ ᱜᱮ, ᱠᱩᱠᱞᱩ᱾ ᱪᱮᱫ ᱮᱢ ᱪᱤᱠᱟᱹᱭᱮᱫᱼᱟ? ᱯᱨᱚᱥᱟᱱᱛ ᱢᱩᱨᱢᱩ, ᱱᱚᱛᱮ ᱨᱮ ᱟᱯᱮ ᱠᱚ ᱥᱟᱞᱟᱜ ᱞᱟᱭᱤᱵᱷ ᱨᱮ ᱡᱚᱭᱮᱱ ᱦᱩᱭ ᱠᱟᱱᱟ ᱱᱤᱛᱚᱜ ᱥᱚᱵᱮ ᱦᱟᱞᱮ ᱜᱮ᱾ ᱟᱨ ᱟᱢ ᱪᱮᱫ ᱮᱢ ᱪᱤᱠᱟᱹᱭᱮᱫᱼᱟ? ᱪᱮᱫ ᱞᱮᱠᱟ ᱢᱮᱱᱟᱜ ᱢᱮᱭᱟ? ᱟᱨ ᱢᱟᱭᱠᱮᱞ, ᱡᱚᱦᱟᱨ ᱜᱮ᱾ ᱟᱯᱮ ᱚᱱᱛᱮ ᱠᱚᱨᱮ ᱵᱟᱥᱚᱱᱛᱤ ᱯᱩᱡᱟᱹ ᱠᱚ ᱦᱩᱭᱩᱜ ᱠᱟᱱᱟ ᱥᱮ ᱵᱟᱝ ᱜᱮ, ᱢᱟᱭᱠᱮᱞ? ᱠᱩᱠᱞᱩ, ᱤᱵᱷᱤᱱᱤᱝ ᱴᱟᱭᱤᱢ ᱟᱨᱠᱤ ᱠᱷᱮᱞ ᱠᱚᱢ ᱪᱟᱞᱟᱜ ᱜᱮᱭᱟ ᱥᱮ ᱵᱟᱝ ᱜᱮ? ᱪᱚᱞᱚ, ᱱᱟᱯᱟᱭ ᱨᱮᱜᱮ ᱛᱟᱦᱮᱱ ᱢᱮ, ᱯᱨᱚᱥᱟᱱᱛ᱾ ᱛᱟᱨᱟᱥᱤᱧ ᱵᱮᱲᱟ ᱪᱮᱫ ᱮᱢ ᱪᱤᱠᱟᱹ ᱠᱮᱜᱼᱟ? ᱛᱤᱥᱚᱜ ᱠᱷᱚᱱ ᱟᱯᱮ ᱚᱱᱛᱮ ᱫᱚ, ᱢᱟᱭᱠᱮᱞ? ᱚᱱᱟ ᱵᱟᱥᱚᱱᱛᱤ ᱢᱮᱞᱟ ᱟᱨᱠᱤ᱾ ᱵᱟᱥᱚᱱᱛᱤ ᱢᱮᱞᱟ, ᱛᱟᱨᱯᱚᱨ ᱪᱚᱨᱚᱠ ᱯᱩᱡᱟᱹ ᱢᱮᱞᱟ, ᱱᱤᱭᱟᱹ ᱠᱚ ᱱᱟᱜ ᱵᱟᱹᱭ ᱵᱟᱹᱭ ᱛᱮ ᱮᱦᱚᱵᱚᱜᱼᱟ᱾ ᱳᱠᱮ, ᱴᱷᱤᱠ ᱜᱮᱭᱟ, ᱴᱷᱤᱠ ᱜᱮᱭᱟ, ᱢᱟᱭᱠᱮᱞ, ᱠᱳᱱᱳ ᱚᱥᱩᱵᱤᱫᱷᱟ ᱵᱟᱹᱱᱩᱜ ᱟᱹᱱᱤᱡ᱾ ᱟᱫᱚ ᱛᱤᱱᱟᱹᱜ ᱴᱟᱭᱤᱢ ᱠᱷᱚᱱ ᱛᱤᱱᱟᱹᱜ ᱴᱟᱭᱤᱢ ᱮᱢ ᱠᱟᱹᱢᱤ ᱜᱮᱭᱟ, ᱠᱩᱠᱞᱩ? ᱤᱱᱰᱤᱭᱟᱱ ᱚᱭᱮᱞ ᱠᱚᱨᱯᱳᱨᱮᱥᱚᱱ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ, ᱤᱱᱰᱤᱭᱟᱱ ᱚᱭᱮᱞ ᱠᱚᱨᱯᱳᱨᱮᱥᱚᱱ? ᱠᱩᱠᱞᱩ, ᱱᱚᱣᱟ ᱫᱚ ᱟᱵᱟᱨ ᱪᱮᱫ, ᱢᱟᱱᱮ ᱦᱩᱭᱩᱜ ᱠᱟᱱᱟ 7ᱴᱟ ᱠᱷᱚᱡ, ᱢᱟᱱᱮ ᱢᱚᱨᱱᱤᱝ ᱥᱮᱛᱟᱜ 7ᱴᱟ ᱠᱷᱚᱡ 1ᱴᱟ ᱯᱚᱨᱡᱚᱱᱛᱚ, ᱟᱨᱚ 3ᱴᱟ ᱠᱷᱚᱡ 5ᱴᱟ ᱯᱚᱨᱡᱚᱱᱛᱚ, ᱵᱟᱝ? ᱤᱱᱰᱤᱭᱟᱱ ᱚᱭᱮᱞ, ᱟᱪᱪᱷᱟ, ᱰᱩᱢᱠᱟᱹ ᱡᱮᱞᱟ ᱠᱷᱚᱡ ᱵᱟ? ᱰᱩᱢᱠᱟᱹ, ᱜᱳᱰᱰᱟ ᱰᱩᱢᱠᱟᱹ᱾ ᱟᱹᱰᱤ ᱱᱟᱯᱟᱭ᱾ ᱪᱮᱫ ᱠᱚᱵᱚᱱ ᱪᱤᱠᱟᱹᱭ ᱜᱮᱭᱟ ᱟᱨ? ᱯᱟᱭᱮᱞ, ᱵᱟᱝᱜᱮ, ᱡᱚᱢ ᱠᱚᱫᱚ ᱟᱹᱣᱨᱤ ᱦᱩᱭᱩᱜᱼᱟ ᱱᱤᱛ ᱦᱚᱸ᱾ ᱟᱢᱮᱢ ᱡᱚᱢ ᱠᱮᱜᱼᱟ? ᱢᱟᱱᱮ ᱚᱸᱰᱮ ᱫᱚ ᱪᱮᱫ ᱨᱮᱱᱟᱜ ᱠᱟᱹᱢᱤ? ᱠᱷᱩᱵ ᱦᱟᱨᱰ ᱠᱟᱹᱢᱤ ᱥᱮ? ᱠᱩᱠᱞᱩ? ᱪᱟᱢᱯᱤᱭᱟᱱ ᱦᱮᱢᱵᱨᱚᱢ ᱡᱚᱦᱟᱨ, ᱥᱚᱨᱤ, ᱪᱟᱢᱯᱟᱭ ᱦᱮᱢᱵᱨᱚᱢ ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? ᱥᱚᱱᱤ ᱢᱩᱨᱢᱩ, ᱟᱢ ᱡᱩᱫᱤ ᱨᱟᱭᱰᱟᱨ ᱠᱟᱱᱟᱢ, ᱯᱨᱚᱛᱷᱚᱢᱚᱛᱚ ᱠᱚᱥᱪᱮᱱ ᱤᱧ ᱴᱷᱮᱱ, ᱢᱟᱱᱮ ᱟᱢ ᱴᱷᱮᱱ ᱛᱟᱦᱮᱸ ᱠᱟᱱᱟ, ᱟᱢ ᱡᱩᱫᱤ ᱨᱟᱭᱰᱟᱨ ᱠᱟᱱᱟᱢ, ᱛᱚ ᱟᱢᱟᱜ ᱡᱟᱦᱟᱸ ᱵᱞᱚᱜ ᱪᱮᱱᱮᱞ ᱥᱮ ᱪᱮᱫ ᱛᱟᱢ, ᱛᱚ ᱱᱤᱥᱪᱚᱭ ᱛᱟᱦᱚᱞᱮ ᱵᱞᱚᱜ ᱡᱩᱫᱤ ᱠᱟᱱ ᱛᱟᱢᱟ, ᱛᱟᱦᱚᱞᱮ ᱠᱷᱟᱱ ᱟᱢ ᱛᱚ ᱚᱱᱟ ᱛᱚ ᱤᱧ ᱢᱟ ᱵᱟᱹᱧ ᱧᱮᱞ ᱫᱟᱲᱮᱭᱟᱜ ᱠᱟᱱ ᱛᱟᱢᱟ ᱱᱟᱜ ᱡᱮ ᱚᱱᱟ ᱵᱞᱚᱜ ᱪᱮᱱᱮᱞ ᱠᱟᱱ ᱛᱟᱢᱟ ᱢᱮᱱᱛᱮ᱾ ᱛᱚ ᱤᱧ ᱫᱚ ᱪᱤᱠᱟᱹᱛᱤᱧ ᱵᱩᱡᱷᱟᱹᱣᱟ ᱡᱮ ᱟᱢ ᱢᱤᱫᱴᱟᱝ ᱨᱟᱭᱰᱟᱨ ᱠᱟᱱᱟᱢ ᱢᱮᱱᱛᱮ? ᱟᱪᱪᱷᱟ, ᱥᱟᱭᱞᱮᱥ, ᱟᱪᱪᱷᱟ, ᱪᱷᱚᱛᱨᱤᱥᱜᱚᱲ ᱠᱷᱚᱱ, ᱟᱹᱰᱤ ᱱᱟᱯᱟᱭ᱾ ᱠᱤᱥᱟᱱ, ᱡᱚᱦᱟᱨ ᱜᱮ᱾ ᱤᱱᱰᱤᱭᱟᱱ ᱚᱭᱮᱞ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ ᱱᱟᱜ᱾ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ᱾ ᱠᱳᱞᱠᱟᱛᱟ ᱠᱚᱵᱚᱱ ᱦᱮᱡ ᱵᱟᱲᱟ ᱟᱠᱟᱱᱟ ᱥᱮ ᱵᱟᱝ ᱜᱮ? ᱟᱪᱪᱷᱟ, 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 ᱪᱚᱞᱚ᱾ ᱛᱚ ᱠᱤᱪᱷᱩ ᱫᱚ ᱦᱟᱨᱰ ᱠᱟᱹᱢᱤ ᱦᱩᱭᱩᱜ ᱜᱮᱭᱟ᱾ ᱦᱚᱯᱚᱱ ᱵᱟᱹᱵᱩ, ᱡᱚᱦᱟᱨ ᱜᱮ᱾ ᱥᱚᱨᱟᱭᱠᱷᱟᱞᱤ, ᱟᱪᱪᱷᱟ, ᱠᱷᱟᱞᱤ, ᱥᱚᱨᱟᱭᱠᱷᱟᱞᱤ᱾ ᱟᱹᱰᱤ ᱱᱟᱯᱟᱭ᱾ ᱟᱨ ᱪᱮᱫ ᱠᱚᱵᱚᱱ ᱪᱤᱠᱟᱹᱭ ᱜᱮᱭᱟ, ᱪᱟᱢᱯᱟᱭ ᱦᱮᱢᱵᱨᱚᱢ? ᱴᱷᱤᱠ ᱜᱮᱭᱟ, ᱯᱨᱚᱛᱷᱚᱢᱚᱛᱚ ᱤᱧ ᱦᱩᱭᱩᱜ ᱠᱟᱱᱟ, ᱟᱢ ᱢᱤᱫᱴᱮᱱ ᱤᱭᱩᱴᱤᱭᱩᱵᱟᱨ ᱠᱟᱱᱟᱢ ᱛᱚ, ᱥᱚᱧᱡᱚᱭ ᱢᱩᱨᱢᱩ? ᱦᱳᱭ, ᱛᱟᱦᱞᱮ ᱠᱳᱞᱠᱟᱛᱟ, ᱠᱚᱞᱞᱟᱱᱤ, ᱱᱚᱣᱟ ᱠᱚᱫᱚ ᱟᱞᱮᱭᱟᱜ ᱥᱩᱨ ᱮᱞᱟᱠᱟ ᱠᱟᱱᱟ, ᱢᱟᱱᱮ ᱥᱩᱨ ᱞᱳᱠᱮᱥᱚᱱ ᱠᱟᱱ ᱛᱟᱞᱮᱭᱟ᱾ ᱟᱨ ᱠᱳᱞᱠᱟᱛᱟ ᱫᱚ ᱠᱟᱹᱴᱤᱡ ᱥᱟᱺᱜᱤᱧᱚᱜᱼᱟ, ᱠᱚᱞᱞᱟᱱᱤ ᱫᱚ ᱟᱞᱮ ᱠᱷᱚᱱ ᱥᱩᱨ ᱜᱮᱭᱟ᱾ ᱟᱪᱪᱷᱟ, ᱯᱟᱲᱦᱟᱜ ᱠᱟᱱᱟ ᱵᱚᱱ, ᱛᱤᱱᱟᱹᱜ ᱨᱮᱵᱚᱱ ᱥᱴᱟᱰᱤᱭᱮᱜᱼᱟ, ᱪᱟᱢᱯᱟᱭ ᱦᱮᱢᱵᱨᱚᱢ? ᱞᱟᱹᱭ ᱢᱮ ᱥᱚᱱᱤ ᱢᱩᱨᱢᱩ, ᱵᱟᱢ ᱞᱟᱹᱭ ᱞᱮᱜᱼᱟ ᱛᱚ᱾ ᱦᱮᱸ, ᱞᱟᱞ ᱥᱚᱨᱮᱱ, ᱡᱚᱦᱟᱨ ᱜᱮ᱾ ᱵᱟᱹᱵᱩᱞᱟᱞ, ᱡᱚᱦᱟᱨ ᱜᱮ᱾ ᱞᱟᱹᱭ ᱢᱮ ᱞᱟᱞ ᱥᱚᱨᱮᱱ, ᱪᱮᱫ ᱞᱮᱠᱟ ᱢᱮᱱᱟᱜ ᱢᱮᱭᱟ? ᱟᱢ ᱫᱚ ᱚᱠᱚᱭ ᱯᱷᱨᱮᱱᱰ ᱠᱟᱱᱟᱢ? ᱵᱟᱹᱧ ᱵᱩᱡᱷᱟᱹᱣ ᱞᱮᱜᱼᱟ᱾ ᱥᱩᱥᱟᱱᱛ ᱴᱩᱰᱩ᱾ ᱵᱷᱤᱰᱤᱭᱳ ᱠᱚᱜᱮ᱾ ᱩᱱᱤᱭᱟᱜ ᱫᱚ ᱛᱮᱦᱮᱧ MB ᱪᱟᱵᱟ ᱟᱠᱟᱱ ᱛᱟᱭᱟ, ᱦᱚᱯᱚᱱ ᱵᱟᱹᱵᱩ᱾ ᱟᱢ ᱫᱚ ᱥᱩᱫᱷᱩ ᱦᱚᱞᱟ ᱱᱤᱭᱟᱹ ᱴᱩᱠᱩ ᱠᱟᱛᱷᱟᱢ ᱞᱟᱹᱭ ᱛᱮ ᱟᱫᱚ ᱚᱴᱟᱝᱚᱜ ᱟᱢ᱾ ᱚᱴᱟᱝ ᱞᱮᱱᱠᱷᱟᱱ ᱟᱫᱚ ᱛᱚᱠᱷᱚᱱᱮ ᱦᱤᱡᱩᱜᱼᱟᱭ ᱟᱨ ᱛᱚᱠᱷᱚᱱ ᱫᱚ ᱟᱢᱟᱜ ᱠᱳᱱᱳ ᱯᱟᱛᱛᱟ ᱵᱟᱹᱪᱩᱜ ᱟᱹᱱᱤᱡ᱾ ᱱᱚᱣᱟ ᱠᱟᱱ ᱛᱟᱢᱟ, ᱡᱟᱦᱟᱸ ᱟᱢᱟᱜ ᱪᱮᱱᱮᱞ ᱠᱟᱱ ᱛᱟᱢᱟ, ᱚᱱᱟᱛᱮ ᱤᱧᱟᱹᱜ ᱵᱷᱤᱰᱤᱭᱳ ᱠᱚᱢᱮᱱᱴ ᱢᱮ᱾ ᱵᱟᱝ ᱜᱮ, ᱴᱤᱠᱤᱴ ᱵᱟᱝ ᱧᱟᱢᱚᱜ ᱠᱟᱱᱟ ᱞᱟᱞ ᱥᱚᱨᱮᱱ, ᱴᱤᱠᱤᱴ ᱵᱟᱝ ᱧᱟᱢᱚᱜ ᱠᱟᱱᱟ, ᱡᱚᱛᱚ ᱯᱩᱨᱟᱹ ᱨᱤᱡᱟᱨᱵᱷ ᱜᱮᱭᱟ᱾ ᱱᱤᱭᱟᱹ ᱠᱚᱫᱤᱱ ᱢᱟ ᱯᱩᱨᱟᱹ ᱨᱤᱡᱟᱨᱵᱷ᱾ ᱟᱹᱣᱨᱤᱭᱟ ᱴᱤᱠᱤᱴ᱾ Thank you ᱠᱩᱠᱞᱩ ᱫᱮᱵ, ᱪᱚᱞᱚ ᱮᱠᱥᱮᱯᱴ ᱟᱠᱟᱫ ᱢᱤᱭᱟᱹᱧ, ᱱᱟᱯᱟᱭ ᱠᱟᱛᱷᱟ ᱠᱟᱱᱟ᱾ ᱯᱨᱚᱵᱷᱩᱫᱷᱟᱱ ᱠᱤᱥᱠᱩ, ᱡᱚᱦᱟᱨ ᱜᱮ, ᱥᱟᱹᱜᱩᱱ ᱫᱟᱨᱟᱢ᱾ ᱱᱤᱛᱚᱜ ᱫᱚ ᱵᱮᱦᱮᱱ ᱡᱤ ᱜᱮ, ᱵᱷᱟᱵᱤ ᱡᱤ ᱫᱚ ᱵᱟᱝ ᱜᱮ᱾ ᱫᱤᱫᱤ ᱦᱳᱠ, ᱢᱟᱹᱭ ᱦᱳᱠ, ᱢᱟᱨᱟᱝ ᱢᱟᱹᱭ, ᱦᱚᱯᱚᱱ ᱢᱟᱹᱭ, ᱯᱷᱨᱮᱱᱰ, ᱴᱷᱤᱠ ᱜᱮᱭᱟ᱾ ᱵᱷᱟᱵᱤ ᱡᱤ ᱫᱚ ᱟᱹᱣᱨᱤᱭᱟ ᱱᱤᱛ ᱦᱚᱸ, ᱡᱚᱠᱷᱚᱱ ᱥᱮᱴᱮᱨᱚᱜᱼᱟ ᱚᱱᱟ ᱫᱤᱱ ᱛᱚᱠᱷᱚᱱ ᱱᱟᱜ᱾ ᱥᱮᱢ, ᱡᱚᱦᱟᱨ ᱜᱮ᱾ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱡᱷᱚᱛᱚ ᱠᱤᱪᱷᱩ ᱰᱤᱴᱮᱞᱥ ᱚᱸᱰᱮ ᱢᱮᱱᱟᱜ ᱟᱠᱟᱫᱼᱟ, ᱠᱟᱹᱴᱤᱡ ᱪᱟᱞᱟᱣ ᱠᱟᱛᱮ ᱡᱚᱭᱮᱱᱚᱜ ᱛᱟᱵᱚ ᱯᱮ᱾ ᱨᱟᱦᱩᱞ ᱥᱚᱱᱤ, ᱡᱚᱦᱟᱨ ᱜᱮ᱾ ᱢᱟᱱᱥᱤᱝ ᱥᱚᱨᱮᱱ, ᱡᱚᱦᱟᱨ ᱜᱮ᱾ ᱡᱚᱦᱟᱨ ᱜᱮ, ᱚᱠᱟ ᱠᱷᱚᱱ ᱵᱚᱱ ᱞᱟᱹᱭᱮᱜᱼᱟ ᱢᱟᱱᱥᱤᱝ ᱥᱚᱨᱮᱱ? ᱵᱟᱵᱩᱞᱟᱞ, ᱤᱧ ᱫᱚ ᱱᱟᱯᱟᱭ ᱨᱮᱜᱮ ᱢᱤᱱᱟᱹᱧᱟ, ᱟᱢ ᱪᱮᱫ ᱞᱮᱠᱟ ᱢᱮᱱᱟᱜ ᱢᱮᱭᱟ? ᱵᱟᱯᱤ, ᱤᱧ ᱫᱚ ᱚᱲᱟᱜ ᱨᱮᱜᱮ ᱢᱤᱱᱟᱹᱧᱟ ᱱᱤᱛᱚᱜ, ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ᱾ ᱥᱟᱞᱠᱩ, ᱡᱚᱦᱟᱨ ᱜᱮ᱾ ᱪᱮᱫ ᱞᱮᱠᱟ ᱢᱮᱱᱟᱜ ᱢᱮᱭᱟ? ᱦᱮᱸ, ᱴᱷᱤᱠ ᱜᱮᱭᱟ, ᱚᱱᱟ ᱠᱳᱱᱳ ᱚᱥᱩᱵᱤᱫᱷᱟ ᱵᱟᱝ ᱠᱟᱱᱟ, ᱠᱤᱱᱛᱩ ᱧᱮᱞ ᱦᱩᱭᱩᱜᱼᱟ, ᱦᱚᱞ ᱢᱟᱱᱮ ᱛᱷᱤᱭᱮᱴᱟᱨ ᱨᱮ ᱧᱮᱞ ᱦᱩᱭᱩᱜᱼᱟ ᱱᱟ᱾ ᱛᱷᱤᱭᱮᱴᱟᱨ ᱨᱮ ᱢᱟᱱᱮ ᱧᱮᱞ ᱨᱮᱱᱟᱜ ᱨᱟᱹᱥᱠᱟᱹ ᱜᱮ ᱟᱞᱟᱫᱟ, ᱡᱷᱚᱛᱚ ᱦᱚᱲ ᱛᱟᱦᱮᱱᱟᱠᱚ᱾ ᱪᱚᱞᱚ, ᱮᱱᱴᱨᱤᱜ ᱠᱟᱱᱟᱭ ᱱᱤᱛᱚᱜ ᱫᱚ᱾ ᱚᱠᱚᱭ ᱞᱟᱹᱭᱮᱜᱼᱟᱭ ᱞᱟᱞ ᱥᱚᱨᱮᱱ? ᱵᱟᱞᱟ ᱫᱚ ᱟᱹᱣᱨᱤ ᱵᱚᱱ ᱵᱟᱞᱟᱜᱼᱟ ᱱᱤᱛ ᱦᱚᱸ, ᱢᱟᱱᱥᱤᱝ, ᱱᱤᱛ ᱦᱚᱸ ᱵᱟᱵᱚ ᱵᱟᱯᱞᱟ ᱟᱠᱟᱱᱟ, ᱵᱟᱵᱚ ᱡᱟᱶᱟᱭ ᱟᱠᱟᱱᱟ, ᱱᱤᱛ ᱠᱷᱚᱱ ᱫᱚ ᱵᱟᱵᱚ ᱵᱟᱞᱟᱜᱼᱟ᱾ ᱟᱪᱪᱷᱟ, ᱟᱹᱰᱤ ᱱᱟᱯᱟᱭ᱾ ᱵᱷᱩᱵᱚᱱᱮᱥᱣᱚᱨ, ᱡᱚᱦᱟᱨ ᱜᱮ᱾ ᱦᱚᱯᱚᱱ ᱵᱟᱹᱵᱩ, ᱟᱢ ᱫᱚ ᱠᱷᱟᱹᱞᱤ ᱫᱟᱠᱟ ᱡᱚᱢ ᱜᱮ᱾ ᱟᱪᱪᱷᱟ, ᱟᱪᱪᱷᱟ, ᱩᱲᱤᱥᱥᱟ ᱠᱷᱚᱡ, ᱟᱹᱰᱤ ᱟᱹᱰᱤ ᱱᱟᱯᱟᱭ᱾ ᱟᱨ ᱪᱮᱫ ᱠᱚᱵᱚᱱ ᱪᱤᱠᱟᱹᱭ ᱜᱮᱭᱟ ᱢᱟᱱᱥᱤᱝ? ᱟᱪᱪᱷᱟ, ᱯᱨᱚᱵᱷᱩᱫᱷᱟᱱ ᱠᱤᱥᱠᱩ, ᱤᱧ ᱫᱚ ᱱᱤᱛᱚᱜ ᱡᱟᱦᱟᱸ ᱡᱟᱭᱜᱟ ᱨᱮ ᱢᱤᱱᱟᱹᱧᱟ, ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱟᱱᱟ, ᱟᱨ ᱫᱤᱥᱚᱢ ᱚᱲᱟᱜ ᱛᱤᱧ ᱫᱚ ᱩᱲᱤᱥᱥᱟ ᱠᱟᱱ ᱛᱤᱧᱟ᱾ ᱢᱚᱱᱢᱳᱦᱚᱱ, ᱡᱚᱦᱟᱨ ᱜᱮ᱾ ᱦᱳᱭ, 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 ᱦᱳᱭ᱾ ᱞᱟᱞ ᱥᱚᱨᱮᱱ᱾ ᱦᱮᱸ, ᱥᱚᱱᱤ ᱢᱩᱨᱢᱩ, ᱚᱵᱚᱥᱥᱳᱭ ᱤᱧ ᱢᱮᱛᱟ ᱟᱠᱟᱫ ᱢᱮᱭᱟ ᱡᱮ ᱤᱧᱟᱹᱜ ᱵᱷᱤᱰᱤᱭᱳ ᱨᱮ ᱠᱚᱢᱮᱱᱴ ᱢᱮ, ᱟᱢᱟᱜ ᱡᱟᱦᱟᱸ ᱵᱞᱚᱜ ᱪᱮᱱᱮᱞ ᱠᱟᱱ ᱛᱟᱢᱟ, ᱛᱚ ᱤᱧ ᱦᱚᱸᱛᱚ ᱱᱤᱭᱟᱹ ᱣᱟᱪ ᱠᱟᱜ, ᱢᱟᱱᱮ ᱪᱤᱠᱟᱹᱛᱮ ᱢᱤᱫᱴᱟᱝ ᱦᱚᱲ ᱵᱤᱥᱥᱟᱹᱥ ᱫᱟᱲᱮᱭᱟᱹᱧ? ᱢᱤᱫᱴᱮᱱ ᱱᱚᱨᱢᱟᱞ ᱠᱟᱛᱷᱟ ᱠᱟᱱᱟ ᱥᱮ, ᱟᱢ ᱟᱢᱟᱜ ᱯᱚᱨᱤᱪᱚᱭᱮᱢ ᱞᱟᱹᱭᱮᱜᱼᱟ, ᱟᱢ ᱢᱤᱫᱴᱮᱱ ᱨᱟᱭᱰᱟᱨ ᱠᱟᱱᱟᱢ᱾ ᱡᱩᱫᱤ ᱵᱟᱥᱛᱚᱵᱚᱛᱚ ᱡᱩᱫᱤ ᱨᱟᱭᱰᱟᱨ ᱠᱟᱱ ᱜᱮᱭᱟᱢ, ᱛᱟᱦᱞᱮ ᱟᱢᱟᱜ ᱵᱞᱚᱜ ᱪᱮᱱᱮᱞ ᱦᱚᱸ ᱛᱟᱦᱮᱸ ᱫᱚᱨᱠᱟᱨ ᱠᱟᱱ ᱛᱟᱢᱟ, ᱡᱮ ᱟᱢ ᱥᱩᱫᱷᱩ ᱟᱢᱟᱜ ᱡᱟᱭᱜᱟ ᱨᱮᱜᱮ ᱡᱮ ᱨᱟᱭᱰᱟᱨᱮᱜ ᱟᱢ, ᱚᱱᱟ ᱠᱟᱛᱷᱟ ᱵᱟᱝ ᱠᱟᱱᱟ, ᱫᱤᱥᱚᱢ ᱠᱮ ᱫᱤᱥᱚᱢᱮᱢ ᱨᱟᱭᱰᱟᱨᱮᱜᱼᱟ᱾ ᱛᱚ ᱚᱱᱟ ᱠᱷᱟᱹᱛᱤᱨ ᱤᱧ ᱫᱚ ᱱᱚᱣᱟ ᱠᱟᱛᱷᱟᱧ ᱞᱟᱹᱭ ᱠᱮᱜᱼᱟ ᱱᱟ᱾ ᱤᱧ ᱫᱚ ᱯᱩᱭᱞᱩ ᱤᱧ ᱫᱚ ᱢᱚᱱᱮ ᱠᱟᱜ ᱟᱹᱧ ᱦᱚᱭᱛᱳ ᱡᱮ ᱟᱢᱟᱜ ᱠᱳᱱᱳ ᱪᱮᱱᱮᱞ ᱢᱮᱱᱟᱜ, ᱠᱤᱱᱛᱩ ᱚᱱᱟ ᱨᱮᱢᱟ ᱠᱳᱱᱳ ᱵᱷᱤᱰᱤᱭᱳ ᱜᱮ ᱟᱯᱞᱳᱰ ᱵᱟᱹᱪᱩᱜ ᱛᱟᱢᱟ᱾ ᱯᱨᱚᱥᱟᱱᱛ ᱵᱟᱥᱠᱮ, ᱡᱚᱦᱟᱨ ᱜᱮ᱾ ᱥᱟᱱᱛᱟᱞᱤ ᱮᱰᱤᱴ, ᱡᱚᱦᱟᱨ ᱜᱮ, ᱪᱮᱫ ᱞᱮᱠᱟ ᱢᱮᱱᱟᱜ ᱵᱚᱱᱟ? ᱛᱤᱥᱚᱜ ᱵᱟᱯᱤ, ᱛᱤᱥᱚᱜ ᱦᱩᱭᱩᱜ ᱠᱟᱱᱟ ᱵᱳᱞᱯᱩᱨ ᱨᱮ? ᱟᱪᱪᱷᱟ, ᱛᱤᱱᱟᱹᱜ ᱨᱮᱵᱚᱱ ᱥᱴᱟᱰᱤᱭᱮᱜᱼᱟ ᱢᱟᱱᱥᱤᱝ? ᱯᱨᱚᱥᱟᱱᱛ ᱵᱟᱥᱠᱮ, ᱡᱚᱦᱟᱨ ᱜᱮ᱾ ᱦᱳᱭ, ᱦᱳᱭ, ᱦᱳᱭ᱾ ᱞᱟᱠᱷᱟᱯᱚᱛᱤ, ᱡᱚᱦᱟᱨ ᱜᱮ᱾ ᱵᱟᱫᱚᱞᱤ ᱦᱟᱨᱟ, ᱡᱚᱦᱟᱨ ᱜᱮ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ ᱱᱟᱜ, ᱫᱤᱥᱚᱢ ᱚᱲᱟᱜ ᱫᱚ ᱩᱲᱤᱥᱥᱟ᱾ ᱴᱩ, ᱢᱟᱱᱮ ᱥᱮᱠᱮᱱᱰ ᱤᱭᱟᱨ ᱨᱮ ᱢᱟᱱᱥᱤᱝ᱾ ᱞᱟᱠᱷᱟᱯᱚᱛᱤ, ᱞᱟᱹᱭ ᱛᱟᱵᱚ ᱯᱮ᱾ ᱟᱪᱪᱷᱟ, ᱯᱨᱚᱥᱟᱱᱛ ᱵᱟᱥᱠᱮ, ᱯᱨᱚᱥᱟᱱᱛ ᱵᱟᱥᱠᱮ, ᱠᱟᱞᱠᱟᱛᱟ ᱠᱷᱚᱱ, ᱟᱹᱰᱤ ᱟᱹᱰᱤ ᱱᱟᱯᱟᱭ᱾ ᱟᱨ ᱫᱤᱥᱚᱢ ᱫᱚ ᱚᱠᱟᱨᱮ ᱠᱟᱱ ᱛᱟᱵᱚᱣᱟ? ᱪᱚᱞᱚ ᱱᱟᱯᱟᱭ᱾ ᱟᱨ ᱥᱟᱢᱱᱮ ᱤᱭᱟᱨ ᱦᱩᱭᱩᱜ ᱠᱟᱱᱟ ᱯᱷᱟᱭᱱᱟᱞ ᱤᱭᱟᱨ ᱵᱟᱝ? ᱞᱟᱠᱷᱟᱯᱚᱛᱤ, ᱱᱚᱜᱼᱚᱭ ᱟᱯᱮ ᱠᱚ ᱥᱟᱞᱟᱜ ᱫᱩᱲᱩᱵ ᱵᱟᱲᱟ ᱦᱩᱭ ᱠᱟᱱᱟ, ᱨᱚᱯᱚᱲ ᱵᱟᱲᱟ ᱦᱩᱭᱩᱜ ᱠᱟᱱᱟ᱾ ᱟᱨ ᱟᱯᱮ ᱠᱚ ᱪᱮᱫ ᱠᱚᱯᱮ ᱪᱤᱠᱟᱹᱭᱮᱜᱼᱟ? ᱟᱪᱪᱷᱟ, ᱞᱟᱞ ᱥᱚᱨᱮᱱ, ᱟᱹᱰᱤ ᱟᱹᱰᱤ ᱱᱟᱯᱟᱭ᱾ ᱥᱟᱱᱛᱟᱞᱤ ᱮᱰᱤᱴ, ᱪᱮᱫ ᱞᱮᱠᱟ ᱢᱮᱱᱟᱜ ᱵᱚᱱᱟ? ᱞᱟᱹᱭ ᱛᱟᱵᱚ ᱯᱮ᱾ ᱟᱢᱟᱞ ᱫᱟ, ᱡᱚᱦᱟᱨ ᱜᱮ᱾ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ ᱱᱟᱜ, ᱟᱨ ᱫᱤᱥᱚᱢ ᱚᱲᱟᱜ ᱛᱤᱧ ᱫᱚ ᱩᱲᱤᱥᱥᱟ ᱠᱟᱱ ᱛᱤᱧᱟ᱾ ᱟᱨ ᱚᱠᱟ ᱠᱷᱚᱱ ᱵᱚᱱ ᱞᱟᱹᱭᱮᱜᱼᱟ? ᱡᱚᱦᱟᱨ ᱜᱮ ᱥᱤᱵᱞᱟᱞ ᱦᱮᱢᱵᱨᱚᱢ᱾ ᱥᱩᱱᱤᱛᱤ ᱢᱩᱨᱢᱩ, ᱡᱚᱦᱟᱨ ᱜᱮ᱾ ᱟᱪᱪᱷᱟ, ᱢᱟᱞᱫᱟ ᱰᱤᱥᱴᱨᱤᱠᱴ ᱵᱟᱝ? ᱢᱟᱱᱮ ᱚᱲᱟᱜ ᱫᱚ ᱦᱩᱭᱩᱜ ᱠᱟᱱ ᱛᱟᱠᱚᱣᱟ ᱢᱟᱞᱫᱟ ᱨᱮ᱾ ᱟᱪᱪᱷᱟ, ᱪᱚᱞᱚ, ᱟᱹᱰᱤ ᱱᱟᱯᱟᱭ᱾ ᱟᱨ ᱠᱳᱞᱠᱟᱛᱟ ᱨᱮᱫᱚ ᱛᱤᱱᱟᱹᱜ ᱫᱤᱱ ᱫᱷᱚᱨᱮ ᱢᱮᱱᱟᱜ ᱵᱚᱣᱟ? ᱛᱚ ᱟᱢ ᱚᱱᱟᱛᱮ ᱟᱢ ᱵᱷᱤᱰᱤᱭᱳ ᱤᱧᱟᱹᱜ ᱠᱚᱢᱮᱱᱴ ᱢᱮ, ᱟᱢᱟᱜ ᱡᱟᱦᱟᱸ ᱪᱮᱱᱮᱞ ᱢᱮᱱᱟᱜ ᱛᱟᱢᱟ, ᱟᱢ ᱚᱱᱟᱛᱮ ᱠᱚᱢᱮᱱᱴ ᱢᱮ᱾ ᱟᱞᱮ ᱱᱚᱛᱮ ᱫᱚ ᱵᱟᱝ ᱜᱮ, ᱯᱨᱚᱥᱟᱱᱛ ᱠᱤᱥᱠᱩ᱾ ᱯᱷᱩᱴᱵᱚᱞ ᱡᱟᱦᱟᱸᱭ ᱞᱟᱹᱭᱮᱫ ᱟᱢ ᱱᱟ, ᱥᱟᱫᱷᱩ ᱢᱟᱨᱟᱱᱰᱤ, ᱱᱚᱛᱮ ᱨᱮᱫᱚ ᱵᱟᱝ ᱜᱮ, ᱩᱲᱤᱥᱥᱟ ᱥᱮᱱ᱾ ᱟᱹᱣᱨᱤᱭᱟ ᱞᱟᱜᱟᱯᱟᱹᱛᱤ, ᱟᱢᱮᱢ ᱡᱚᱢ ᱠᱮᱜᱼᱟ ᱥᱮ ᱪᱮᱫ? ᱦᱮᱸ, ᱤᱧ ᱫᱚ ᱥᱴᱟᱰᱤ ᱠᱚᱜᱮ ᱦᱩᱭᱩᱜ ᱠᱟᱱᱟ, ᱟᱨ ᱪᱮᱫ ᱦᱚᱸ ᱜᱮ ᱵᱟᱝ᱾ ᱯᱨᱚᱥᱟᱱᱛ ᱵᱟᱥᱠᱮ᱾ ᱢᱟᱦᱟᱨᱟᱡᱽ, ᱡᱚᱦᱟᱨ ᱜᱮ᱾ ᱦᱮᱸ, ᱪᱟᱹᱞᱩᱜ ᱠᱟᱱ ᱜᱮᱭᱟ, ᱟᱯᱰᱮᱴ ᱵᱟᱹᱪᱩᱜ ᱤᱧᱟᱹ ᱠᱷᱩᱵ ᱮᱠᱴᱟ᱾ ᱯᱷᱮᱥᱵᱩᱠ ᱨᱮ ᱯᱨᱚᱛᱷᱚᱢᱚᱛᱚ ᱡᱚᱭᱮᱱᱚᱜᱼᱟ ᱯᱮ, ᱛᱚᱵᱮ ᱜᱮ ᱚᱸᱰᱮ ᱠᱷᱚᱱ ᱯᱮ ᱧᱟᱢ ᱫᱟᱲᱮᱭᱟᱹᱧᱟ, ᱵᱟᱠᱷᱟᱱ ᱫᱚ ᱵᱟᱝ ᱜᱮ᱾ ᱚᱱᱟ ᱧᱩᱛᱩᱢ ᱛᱮᱜᱮ, ᱚᱱᱟ ᱟᱭᱰᱤ ᱛᱮᱜᱮ ᱢᱮᱱᱟᱜ ᱟᱠᱟᱫᱼᱟ᱾ ᱟᱪᱪᱷᱟ, ᱳᱲᱤᱭᱟ ᱵᱟᱝ? ᱪᱚᱞᱚ᱾ ᱦᱳᱭ᱾ ᱛᱟᱦᱞᱮ ᱟᱹᱰᱤ ᱞᱟᱞ ᱥᱚᱨᱮᱱ, ᱛᱟᱦᱞᱮ ᱢᱟ ᱟᱹᱰᱤ, ᱢᱟᱱᱮ, ᱯᱩᱨᱟᱹ ᱥᱤᱭᱳᱨ ᱩᱛᱟᱹᱨ ᱟᱠᱟᱱᱟᱢ ᱡᱮ ᱩᱱᱤ ᱠᱟᱱᱟᱭ ᱢᱮᱱᱛᱮ᱾ ᱟᱪᱪᱷᱟ, ᱳᱭᱮᱥᱴ ᱵᱮᱝᱜᱚᱞ, ᱢᱟᱞᱫᱟ ᱰᱤᱥᱴᱨᱤᱠᱴ ᱠᱷᱚᱱ᱾ ᱪᱚᱞᱚ, ᱟᱹᱰᱤ ᱟᱹᱰᱤ ᱥᱟᱨᱦᱟᱣ ᱟᱢᱚᱞ᱾ ᱟᱨ ᱪᱮᱫ ᱠᱚᱵᱚᱱ ᱪᱤᱠᱟᱹ ᱜᱮᱭᱟ ᱟᱢᱚᱞ ᱫᱟ? ᱩᱲᱤᱥᱥᱟ ᱫᱚ ᱦᱩᱭᱩᱜ ᱠᱟᱱᱟ, ᱩᱲᱤᱥᱥᱟ ᱫᱚ ᱦᱩᱭᱩᱜ ᱠᱟᱱᱟ ᱢᱚᱭᱩᱨᱵᱷᱚᱸᱡᱽ ᱰᱤᱥᱴᱨᱤᱠᱴ ᱟᱞᱮ ᱫᱚ, ᱢᱟᱱᱢᱳᱦᱚᱱ᱾ ᱦᱮᱸ, ᱨᱟᱡᱽ ᱠᱤᱥᱠᱩ ᱚᱯᱷᱤᱥᱤᱭᱟᱞ, ᱤᱧ ᱫᱚ ᱢᱚᱡᱽ ᱨᱮᱜᱮ ᱢᱤᱱᱟᱹᱧᱟ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱢᱮᱱᱟᱜ ᱠᱚᱣᱟ ᱠᱤᱪᱷᱩ ᱠᱤᱪᱷᱩ ᱢᱟᱨᱮ ᱯᱷᱨᱮᱱᱰ ᱦᱚᱸ ᱢᱮᱱᱟᱜ ᱠᱚᱣᱟ, ᱠᱤᱪᱷᱩ ᱡᱮᱴᱟ ᱤᱧᱟᱹᱜ ᱥᱟᱯᱳᱨᱴ ᱨᱮ ᱢᱮᱱᱟᱜ ᱠᱚᱣᱟ, ᱡᱮᱴᱟ ᱢᱮᱱᱟᱜ ᱠᱚᱜᱮ ᱛᱤᱧᱟ ᱠᱩᱠᱞᱩ᱾ ᱱᱚᱜᱼᱚᱭ ᱟᱯᱮ ᱠᱚ ᱥᱟᱞᱟᱜ ᱱᱩᱭ ᱞᱟᱞ ᱥᱚᱨᱮᱱ, ᱱᱩᱭ ᱦᱚᱸ ᱢᱤᱫᱴᱟᱝ ᱯᱩᱨᱚᱱᱚ ᱫᱤᱱ ᱨᱤᱱᱤᱡ ᱜᱟᱛᱮ ᱠᱟᱱ ᱛᱤᱧᱟᱭ, ᱢᱟᱱᱮ ᱢᱟᱨᱮ ᱫᱤᱱ ᱨᱤᱱᱤᱡ ᱜᱟᱛᱮ᱾ Thank you ᱞᱟᱜᱟᱯᱟᱹᱛᱤ, ᱟᱹᱰᱤ ᱟᱹᱰᱤ ᱥᱟᱨᱦᱟᱣ᱾ ᱥᱩᱫᱷᱩ ᱵᱷᱤᱰᱤᱭᱳ ᱟᱹᱰᱤ ᱱᱟᱯᱟᱭᱟ ᱱᱚᱣᱟ ᱠᱟᱛᱷᱟ ᱫᱚ ᱟᱞᱚᱯᱮ ᱞᱟᱹᱭ ᱛᱟᱵᱚᱣᱟ, ᱥᱟᱶᱛᱮ ᱞᱟᱭᱤᱠ ᱦᱚᱸ ᱚᱵᱚᱥᱥᱳᱭ ᱠᱚᱨᱟᱣ ᱜᱚᱫ ᱠᱟᱜ ᱛᱟᱵᱚ ᱯᱮ, ᱡᱟᱛᱮ ᱟᱨᱚ ᱱᱮᱠᱥᱴ ᱴᱟᱭᱤᱢ ᱡᱟᱛᱮ ᱟᱯᱮ ᱠᱚᱣᱟᱜ ᱡᱟᱦᱟᱸ ᱞᱟᱭᱤᱠ ᱛᱮ ᱢᱚᱱᱮ ᱠᱚᱦᱚᱸ ᱨᱟᱹᱥᱠᱟᱹ ᱜᱮ ᱵᱩᱡᱷᱟᱹᱜᱼᱟ, ᱠᱟᱹᱴᱤᱡ ᱢᱳᱴᱤᱵᱷᱮᱥᱚᱱ ᱧᱟᱢᱚᱜᱼᱟ᱾ ᱛᱟᱦᱞᱮ ᱟᱨᱚ ᱚᱱᱠᱟᱱᱟᱜ ᱜᱮ ᱟᱨᱚ ᱪᱮᱦᱨᱟ ᱥᱟᱺᱦᱤᱡ ᱵᱷᱤᱰᱤᱭᱳ ᱠᱚᱧ ᱟᱹᱜᱩᱭᱟ᱾ ᱟᱨ ᱯᱨᱚᱥᱟᱱᱛᱚ ᱵᱟᱥᱠᱮ, ᱱᱚᱣᱟ ᱫᱚ ᱟᱹᱵᱤᱱ ᱴᱷᱮᱱ ᱨᱤᱠᱩᱭᱮᱥᱴ ᱤᱧ ᱫᱚᱦᱚᱭᱮᱫᱼᱟ, ᱱᱟᱜ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱚᱸᱰᱮ ᱪᱟᱞᱟᱣ ᱠᱟᱛᱮ ᱠᱟᱹᱴᱤᱡ ᱡᱚᱭᱮᱱᱚᱜ ᱛᱟᱵᱚ ᱵᱤᱱ ᱥᱮ᱾ ᱟᱪᱪᱷᱟ, ᱯᱨᱚᱵᱷᱩᱫᱷᱟᱱ, ᱟᱪᱪᱷᱟ, ᱡᱷᱟᱲᱠᱷᱚᱸᱰ ᱠᱷᱚᱱ᱾ ᱪᱚᱞᱚ᱾ ᱪᱮᱫ ᱠᱚᱵᱚᱱ ᱪᱤᱠᱟᱹᱭ ᱜᱮᱭᱟ? ᱢᱚᱦᱠᱤ ᱫᱤ, ᱡᱚᱦᱟᱨ ᱜᱮ ᱫᱤᱫᱤ, ᱪᱮᱫ ᱞᱮᱠᱟ ᱢᱮᱱᱟᱜ ᱵᱚᱱᱟ? ᱟᱹᱰᱤ ᱫᱤᱱ ᱯᱚᱨ ᱞᱟᱭᱤᱵᱷ ᱨᱮ ᱡᱚᱭᱮᱱ ᱦᱩᱭᱱᱟ ᱟᱨᱚ᱾ ᱥᱚᱱᱫᱤᱯ ᱥᱚᱨᱮᱱ, ᱡᱚᱦᱟᱨ ᱜᱮ᱾ ᱞᱟᱞ ᱥᱚᱨᱮᱱ, ᱵᱟᱹᱧ ᱵᱩᱡᱷᱟᱹᱣ ᱞᱮᱜᱼᱟ ᱪᱮᱫ ᱮᱢ ᱞᱟᱹᱭ ᱠᱮᱜᱼᱟ᱾ ᱥᱚᱱᱫᱤᱯ, ᱤᱧ ᱫᱚ ᱱᱟᱯᱟᱭ ᱜᱤᱭᱟᱹᱧ, ᱟᱯᱮ ᱠᱚ ᱪᱮᱫ ᱞᱮᱠᱟ ᱢᱮᱱᱟᱜ ᱯᱮᱭᱟ? ᱯᱷᱤᱞᱤᱯ ᱠᱩᱢᱟᱨ ᱢᱟᱱᱰᱤ, ᱡᱚᱦᱟᱨ ᱜᱮ᱾ Thank you, Philip Kumar. ᱚᱠᱟ ᱠᱷᱚᱱ ᱵᱚᱱ ᱞᱟᱹᱭᱮᱜᱼᱟ? ᱟᱪᱪᱷᱟ, ᱢᱤᱡᱳᱨᱟᱢ ᱠᱷᱚᱱ ᱟᱹᱰᱤ ᱟᱹᱰᱤ ᱥᱟᱨᱦᱟᱣ, ᱥᱩᱢᱚᱱ᱾ ᱟᱨ ᱪᱮᱫ ᱠᱚᱵᱚᱱ ᱪᱤᱠᱟᱹᱭ ᱜᱮᱭᱟ? Thank you, ᱞᱮᱠᱷᱟᱵᱚᱛᱤ᱾ ᱰᱨᱟᱜᱚᱱ, ᱦᱮᱸ, ᱧᱮᱞ ᱟᱠᱟᱫ ᱜᱤᱭᱟᱹᱧ, ᱠᱤᱪᱷᱩᱴᱟ, ᱯᱩᱨᱟᱹᱴᱟ ᱯᱷᱩᱞ, ᱟᱨᱚ ᱥᱮᱠᱮᱱᱰ ᱯᱟᱨᱴ ᱥᱮ ᱛᱷᱨᱤ ᱯᱟᱨᱴ ᱢᱤᱫᱴᱟᱝ ᱩᱰᱩᱠ ᱠᱟᱱᱟ ᱥᱮ, ᱰᱨᱟᱜᱚᱱ ᱫᱚᱧ ᱧᱮᱞ ᱟᱠᱟᱫ ᱜᱮᱭᱟ, ᱢᱩᱵᱷᱤᱴᱟᱜ, ᱚᱱᱟ ᱡᱟᱦᱟᱸ ᱧᱮᱞ ᱟᱠᱟᱫ ᱜᱤᱭᱟᱹᱧ᱾ ᱯᱨᱚᱥᱟᱱᱛᱚ ᱵᱟᱥᱠᱮ, ᱟᱨ ᱥᱴᱟᱰᱤ ᱠᱚ ᱠᱚᱨᱟᱣ ᱦᱩᱭᱩᱜ ᱜᱮᱭᱟ, ᱯᱨᱚᱥᱟᱱᱛᱚ ᱵᱟᱥᱠᱮ ᱥᱴᱟᱰᱤ ᱠᱚ, ᱢᱟᱱᱮ ᱡᱚᱵ ᱵᱟᱠᱷᱨᱟ ᱠᱷᱟᱹᱛᱤᱨ ᱠᱚᱢᱯᱤᱴᱤᱴᱤᱵᱷ ᱠᱚ ᱯᱟᱲᱦᱟᱣ ᱦᱩᱭᱩᱜ ᱠᱟᱱᱟ, ᱱᱤᱭᱟᱹ ᱨᱮ ᱡᱚᱭᱮᱱ ᱢᱤᱱᱟᱹᱧᱟ᱾ ᱦᱮᱸ᱾ ᱵᱷᱚᱡᱽ ᱵᱟᱭᱟᱨ, ᱡᱚᱦᱟᱨ ᱜᱮ᱾ ᱛᱮᱦᱮᱧᱟᱜ ᱫᱤᱱ ᱪᱮᱫ ᱞᱮᱠᱟ ᱪᱟᱞᱟᱣᱮᱱᱟ? ᱟᱪᱪᱷᱟ, ᱢᱚᱦᱠᱤ ᱫᱤ, ᱟᱹᱰᱤ ᱱᱟᱯᱟᱭ ᱜᱮ ᱵᱟ? ᱪᱚᱞᱚ, ᱱᱟᱯᱟᱭ ᱨᱮᱜᱮ ᱛᱟᱦᱮᱱ ᱛᱟᱵᱚ ᱯᱮ, ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱚᱱᱛᱮ ᱨᱮ ᱪᱮᱫ ᱞᱮᱠᱟ ᱚᱭᱮᱫᱟᱨ ᱠᱚ ᱪᱮᱫ ᱞᱮᱠᱟ, ᱪᱮᱫ ᱞᱮᱠᱟ ᱜᱚᱨᱚᱢ ᱵᱩᱡᱷᱟᱹᱜ ᱠᱟᱱᱟ? ᱟᱛᱤᱥ ᱠᱤᱥᱠᱩ, ᱡᱚᱦᱟᱨ ᱜᱮ᱾ ᱯᱩᱥᱯᱟ ᱨᱟᱡᱽ ᱢᱟᱱᱰᱤ, ᱟᱞᱮ ᱫᱚ ᱱᱟᱯᱟᱭ ᱨᱮᱜᱮ ᱢᱮᱱᱟᱜ ᱞᱮᱭᱟ᱾ ᱟᱯᱮ ᱪᱮᱫ ᱞᱮᱠᱟ ᱢᱮᱱᱟᱜ ᱯᱮᱭᱟ? ᱞᱟᱹᱭ ᱛᱟᱵᱚ ᱯᱮ, ᱚᱠᱟ ᱠᱷᱚᱱ ᱵᱚᱱ ᱞᱟᱹᱭᱮᱜᱼᱟ? ᱥᱟᱢᱤᱨ ᱢᱩᱨᱢᱩ, ᱡᱚᱦᱟᱨ ᱜᱮ᱾ ᱟᱪᱪᱷᱟ, ᱦᱳᱭ, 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 ᱞᱟᱞ ᱥᱚᱨᱮᱱ, ᱦᱳᱭ᱾ ᱯᱨᱚᱥᱟᱱᱛᱚ ᱵᱟᱥᱠᱮ, ᱳᱠᱮ, thank U. South movie? ᱵᱟᱝ, ᱵᱟᱝ, ᱥᱟᱣᱩᱛᱷ ᱢᱩᱵᱷᱤ ᱫᱚ ᱵᱟᱹᱧ ᱧᱮᱞ ᱟᱠᱟᱫᱼᱟ ᱱᱟᱜ ᱚᱱᱟ ᱫᱚ᱾ ᱟᱪᱪᱷᱟ, ᱯᱷᱤᱞᱤᱯ ᱠᱩᱢᱟᱨ ᱢᱟᱱᱰᱤ, ᱢᱚᱭᱩᱨᱵᱷᱚᱸᱡᱽ ᱦᱚᱸ ᱟᱹᱞᱤᱧᱟᱜ ᱫᱤᱥᱚᱢ ᱚᱲᱟᱜ ᱜᱮ ᱠᱟᱱᱟ, ᱟᱨ ᱟᱹᱞᱤᱧ ᱫᱚ ᱢᱚᱡᱽ ᱨᱮᱜᱮ ᱢᱮᱱᱟᱜ ᱞᱤᱧᱟ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱯᱟᱲᱦᱟᱣ ᱠᱚᱫᱚ ᱡᱮᱴᱩᱠᱩ ᱯᱟᱲᱦᱟᱣ ᱨᱮᱱᱟᱜ ᱠᱟᱛᱷᱟ, ᱤᱱᱟᱹᱴᱩᱠᱩ ᱫᱚ ᱯᱟᱲᱦᱟᱣ ᱠᱚ ᱠᱚᱢᱯᱞᱤᱴ ᱟᱠᱟᱱᱟ᱾ ᱥᱟᱢᱤᱨ, ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱦᱮᱸ, ᱢᱮᱱᱟᱜ ᱠᱚᱣᱟ ᱛᱚ, ᱡᱟᱦᱟᱸᱭ ᱢᱟᱨᱟᱝ ᱠᱷᱚᱱ ᱥᱟᱯᱳᱨᱴᱟᱨ ᱢᱮᱱᱟᱜ ᱠᱚᱛᱤᱧᱟ ᱩᱱᱠᱩ᱾ ᱥᱟᱱᱛᱟᱞᱤ ᱮᱰᱤᱴ, ᱟᱹᱰᱤ ᱜᱟᱱ ᱢᱮᱱᱟᱜ ᱠᱚᱜᱮᱭᱟ᱾ ᱟᱨ ᱠᱤᱪᱷᱩ ᱠᱤᱪᱷᱩ ᱫᱚ ᱱᱤᱛᱚᱜ ᱵᱟᱠᱚ ᱦᱮᱡ ᱦᱟᱛᱟᱲᱚᱜ ᱠᱟᱱᱟ, ᱩᱱᱠᱩ ᱠᱚ᱾ ᱟᱨ ᱫᱩᱲᱩᱵ ᱢᱮᱥᱮ, ᱫᱩᱲᱩᱵ ᱢᱮ, ᱫᱩᱲᱩᱵ ᱢᱮ᱾ ᱟᱪᱪᱷᱟ, ᱱᱚᱛᱮ ᱦᱚᱸ ᱢᱩᱦᱠᱤ ᱫᱤ, ᱱᱚᱛᱮ ᱦᱚᱸ ᱱᱚᱝᱠᱟ ᱜᱮ ᱜᱚᱨᱚᱢ ᱠᱚ ᱵᱩᱡᱷᱟᱹᱜ ᱠᱟᱱᱟ᱾ ᱟᱨ ᱯᱟᱛᱟ ᱵᱚᱸᱜᱟ ᱠᱚ, ᱢᱟᱱᱮ ᱵᱟᱦᱟ ᱵᱚᱸᱜᱟ ᱠᱚ ᱡᱷᱚᱛᱚ ᱪᱟᱵᱟᱭᱮᱱᱟ ᱥᱮ ᱢᱮᱱᱟᱜ ᱟᱠᱟᱫ ᱜᱮᱭᱟ ᱢᱩᱦᱠᱤ ᱫᱤ? ᱟᱪᱪᱷᱟ, ᱵᱷᱚᱸᱡᱽ ᱵᱟᱭᱟᱨ, ᱦᱮᱸ, ᱡᱟᱦᱟᱸ ᱡᱟᱭᱜᱟ ᱨᱮ ᱟᱢ ᱢᱮᱱᱟᱜ ᱢᱮᱭᱟ, ᱚᱱᱟ ᱡᱟᱭᱜᱟ ᱨᱮᱫᱚ ᱯᱩᱨᱟᱹ ᱡᱟᱭᱜᱟ ᱜᱮ ᱯᱩᱨᱟᱹ ᱱᱟᱯᱟᱭᱟ, ᱯᱞᱟᱥ ᱴᱷᱟᱱᱰᱟ ᱜᱮ ᱵᱩᱡᱷᱟᱹᱜᱼᱟ ᱱᱤᱛᱚᱜ ᱫᱚ᱾ ᱯᱷᱤᱞᱤᱯ, thank U, ᱟᱹᱰᱤ ᱟᱹᱰᱤ ᱥᱟᱨᱦᱟᱣ᱾ ᱮᱢ ᱵᱟᱦᱟᱫᱩᱨ, ᱡᱚᱦᱟᱨ ᱜᱮ, ᱚᱠᱟ ᱠᱷᱚᱱ ᱵᱚᱱ ᱞᱟᱹᱭᱮᱜᱼᱟ? ᱠᱟᱹᱨᱩ ᱢᱟᱱᱰᱤ, ᱡᱚᱦᱟᱨ ᱜᱮ, ᱚᱠᱟ ᱠᱷᱚᱱ ᱵᱚᱱ ᱞᱟᱹᱭᱮᱜᱼᱟ? ᱞᱟᱹᱭ ᱢᱮ ᱢᱟᱭᱠᱮᱞ, ᱚᱠᱟ ᱥᱮᱱ ᱮᱢ ᱪᱟᱞᱟᱣ ᱞᱮᱱᱟ? ᱵᱟᱢ ᱞᱟᱹᱭᱮᱫ ᱛᱟᱦᱮᱸᱫ? ᱵᱟᱝᱜᱮ, ᱯᱨᱚᱥᱟᱱᱛ ᱵᱟᱥᱠᱮ, ᱵᱟᱝᱜᱮ, ᱠᱳᱱᱳ ᱮᱞᱵᱟᱢ ᱠᱚᱨᱮ ᱜᱮ ᱵᱟᱹᱪᱩᱜ ᱤᱧᱟ᱾ ᱡᱟᱥᱴ ᱱᱤᱭᱟᱹ ᱴᱩᱠᱩ ᱵᱞᱚᱜ ᱮᱱᱰ ᱥᱚᱨᱴ ᱵᱷᱤᱰᱤᱭᱳ, ᱱᱤᱭᱟᱹ ᱨᱮᱜᱮ ᱡᱟᱥᱴ ᱢᱤᱱᱟᱹᱧᱟ᱾ ᱮᱢ ᱵᱟᱦᱟᱫᱩᱨ, ᱚᱠᱟ ᱠᱷᱚᱱ ᱵᱚᱱ ᱞᱟᱹᱭᱮᱜᱼᱟ? ᱦᱮᱸ, ᱯᱩᱥᱯᱟᱨᱟᱡᱽ, ᱞᱟᱹᱭ ᱢᱮ, ᱵᱟᱢ ᱞᱟᱹᱭ ᱞᱮᱜᱼᱟ ᱡᱮ ᱟᱢ ᱫᱚ ᱚᱠᱟ ᱠᱷᱚᱱᱮᱢ ᱞᱟᱹᱭ ᱞᱮᱜᱼᱟ, ᱢᱟᱱᱮ ᱞᱟᱹᱭᱮᱜ ᱟᱢ? ᱫᱟᱬᱟᱱ ᱪᱟᱞᱟᱣ ᱦᱩᱭᱩᱜᱼᱟ ᱱᱟᱜ, ᱯᱷᱤᱞᱤᱯ ᱠᱩᱢᱟᱨ ᱢᱟᱱᱰᱤ, ᱪᱟᱞᱟᱣ ᱦᱩᱭᱩᱜᱼᱟ, ᱩᱥᱟᱹᱨᱟ ᱜᱮ ᱪᱟᱞᱟᱣ ᱦᱩᱭᱩᱜᱼᱟ᱾ ᱛᱟᱨᱟᱥ ᱚᱯᱷᱤᱥᱤᱭᱟᱞ, ᱡᱚᱦᱟᱨ ᱜᱮ, ᱪᱮᱫ ᱞᱮᱠᱟ ᱢᱮᱱᱟᱜ ᱵᱚᱱᱟ ᱛᱮᱦᱮᱧ? ᱨᱚᱯᱚᱲ ᱦᱩᱭᱩᱜ ᱠᱟᱱ ᱜᱮᱭᱟ ᱛᱚ ᱡᱷᱟᱲᱠᱷᱚᱸᱰ ᱠᱷᱚᱱᱟᱜ᱾ ᱪᱮᱫ ᱠᱚᱢ ᱪᱤᱠᱟᱹᱭ ᱜᱮᱭᱟ ᱮᱢ ᱵᱟᱦᱟᱫᱩᱨ ᱥᱚᱨᱮᱱ, ᱞᱟᱹᱭ ᱢᱮ? ᱪᱮᱫ ᱠᱚᱢ ᱪᱤᱠᱟᱹᱭ ᱜᱮᱭᱟ? ᱟᱪᱪᱷᱟ, ᱮᱢᱟᱡᱚᱱ ᱯᱨᱟᱭᱤᱢ ᱨᱮ, ᱟᱪᱪᱷᱟ, ᱟᱪᱪᱷᱟ᱾ ᱚᱠᱚᱭ ᱩᱱᱟᱹᱜ ᱢᱩᱵᱷᱤ ᱧᱮᱞᱮᱜᱼᱟ? ᱡᱚᱠᱷᱚᱱ ᱠᱟᱹᱴᱤᱡ ᱴᱟᱭᱤᱢ ᱛᱟᱦᱮᱱᱟ, ᱛᱚᱠᱷᱚᱱ ᱡᱩᱫᱤ ᱧᱮᱞᱚᱜ ᱠᱟᱱᱟ ᱡᱮ ᱵᱚᱞᱤᱣᱩᱰ ᱢᱩᱵᱷᱤ ᱡᱩᱫᱤ ᱠᱟᱹᱴᱤᱡ ᱵᱷᱟᱜᱮ ᱦᱩᱭᱩᱜ ᱠᱟᱱᱟ, ᱤᱱᱟᱹ ᱠᱚᱜᱮ, ᱵᱟᱠᱷᱟᱱ ᱫᱚ ᱵᱟᱝ ᱜᱮ᱾ ᱦᱳᱭ᱾ ᱟᱹᱰᱤ ᱢᱚᱡᱽ ᱛᱮᱜᱮ, ᱪᱚᱞᱚ᱾ ᱚᱱᱛᱮ ᱪᱮᱫ ᱞᱮᱠᱟ ᱜᱚᱨᱚᱢ ᱠᱚ ᱵᱩᱡᱷᱟᱹᱜ ᱠᱟᱱᱟ? ᱪᱮᱫ ᱠᱚ ᱠᱟᱹᱢᱤ ᱟᱨᱠᱤ ᱮᱢ ᱵᱟᱦᱟᱫᱩᱨ, ᱢᱟᱱᱮ ᱥᱚᱨᱠᱟᱨᱤ ᱡᱚᱵ ᱥᱮ ᱯᱨᱟᱭᱵᱷᱮᱴ? Thank you. ᱟᱪᱪᱷᱟ, ᱟᱹᱰᱤ ᱱᱟᱯᱟᱭ᱾ ᱟᱪᱪᱷᱟ, ᱚᱡᱳᱫᱽᱫᱷᱟ ᱵᱟᱝ, ᱳᱭᱮᱥᱴ ᱵᱮᱝᱜᱚᱞ ᱠᱷᱚᱱ ᱜᱮ᱾ ᱪᱚᱞᱚ, ᱟᱹᱰᱤ ᱱᱟᱯᱟᱭ᱾ ᱟᱨ ᱫᱟᱬᱟ ᱠᱚᱵᱚᱱ ᱥᱮᱱ ᱠᱟᱱᱟ ᱥᱮ ᱵᱟᱝ ᱜᱮ, ᱯᱩᱥᱯᱟᱨᱟᱡᱽ, ᱚᱡᱳᱫᱽᱫᱷᱟ ᱫᱚ? ᱧᱮᱞ ᱦᱩᱭᱩᱜᱼᱟ ᱱᱟᱜ ᱛᱟᱦᱚᱞᱮ, ᱤᱧ ᱫᱚ ᱵᱟᱹᱧ ᱧᱮᱞ ᱟᱠᱟᱫᱼᱟ ᱱᱟᱜ ᱱᱚᱣᱟ ᱫᱚ, ᱞᱟᱞ ᱥᱚᱨᱮᱱ᱾ अच्छा, पीयूष, संताली से बात कर रहे हैं, इसलिए आपको समझ में नहीं आ रहा है, ठीक है? ᱯᱨᱟᱭᱵᱷᱮᱴ᱾ ᱪᱚᱞᱚ, ᱟᱹᱰᱤ ᱱᱟᱯᱟᱭ᱾ ᱟᱨ ᱯᱷᱮᱢᱮᱞᱤ ᱨᱮ ᱚᱠᱚᱭ ᱠᱚ ᱢᱮᱱᱟᱜ ᱠᱚᱣᱟ, ᱮᱢ ᱵᱟᱦᱟᱫᱩᱨ? ᱯᱷᱮᱥᱵᱩᱠ ᱨᱮ ᱡᱚᱭᱮᱱᱚᱜ ᱛᱟᱵᱚ ᱵᱤᱱ ᱥᱮ ᱯᱨᱚᱥᱟᱱᱛᱚ ᱵᱟᱥᱠᱮ᱾ ᱠᱨᱟᱣ, ᱵᱟᱝᱜᱮ, ᱚᱱᱟ ᱠᱟᱛᱷᱟ ᱫᱚ ᱵᱟᱝ ᱠᱟᱱᱟ ᱡᱮ ᱚᱠᱚᱭ ᱯᱷᱚᱞᱳᱭᱮᱭᱟᱭ, ᱵᱟᱝ ᱯᱷᱚᱞᱳᱭᱮᱭᱟᱭ, ᱚᱱᱟ ᱫᱚ ᱟᱢ ᱫᱚ ᱪᱤᱠᱟᱹᱛᱮ ᱱᱚᱣᱟ ᱠᱟᱛᱷᱟᱢ ᱞᱟᱹᱭ ᱫᱟᱲᱮᱭᱟᱜ ᱠᱟᱱᱟ? ᱟᱯᱮ ᱠᱚ ᱥᱟᱞᱟᱜ ᱢᱤᱱᱟᱹᱧᱟ ᱡᱮ ᱨᱚᱯᱚᱲ ᱠᱟᱹᱱᱟᱹᱧ ᱛᱚ, ᱚᱠᱚᱭ ᱯᱷᱚᱞᱳ ᱦᱩᱭᱩᱜᱼᱟ, ᱵᱟᱝ ᱯᱷᱚᱞᱳ ᱦᱩᱭᱩᱜᱼᱟ, ᱚᱱᱟ ᱫᱚ ᱤᱧ ᱧᱮᱞᱮᱜᱼᱟ ᱥᱮ᱾ ᱞᱟᱹᱭ ᱢᱮ, ᱚᱠᱟ ᱠᱷᱚᱱᱮᱢ ᱞᱟᱹᱭᱮᱜᱼᱟ ᱟᱢ ᱫᱚ? ᱵᱚᱥ ᱦᱮᱢᱵᱨᱚᱢ, ᱡᱚᱦᱟᱨ ᱜᱮ, ᱚᱠᱟ ᱠᱷᱚᱱ ᱵᱚᱱ ᱞᱟᱹᱭᱮᱜᱼᱟ? ᱯᱷᱤᱞᱤᱯ ᱠᱩᱢᱟᱨ, ᱵᱷᱚᱸᱡᱽ ᱫᱤᱥᱚᱢ ᱫᱚ ᱚᱵᱚᱥᱥᱳᱭ ᱜᱮ, ᱠᱤᱱᱛᱩ ᱵᱷᱚᱸᱡᱽ ᱫᱤᱥᱚᱢ ᱚᱱᱛᱮ ᱨᱮᱫᱚ ᱵᱟᱹᱧ, ᱱᱚᱛᱮ ᱨᱮᱜᱮ ᱛᱟᱦᱮᱸ ᱫᱚ ᱡᱟᱹᱥᱛᱤ ᱦᱩᱭ ᱠᱟᱱᱟ᱾ ᱞᱟᱹᱭ ᱢᱮ ᱟᱥᱟᱢ, ᱪᱮᱫ ᱞᱮᱠᱟ ᱢᱮᱱᱟᱜ ᱢᱮᱭᱟ? ᱪᱚᱞᱚ, ᱟᱹᱰᱤ ᱱᱟᱯᱟᱭ᱾ ᱮᱢ ᱵᱟᱦᱟᱫᱩᱨ, ᱚᱠᱟ ᱡᱟᱭᱜᱟ ᱠᱷᱚᱱ ᱠᱨᱳᱥ? ᱴᱷᱤᱠ ᱜᱮᱭᱟ ᱛᱟᱨᱟᱥ ᱚᱯᱷᱤᱥᱤᱭᱟᱞ, ᱠᱳᱱᱳ ᱚᱥᱩᱵᱤᱫᱷᱟ ᱵᱟᱹᱪᱩᱜ ᱟᱱᱟ᱾ ᱦᱟᱱᱮ ᱛᱟᱨᱟ ᱞᱟᱞ ᱥᱚᱨᱮᱱ ᱪᱮᱫ ᱮ ᱞᱟᱹᱭ ᱠᱮᱜᱼᱟᱭ? Thank you ᱠᱨᱳ᱾ ᱤᱧ ᱫᱚ ᱟᱢᱟᱜ ᱢᱮᱥᱮᱡᱽ ᱡᱮ ᱠᱚᱢᱮᱱᱴ ᱡᱮ ᱨᱤᱯᱞᱟᱭ ᱵᱟᱹᱧ ᱮᱢᱮᱫ ᱠᱟᱱᱟ, ᱚᱱᱟ ᱠᱟᱛᱷᱟ ᱫᱚ ᱵᱟᱝ ᱠᱟᱱᱟ, ᱦᱮᱸ ᱥᱮ? ᱯᱩᱥᱯᱟᱨᱟᱡᱽ, thank you. ᱵᱟᱢ ᱞᱟᱹᱭ ᱞᱮᱜᱼᱟ ᱫᱟᱫᱟᱨ ᱵᱚᱱ ᱥᱮᱱ ᱠᱟᱱᱟ ᱥᱮ ᱵᱟᱝ ᱠᱟᱱᱟ? ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱚᱸᱰᱮ ᱪᱟᱞᱟᱣ ᱠᱟᱛᱮ ᱡᱚᱭᱮᱱᱚᱜ ᱛᱟᱵᱚ ᱯᱮ᱾ ᱠᱨᱳ, ᱟᱢ ᱪᱮᱫ ᱠᱚᱢ ᱪᱤᱠᱟᱹᱭ ᱜᱮᱭᱟ ᱵᱟᱢ ᱞᱟᱹᱭ ᱠᱮᱜᱼᱟ? ᱥᱤᱵ ᱦᱟᱸᱥᱫᱟ, ᱡᱚᱦᱟᱨ ᱜᱮ᱾ ᱢᱚᱦᱚᱢᱢᱚᱫᱽ ᱚᱡᱚᱭ, ᱚᱠᱟ ᱠᱷᱚᱱᱮᱢ ᱞᱟᱹᱭᱮᱜᱼᱟ? ᱛᱟᱢᱤᱞᱱᱟᱰᱩ ᱨᱮᱯᱮ ᱠᱟᱹᱢᱤ ᱠᱟᱱᱟ? ᱛᱤᱱᱟᱹᱜ ᱤᱭᱟᱨ ᱦᱩᱭᱱᱟ ᱚᱸᱰᱮ ᱯᱮ ᱢᱮᱱᱟᱜ ᱯᱮᱭᱟ, ᱮᱢ ᱵᱟᱦᱟᱫᱩᱨ? ᱨᱟᱠᱮᱥ ᱢᱟᱨᱟᱱᱰᱤ, ᱡᱚᱦᱟᱨ ᱜᱮ᱾ ᱥᱮᱢ ᱥᱩᱱᱫᱚᱨ ᱠᱤᱥᱠᱩ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ, ᱞᱟᱹᱭ ᱛᱟᱵᱚ ᱯᱮ ᱠᱟᱹᱴᱤᱡ᱾ ᱫᱟᱨᱩᱱ ᱱᱤᱭᱩᱡᱽ ᱨᱮᱭᱟᱜ ᱵᱚᱞᱛᱮ ᱞᱚᱞ ᱥᱚᱨᱮᱱ᱾ ᱡᱚᱦᱟᱨ ᱜᱮ ᱪᱷᱳᱴᱮᱞᱟᱞ᱾ 1 ᱤᱭᱟᱨ, ᱟᱪᱪᱷᱟ, ᱪᱚᱞᱚ᱾ ᱯᱨᱳ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ᱾ ᱱᱚᱣᱟ ᱫᱚ ᱟᱯᱮ ᱴᱷᱮᱱ ᱨᱤᱠᱩᱭᱮᱥᱴ ᱛᱟᱦᱮᱱ ᱠᱟᱱᱟ ᱡᱮ ᱚᱸᱰᱮ ᱪᱟᱞᱟᱣ ᱠᱟᱛᱮ ᱡᱚᱭᱮᱱᱚᱜ ᱛᱟᱵᱚ ᱯᱮᱥᱮ, ᱚᱸᱰᱮ ᱡᱷᱚᱛᱚ ᱠᱤᱪᱷᱩ ᱰᱤᱴᱮᱞᱥ ᱢᱮᱱᱟᱜ ᱟᱠᱟᱫᱼᱟ᱾ ᱚᱡᱚᱭ, ᱚᱠᱟ ᱠᱷᱚᱱᱮᱢ ᱞᱟᱹᱭᱮᱜᱼᱟ? Thank you. ᱦᱚᱸ, ᱚᱸᱰᱮ ᱪᱟᱞᱟᱣ ᱠᱟᱛᱮ ᱡᱚᱭᱮᱱᱚᱜ ᱛᱟᱵᱚ ᱯᱮ, ᱡᱷᱚᱛᱚ ᱠᱤᱪᱷᱩ ᱰᱤᱴᱮᱞᱥ ᱢᱮᱱᱟᱜᱼᱟ ᱱᱤᱭᱟᱹ ᱠᱩᱠᱞᱤ᱾ ᱥᱟᱹᱦᱤ ᱟᱨ ᱱᱚᱣᱟ ᱪᱮᱫ ᱥᱤᱨᱤᱭᱟᱞ ᱨᱮᱱᱟᱜ ᱠᱟᱛᱷᱟᱢ ᱞᱟᱹᱭ ᱠᱮᱜᱼᱟ ᱥᱮ ᱪᱮᱫ, ᱞᱟᱞ ᱥᱚᱨᱮᱱ? ᱥᱟᱦᱤᱞ ᱮᱱᱰ ᱢᱩᱥᱠᱟᱱ, ᱪᱮᱫ ᱨᱮᱱᱟᱜ? ᱱᱩᱠᱤᱱ ᱫᱚ ᱚᱠᱟ ᱮᱯᱤᱥᱳᱰ ᱨᱮ ᱢᱮᱱᱟᱜ ᱠᱤᱱᱟ? ᱟᱪᱪᱷᱟ, ᱟᱹᱰᱤ ᱱᱟᱯᱟᱭ ᱠᱟᱛᱷᱟ ᱠᱟᱱᱟ, ᱮᱢ ᱵᱟᱦᱟᱫᱩᱨ᱾ ᱟᱪᱪᱷᱟ, ᱠᱨᱳ, ᱤᱧ ᱦᱩᱭᱩᱜ ᱠᱟᱹᱱᱟᱹᱧ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ ᱱᱟ, ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ, ᱡᱟᱦᱟᱸ ᱯᱮ ᱟᱸᱡᱚᱢ ᱠᱟᱜ ᱜᱮᱭᱟ ᱱᱟ, ᱡᱮᱴᱟ ᱠᱚᱞᱞᱟᱱᱤ, ᱠᱚᱞᱞᱟᱱᱤ ᱠᱷᱚᱱ ᱫᱚ ᱢᱚᱴᱟᱢᱩᱴᱤ 15 ᱛᱷᱮᱠᱮ 16 ᱠᱤᱞᱳᱢᱤᱴᱟᱨ ᱨᱮ ᱢᱤᱱᱟᱹᱧᱟ᱾ ᱞᱟᱹᱭ ᱢᱮ ᱵᱟᱦᱟᱫᱩᱨ᱾ ᱨᱚᱧᱡᱤᱛ, ᱡᱚᱦᱟᱨ ᱜᱮ᱾ ᱵᱟᱝ ᱜᱮ, ᱩᱱᱟᱹᱜ ᱫᱚ ᱞᱟᱵᱷ ᱥᱴᱳᱨᱤ ᱠᱚᱫᱚ ᱚᱠᱚᱭ ᱟᱸᱡᱚᱢᱮᱫ ᱟᱭ? ᱢᱟᱱᱢᱳᱦᱚᱱ, ᱥᱚᱨᱤ, ᱞᱟᱞ ᱥᱚᱨᱮᱱ᱾ ᱵᱟᱝ ᱜᱮ, ᱵᱟᱹᱧ ᱪᱟᱞᱟᱣ ᱠᱟᱱᱟ, ᱚᱡᱳᱫᱽᱫᱷᱟ ᱯᱟᱦᱟᱲ ᱠᱚᱫᱚ ᱵᱟᱹᱧ ᱪᱟᱞᱟᱣ ᱠᱟᱱᱟ, ᱯᱩᱥᱯᱟᱨᱟᱡᱽ, ᱚᱱᱛᱮ ᱫᱚ ᱵᱟᱹᱧ ᱪᱟᱞᱟᱣ ᱠᱟᱱᱟ᱾ ᱵᱟᱴ ᱡᱟᱦᱟᱸ ᱵᱷᱤᱰᱤᱭᱳ ᱨᱮ ᱯᱷᱩᱴᱮᱡᱽ ᱠᱚᱧ ᱮᱢ ᱟᱠᱟᱫ ᱫᱚ, ᱚᱱᱟ ᱫᱚ ᱦᱩᱭᱩᱜ ᱠᱟᱱᱟ ᱤᱧ ᱨᱮᱱ ᱯᱷᱨᱮᱱᱰ ᱠᱚᱠᱚ ᱪᱟᱞᱟᱣ ᱞᱮᱱᱟ ᱠᱚ, ᱩᱱᱠᱩᱧ ᱢᱮᱛᱟᱫ ᱠᱚ ᱛᱟᱦᱮᱸᱫ ᱡᱮ ᱚᱱᱛᱮ ᱨᱮᱱᱟᱜ ᱢᱤᱫᱴᱟᱝ ᱵᱷᱤᱰᱤᱭᱳ ᱠᱚ ᱟᱹᱜᱩᱣᱟᱹᱧ ᱛᱟᱵᱚ ᱯᱮ, ᱪᱮᱫ ᱞᱮᱠᱟ ᱪᱮᱫ᱾ ᱛᱚ ᱚᱱᱟᱜᱮ, ᱟᱨ ᱪᱮᱫ ᱦᱚᱸ ᱵᱟᱝ, ᱤᱧ ᱫᱚ ᱫᱟᱬᱟᱱ ᱫᱚ ᱵᱟᱹᱧ ᱪᱟᱞᱟᱣ ᱠᱟᱱᱟ᱾ Thank you. ᱵᱟᱹᱧ ᱵᱩᱡᱷᱟᱹᱣ ᱞᱮᱜᱼᱟ ᱪᱮᱫ ᱮᱢ ᱞᱟᱹᱭ ᱠᱮᱜᱼᱟ, ᱯᱨᱚᱥᱟᱱᱛ ᱵᱟᱥᱠᱮ᱾ ᱵᱟᱝᱜᱮ, ᱡᱮ ᱯᱷᱤᱞᱤᱯ ᱠᱩᱢᱟᱨ, ᱵᱟᱝᱜᱮ, ᱦᱟᱲᱟᱢ ᱵᱟᱵᱟᱭᱤᱡ ᱟᱡ ᱵᱷᱟᱭ ᱫᱤᱥᱚᱢ ᱨᱮᱜᱮ ᱢᱮᱱᱟᱜ ᱞᱮᱭᱟ, ᱢᱮᱱᱟᱭᱟ᱾ ᱡᱷᱚᱛᱚ ᱵᱚᱞᱛᱮ ᱪᱮᱫ, ᱱᱚᱰᱮ ᱫᱚ, ᱢᱟᱱᱮ ᱤᱧ ᱜᱚᱲᱚᱢ ᱦᱟᱲᱟᱢ ᱨᱤᱧ, ᱡᱟᱦᱟᱸᱭ ᱟᱡ ᱨᱤᱧ ᱴᱩ, ᱢᱟᱱᱮ, ᱦᱳᱭ, ᱵᱟᱨᱭᱟ ᱠᱚᱲᱟ ᱜᱤᱫᱽᱨᱟᱹ ᱟᱨ ᱵᱟᱨᱭᱟ ᱠᱩᱲᱤ ᱜᱤᱫᱽᱨᱟᱹ ᱟᱨᱠᱤ, ᱱᱚᱛᱮ ᱨᱮᱜᱮ ᱡᱷᱚᱛᱚ ᱢᱮᱱᱟᱜ ᱠᱚᱣᱟ᱾ ᱟᱨ ᱱᱚᱛᱮ ᱨᱮᱜᱮ ᱚᱞᱚᱜ ᱯᱟᱲᱦᱟᱜ, ᱱᱚᱛᱮ ᱨᱮᱜᱮ ᱪᱟᱹᱠᱨᱤ ᱠᱚᱠᱚ ᱧᱟᱢ ᱟᱠᱟᱫᱼᱟ, ᱛᱚ ᱚᱱᱠᱟ ᱛᱮᱜᱮ ᱟᱞᱮ ᱦᱚᱸ ᱱᱚᱛᱮ ᱨᱮᱜᱮ ᱢᱮᱱᱟᱜ ᱞᱮᱭᱟ᱾ ᱟᱨ ᱫᱤᱥᱚᱢ ᱚᱲᱟᱜ ᱫᱚ ᱪᱟᱞᱟᱣ ᱦᱩᱭᱩᱜ ᱜᱮᱭᱟ, ᱛᱟ ᱵᱚᱞᱮ ᱡᱮ ᱵᱟᱞᱮ ᱪᱟᱞᱟᱜᱼᱟ ᱚᱱᱟ ᱠᱟᱛᱷᱟ ᱫᱚ ᱵᱟᱝᱟ, ᱠᱤᱱᱛᱩ ᱯᱷᱟᱭᱱᱟᱞᱤ ᱵᱷᱟᱵᱮ ᱱᱚᱛᱮ ᱨᱮᱜᱮ ᱥᱤᱯᱷᱴ ᱢᱮᱱᱟᱜ ᱞᱮᱭᱟ ᱟᱞᱮ ᱫᱚ᱾ ᱧᱮᱞ ᱦᱩᱭᱩᱜᱼᱟ ᱱᱟᱜ ᱞᱟᱞ ᱥᱚᱨᱮᱱ᱾ ᱱᱤᱛᱚᱜ ᱠᱟᱹᱦᱱᱤ ᱵᱟᱢ ᱞᱟᱹᱭᱟᱹᱧ ᱠᱟᱱᱟ, ᱠᱤᱪᱷᱩᱴᱟ ᱦᱚᱞᱮᱣ ᱛᱚ ᱞᱟᱹᱭ ᱢᱮ, ᱤᱧ ᱫᱚ ᱵᱟᱹᱧ ᱵᱟᱰᱟᱭᱟ ᱩᱱᱟᱹᱜ ᱴᱟ ᱫᱚ᱾ ᱟᱪᱪᱷᱟ, ᱥᱩᱱᱩᱢ ᱮᱢ ᱦᱩᱭᱩᱜᱼᱟ᱾ ᱮᱢ ᱵᱟᱦᱟᱫᱩᱨ, ᱥᱩᱱᱩᱢ ᱨᱮᱱᱟᱜ ᱫᱟᱢ ᱦᱚᱸ ᱟᱹᱰᱤ ᱰᱷᱮᱨ ᱜᱮᱭᱟ ᱥᱮ, ᱛᱚ ᱥᱩᱱᱩᱢ ᱦᱚᱸᱛᱚ, ᱢᱟᱱᱮ ᱜᱟᱹᱰᱤ ᱛᱚ ᱟᱨ ᱮᱢᱱᱤ ᱛᱮᱫᱚ ᱵᱟᱭ ᱫᱟᱹᱲᱟᱭ ᱥᱮ᱾ ᱟᱨ ᱪᱷᱳᱴᱮᱞᱟᱞ, ᱱᱚᱣᱟ ᱢᱟ ᱢᱟᱲᱟᱝ ᱦᱚᱸᱛᱚᱢ ᱠᱩᱞᱤ ᱠᱟᱫᱤᱧ ᱜᱮᱭᱟ, ᱥᱤᱝᱜᱮᱞ ᱜᱤᱭᱟᱹᱧ ᱱᱤᱛᱚᱜ, ᱩᱱᱟᱹᱜ ᱫᱤᱱ ᱫᱷᱚᱨᱮ, ᱢᱟᱱᱮ ᱩᱱᱟᱹᱜ ᱫᱤᱱ ᱫᱚ ᱵᱟᱝ, ᱨᱤᱥᱮᱱᱴᱞᱤ ᱨᱚᱯᱚᱲ ᱠᱟᱱᱟᱢ, ᱛᱟᱣ ᱨᱚᱯᱚᱲ ᱛᱮ ᱵᱟᱢ ᱵᱩᱡᱷᱟᱹᱣ ᱫᱟᱲᱮᱭᱟᱜ ᱠᱟᱱᱟ? ᱵᱟᱯᱚᱱ ᱦᱟᱸᱥᱫᱟ, ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ SMB blogger, ᱡᱚᱦᱟᱨ ᱜᱮ᱾ ᱟᱞᱮ ᱫᱤᱥᱚᱢ ᱫᱚ ᱦᱩᱭᱩᱜ ᱠᱟᱱᱟ, ᱫᱤᱥᱚᱢ ᱚᱲᱟᱜ ᱫᱚ ᱦᱩᱭᱩᱜ ᱠᱟᱱᱟ ᱩᱲᱤᱥᱥᱟ, ᱟᱨ ᱡᱟᱦᱟᱸ ᱡᱟᱭᱜᱟ ᱨᱮ ᱱᱤᱛᱚᱜ ᱢᱤᱱᱟᱹᱧᱟ, ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ᱾ Thank you, Philip Kumar. ᱪᱮᱫᱟᱜ, ᱞᱟᱹᱭ ᱢᱮ ᱞᱟᱞ ᱥᱚᱨᱮᱱ, ᱤᱧ ᱦᱚᱸ ᱠᱟᱹᱴᱤᱡ ᱤᱧ ᱟᱸᱡᱚᱢ ᱞᱮᱜᱮ ᱠᱤᱪᱷᱩᱴᱟ ᱛᱚ᱾ ᱪᱟᱞᱟᱣ ᱦᱩᱭᱩᱜᱼᱟ ᱚᱵᱚᱥᱥᱳᱭ, ᱚᱡᱳᱫᱽᱫᱷᱟ ᱯᱟᱦᱟᱲᱤᱧ ᱪᱟᱞᱟᱜᱼᱟ, ᱟᱹᱰᱤ ᱜᱟᱱ ᱡᱟᱭᱜᱟ ᱢᱮᱱᱟᱜ ᱟᱠᱟᱫᱼᱟ, ᱥᱤᱞᱮᱠᱥᱚᱱ ᱠᱟᱛᱮ ᱫᱚᱦᱚ ᱟᱠᱟᱫ ᱟᱹᱧ ᱡᱮ ᱱᱚᱣᱟ ᱠᱚ ᱡᱟᱭᱜᱟ ᱫᱟᱬᱟᱱᱤᱧ ᱪᱟᱞᱟᱜᱼᱟ᱾ ᱥᱚᱧᱡᱚᱭ ᱦᱟᱸᱥᱫᱟ, ᱡᱚᱦᱟᱨ ᱜᱮ᱾ ᱠᱨᱳᱡᱽ, ᱤᱧᱟᱹᱜ ᱧᱩᱛᱩᱢ ᱫᱚ ᱪᱮᱫ ᱤᱧ ᱢᱮᱛᱟᱢᱟ? ᱟᱸᱡᱚᱢ ᱟᱠᱟᱫ ᱜᱮᱭᱟᱢ? ᱯᱟᱞᱮᱫ ᱵᱟᱢ ᱟᱸᱡᱚᱢ ᱟᱠᱟᱫ ᱤᱧᱟᱹᱜ ᱧᱩᱛᱩᱢ? ᱚᱠᱚᱭ ᱠᱚ ᱤᱧᱟᱹᱜ ᱧᱩᱛᱩᱢ ᱵᱟᱯᱮ ᱵᱟᱰᱟᱭᱟ, ᱢᱟᱥᱮ ᱞᱟᱹᱭ ᱛᱟᱵᱚ ᱯᱮ᱾ ᱟᱪᱪᱷᱟ, ᱵᱷᱟᱜᱤᱨᱚᱛᱷ ᱦᱟᱸᱥᱫᱟ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? ᱡᱷᱟᱲᱠᱷᱚᱸᱰ ᱠᱷᱚᱱ᱾ ᱟᱹᱰᱤ ᱟᱹᱰᱤ ᱥᱟᱨᱦᱟᱣ ᱟᱨ ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱪᱮᱫ ᱠᱚᱵᱚᱱ ᱪᱤᱠᱟᱹᱭ ᱜᱮᱭᱟ? ᱢᱩᱨᱢᱩ ᱨᱚᱧᱡᱤᱛ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱯᱩᱥᱯᱚᱨᱟᱡᱽ, ᱪᱟᱞᱟᱜ ᱦᱩᱭᱩᱜᱼᱟ ᱱᱟᱜ, ᱪᱟᱞᱟᱜ ᱦᱩᱭᱩᱜᱼᱟ᱾ ᱠᱤᱪᱷᱩ ᱡᱟᱭᱜᱟ ᱫᱚ ᱫᱟᱬᱟᱱ ᱡᱟᱭᱜᱟ ᱦᱚᱸ ᱠᱚ ᱢᱮᱱᱟᱜ ᱟᱠᱟᱜᱼᱟ᱾ ᱞᱮᱠᱷᱟᱯᱟᱹᱛᱤ ᱞᱟᱹᱭ ᱛᱟᱵᱚ ᱯᱮ, ᱡᱚᱢ ᱵᱟᱲᱟ ᱠᱮᱜᱼᱟ ᱯᱮ ᱥᱮ ᱵᱟᱝ ᱜᱮ? ᱟᱨ ᱡᱚᱛᱚ ᱟᱣᱩᱴ ᱚᱯᱷ ᱥᱟᱨᱵᱷᱤᱥᱚᱜ ᱠᱟᱱᱟ ᱯᱮ ᱪᱮᱫᱟᱜ? ᱯᱨᱚᱥᱟᱱᱛᱚ ᱵᱟᱥᱠᱮ, ᱦᱮᱸ, ᱞᱟᱹᱭ ᱢᱮ᱾ ᱯᱷᱮᱥᱵᱩᱠ ᱢᱮᱱᱟᱜ ᱟᱠᱟᱫᱼᱟ ᱥᱮ ᱵᱟᱝ ᱜᱮ ᱯᱨᱚᱥᱟᱱᱛᱚ? ᱟᱪᱪᱷᱟ, ᱤᱧ, ᱟᱢ᱾ ᱟᱨ ᱚᱠᱚᱭ ᱠᱚ ᱵᱟᱯᱮ ᱵᱟᱰᱟᱭᱟ? ᱟᱨ ᱦᱩᱭᱩᱜ ᱠᱟᱱᱟ ᱯᱩᱥᱯᱟ᱾ ᱟᱨ ᱪᱟᱞᱟᱜ ᱟᱹᱧ ᱱᱟᱜ᱾ ᱞᱟᱹᱭᱟᱵᱚᱱ ᱠᱟᱹᱱᱟᱹᱧ ᱚᱱᱟ ᱫᱚ ᱞᱟᱞ ᱥᱚᱨᱮᱱ ᱚᱠᱟ ᱚᱠᱟ ᱡᱟᱭᱜᱟ ᱪᱟᱞᱟᱜ ᱟᱹᱧ᱾ ᱵᱟᱝ, ᱱᱤᱛᱚᱜ ᱡᱩᱫᱤᱧ ᱞᱟᱹᱭᱟ ᱚᱱᱟ ᱯᱩᱨᱟᱹ ᱠᱩᱠᱢᱩ ᱵᱟᱝ ᱯᱩᱨᱚᱱᱚᱜ ᱛᱤᱧ ᱫᱚ ᱯᱟᱞᱮ᱾ ᱚᱱᱟ ᱫᱚ ᱪᱤᱠᱟᱹᱛᱤᱧ ᱵᱟᱰᱟᱭᱟ ᱱᱟᱜ ᱪᱮᱫ ᱪᱤᱠᱟᱹ ᱟᱠᱟᱱᱟ ᱵᱟᱝ ᱪᱤᱠᱟᱹ ᱟᱠᱟᱱᱟ? ᱟᱪᱪᱷᱟ, ᱪᱚᱞᱚ ᱟᱸᱡᱚᱢ ᱫᱚᱦᱚ ᱠᱟᱜ ᱛᱟᱵᱚ ᱯᱮ᱾ ᱛᱚ ᱤᱧᱟᱹᱜ ᱧᱩᱛᱩᱢ ᱫᱚ ᱦᱩᱭᱩᱜ ᱠᱟᱱᱟ ᱥᱚᱨᱚᱥᱚᱛᱤ ᱢᱩᱨᱢᱩ ᱠᱟᱱᱟ᱾ ᱟᱨ ᱥᱴᱟᱰᱤ ᱠᱚᱫᱚ ᱡᱷᱚᱛᱚ ᱠᱤᱪᱷᱩ ᱜᱮ ᱠᱚᱢᱯᱞᱤᱴ ᱦᱩᱭ ᱟᱠᱟᱱᱟ᱾ ᱡᱟᱥᱴ MA ᱛᱮᱠ ᱯᱟᱲᱦᱟᱣ ᱦᱩᱭ ᱟᱠᱟᱱᱟ, ᱤᱱᱟᱹ ᱠᱷᱚᱱ ᱵᱟᱹᱲᱛᱤ ᱫᱚ ᱵᱟᱝ ᱜᱮ᱾ ᱟᱨ ᱱᱤᱛᱚᱜ ᱫᱚ ᱡᱚᱵ ᱵᱟᱠᱷᱨᱟ ᱠᱷᱟᱹᱛᱤᱨ ᱢᱟᱱᱮ ᱠᱚᱢᱯᱤᱴᱤᱴᱤᱵᱷ ᱯᱨᱮᱠᱴᱤᱥ ᱦᱩᱭᱩᱜ ᱠᱟᱱᱟ᱾ ᱛᱚ ᱵᱟᱰᱟᱭ ᱠᱮᱫ ᱛᱟᱵᱚ ᱯᱮ ᱡᱮ ᱤᱧᱟᱹᱜ ᱧᱩᱛᱩᱢ ᱪᱮᱫ ᱠᱟᱱᱟ ᱢᱮᱱᱛᱮ᱾ Thank you, ᱠᱨᱳ᱾ ᱞᱟᱹᱭ ᱢᱮ ᱪᱷᱳᱴᱮᱞᱟᱞ, ᱵᱟᱢ ᱵᱟᱰᱟᱭ ᱛᱟᱦᱮᱸᱫ? ᱢᱩᱨᱢᱩ, ᱡᱷᱟᱲᱠᱷᱚᱸᱰ ᱠᱷᱚᱱ, ᱟᱹᱰᱤ ᱱᱟᱯᱟᱭ᱾ ᱪᱮᱫ ᱠᱚᱢ ᱪᱤᱠᱟᱹᱭ ᱜᱮᱭᱟ? ᱥᱟᱜᱚᱨ, ᱡᱚᱦᱟᱨ ᱜᱮ᱾ ᱚᱱᱟ ᱫᱚ ᱵᱟᱹᱧ ᱵᱟᱰᱟᱭᱟ᱾ ᱨᱟᱸᱜᱟ ᱪᱮᱫ ᱞᱮᱠᱟᱛᱮ ᱪᱟᱵᱟᱜᱼᱟ? ᱨᱟᱸᱜᱟ ᱪᱮᱫ ᱞᱮᱠᱟᱛᱮ ᱪᱟᱵᱟᱜᱼᱟ? ᱵᱷᱟᱹᱜᱤ ᱵᱷᱟᱹᱜᱤ ᱡᱤᱱᱤᱥ ᱟᱹᱜᱩᱭ ᱢᱮ, ᱛᱟᱦᱞᱮ ᱠᱷᱟᱱ ᱜᱮ ᱪᱟᱵᱟᱜᱼᱟ᱾ ᱡᱟᱦᱟᱸᱭ ᱨᱟᱸᱜᱟᱜ ᱠᱟᱱᱟᱭ ᱩᱱᱤᱭᱟᱜ ᱯᱷᱮᱵᱟᱨᱮᱴ ᱯᱷᱮᱵᱟᱨᱮᱴ ᱡᱤᱱᱤᱥ, ᱛᱟᱦᱞᱮ ᱠᱷᱟᱱ ᱜᱮ ᱨᱟᱸᱜᱟ ᱪᱟᱵᱟᱜᱼᱟ᱾ ᱨᱟᱸᱜᱟ ᱫᱚ ᱟᱹᱰᱤᱜᱟᱱ ᱠᱤᱪᱷᱩ ᱠᱷᱮᱛᱨᱮ ᱨᱮᱦᱚᱸ ᱠᱚ ᱨᱟᱸᱜᱟᱜ ᱜᱮᱭᱟ ᱠᱚ᱾ ᱛᱮᱦᱮᱧ ᱟᱢ ᱜᱟᱹᱞᱛᱤ ᱠᱚᱨᱟᱣ ᱠᱟᱜ ᱟᱢ, ᱚᱱᱟ ᱜᱟᱹᱞᱛᱤ ᱟᱢ ᱵᱟᱢ ᱥᱩᱫᱷᱨᱟᱹᱣᱟ, ᱟᱢ ᱡᱟᱥᱴ ᱮᱢ ᱢᱮᱥᱮᱡᱟ, ᱚᱱᱟ ᱛᱮᱫᱚ ᱵᱟᱝ ᱦᱩᱭᱩᱜᱼᱟ ᱥᱮ᱾ ᱟᱢᱟᱜ ᱡᱩᱫᱤ ᱠᱷᱚᱢᱚᱛᱟ ᱢᱮᱱᱟᱜ ᱠᱟᱱ ᱠᱷᱟᱱ, ᱛᱟᱦᱞᱮ ᱟᱢ ᱰᱟᱭᱨᱮᱠᱴᱞᱤ ᱯᱷᱳᱱ ᱠᱟᱛᱮ ᱞᱟᱹᱭ ᱢᱮ ᱡᱮ ᱱᱚᱣᱟ ᱜᱟᱹᱞᱛᱤᱧ ᱠᱚᱨᱟᱣ ᱟᱠᱟᱫᱼᱟ ᱢᱮᱱᱛᱮ᱾ ᱟᱨ ᱨᱟᱸᱜᱟ, thank you, thank you, thank you. ᱟᱪᱪᱷᱟ, ᱟᱪᱪᱷᱟ, ᱨᱟᱭᱵᱟᱨ ᱵᱟ? ᱦᱮᱸ, ᱦᱮᱸ, ᱨᱟᱭᱵᱟᱨ ᱛᱟᱵᱚ ᱯᱮ, ᱪᱮᱫᱟᱜ ᱵᱟᱝᱜᱮ, ᱪᱷᱳᱴᱮᱞᱟᱞ᱾ ᱤᱧᱟᱹᱜ ᱧᱩᱛᱩᱢ ᱛᱮ ᱤᱧ ᱜᱮ ᱡᱮ, ᱢᱟᱱᱮ, ᱠᱤᱪᱷᱩᱴᱟ ᱪᱮᱫ ᱤᱧ ᱞᱟᱹᱭᱟ, ᱵᱟᱹᱧ ᱵᱟᱰᱟᱭᱟ ᱪᱮᱫᱟᱜ ᱱᱚᱣᱟ ᱧᱩᱛᱩᱢ ᱮᱢ ᱠᱟᱹᱫᱤᱧᱟ ᱠᱚ, ᱤᱧ ᱦᱚᱸ ᱵᱟᱹᱧ ᱵᱟᱰᱟᱭᱟ᱾ ᱟᱱᱟᱱᱫ ᱦᱟᱸᱥᱫᱟ, ᱡᱚᱦᱟᱨ ᱜᱮ᱾ ᱟᱪᱪᱷᱟ, ᱠᱩᱠᱞᱩ ᱟᱹᱰᱤ ᱞᱚᱜᱚᱱ ᱜᱮ ᱫᱚ ᱪᱟᱵᱟᱭᱮᱱ ᱛᱟᱢᱟ ᱵᱟᱝ? ᱯᱨᱚᱥᱟᱱᱛ ᱵᱟᱥᱠᱮ, ᱯᱨᱚᱥᱟᱱᱛ ᱵᱟᱥᱠᱮ, ᱵᱟᱝᱜᱮ, ᱨᱟᱹᱜᱤ ᱡᱟᱭᱜᱟ ᱨᱮ ᱨᱟᱹᱜᱤ ᱦᱩᱭᱩᱜᱼᱟ᱾ ᱩᱪᱤᱛ ᱠᱟᱛᱷᱟ ᱡᱩᱫᱤ ᱡᱟᱦᱟᱸᱭ ᱜᱮᱠᱚ ᱞᱟᱹᱭᱟ, ᱚᱱᱟ ᱡᱟᱭᱜᱟ ᱨᱮᱫᱚ ᱵᱟᱹᱧ ᱨᱟᱹᱜᱤᱜᱼᱟ᱾ ᱟᱨ ᱩᱪᱤᱛ ᱠᱟᱛᱷᱟ ᱨᱮ ᱡᱩᱫᱤ ᱟᱢ ᱡᱩᱫᱤ ᱢᱤᱫᱴᱟᱝ ᱵᱮᱯᱷᱟᱞᱛᱩ ᱠᱟᱛᱷᱟᱢ ᱞᱟᱹᱭᱟ, ᱡᱩᱠᱛᱤ ᱨᱮᱱᱟᱜ ᱵᱟᱭᱨᱮ ᱠᱟᱛᱷᱟᱢ ᱞᱟᱹᱭᱟ, ᱛᱚ ᱚᱱᱟ ᱫᱚ ᱵᱟᱹᱧ ᱠᱩᱥᱤᱭᱟᱜᱼᱟ ᱥᱮ, ᱛᱚ ᱚᱱᱟ ᱢᱟ ᱥᱟᱵᱷᱟᱵᱤᱠ ᱨᱟᱹᱜᱤ ᱨᱮᱱᱟᱜ ᱠᱟᱛᱷᱟ ᱜᱮ ᱠᱟᱱᱟ᱾ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ, ᱟᱱᱚᱱᱫ ᱢᱩᱨᱢᱩ᱾ ᱟᱞᱮ ᱠᱨᱳ, ᱟᱞᱮ ᱚᱲᱟᱜ ᱱᱟᱯᱟᱭ ᱨᱮᱜᱮ ᱢᱮᱱᱟᱜ ᱠᱚᱣᱟ ᱡᱷᱚᱛᱚ ᱠᱚᱜᱮ, ᱟᱨ ᱟᱞᱮᱭᱟᱜ ᱯᱷᱮᱢᱮᱞᱤ ᱢᱮᱢᱵᱟᱨ ᱢᱚᱴᱟᱢᱩᱴᱤ 10 ᱟᱯ ᱢᱮᱢᱵᱟᱨ ᱢᱮᱱᱟᱜ ᱠᱚᱣᱟ, ᱡᱚᱭᱮᱱᱴ ᱯᱷᱮᱢᱮᱞᱤ ᱠᱟᱱᱟᱞᱮ, 10 ᱟᱯ ᱢᱮᱢᱵᱟᱨ᱾ ᱯᱞᱟᱱ ᱢᱟ ᱟᱹᱰᱤ ᱜᱟᱱ ᱠᱤᱪᱷᱩ ᱜᱮ ᱢᱮᱱᱟᱜ ᱟᱠᱟᱜᱼᱟ᱾ ᱞᱟᱹᱭᱟ ᱠᱚ ᱥᱮ ᱡᱮ ᱢᱟᱲᱟᱝ ᱟᱜ ᱱᱤᱡᱮᱨᱟᱜ ᱡᱟᱦᱟᱸ ᱢᱚᱱᱮ ᱨᱮᱱᱟᱜ ᱠᱟᱛᱷᱟ, ᱚᱱᱟ ᱡᱩᱫᱤ ᱯᱩᱭᱞᱩ ᱨᱮᱜᱮ ᱡᱚᱠᱷᱚᱱ ᱦᱩᱭᱩᱜᱼᱟ, ᱛᱚᱠᱷᱚᱱ ᱚᱱᱟ ᱡᱤᱱᱤᱥ ᱞᱟᱹᱭ ᱦᱩᱭᱩᱜᱼᱟ᱾ ᱟᱨ ᱯᱩᱭᱞᱩ ᱨᱮᱜᱮ ᱡᱩᱫᱤ ᱚᱱᱟ ᱡᱤᱱᱤᱥ ᱵᱚᱱ ᱞᱟᱹᱭᱟ ᱥᱮ, ᱚᱱᱟ ᱡᱤᱱᱤᱥᱴᱟ ᱵᱟᱝ ᱯᱩᱨᱚᱱᱚᱜ ᱛᱟᱵᱚᱣᱟ᱾ ᱱᱤᱭᱟᱹ ᱫᱚ ᱠᱤᱱᱛᱩ ᱛᱤᱱᱟᱹᱜ ᱦᱚᱲ ᱯᱮ ᱢᱟᱱᱟᱣ ᱜᱮᱭᱟ ᱥᱮ ᱵᱟᱝᱟ ᱵᱟᱹᱧ ᱵᱟᱲᱟᱭᱟ, ᱠᱤᱱᱛᱩ ᱤᱧ ᱫᱚ ᱚᱵᱚᱥᱥᱳᱭ ᱢᱟᱱᱟᱣ ᱜᱮᱭᱟᱹᱧ ᱱᱚᱣᱟ ᱡᱤᱱᱤᱥᱴᱟ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ ᱠᱨᱳ? ᱮᱢ ᱵᱟᱦᱟᱫᱩᱨ, ᱞᱟᱹᱭ ᱢᱮ, ᱵᱟᱢ ᱞᱟᱹᱭ ᱞᱮᱜᱼᱟ ᱛᱚ ᱡᱮ ᱯᱷᱮᱢᱮᱞᱤ ᱨᱮ ᱢᱟᱱᱮ ᱪᱮᱫ ᱪᱤᱠᱟᱹ ᱠᱟᱱᱟ ᱵᱟᱝ ᱪᱤᱠᱟᱹ ᱠᱟᱱᱟ, ᱚᱱᱟ ᱫᱚ ᱪᱤᱠᱟᱹᱛᱤᱧ ᱵᱟᱲᱟᱭᱟ ᱡᱮ ᱚᱠᱚᱭ ᱨᱟᱹᱜᱤ ᱞᱮᱱᱠᱷᱟᱱ ᱪᱮᱫ ᱪᱤᱠᱟᱹᱜᱼᱟᱭ ᱵᱟᱝ ᱪᱤᱠᱟᱹᱜᱼᱟᱭ? ᱥᱨᱤᱡᱩᱞ, ᱡᱚᱦᱟᱨ᱾ ᱚᱠᱟ ᱠᱷᱚᱱ ᱵᱚᱱ ᱞᱟᱹᱭᱮᱜᱼᱟ? ᱵᱳᱭᱫᱚᱱᱟᱛᱷ, ᱡᱚᱦᱟᱨ ᱜᱮ᱾ Thank you, thank you. ᱟᱱᱚᱱᱛ, ᱡᱷᱟᱲᱠᱷᱚᱸᱰ ᱵᱳᱠᱟᱨᱳ ᱠᱷᱚᱱ, ᱟᱹᱰᱤ ᱟᱹᱰᱤ ᱱᱟᱯᱟᱭ᱾ ᱵᱤᱨᱵᱚᱞ ᱢᱩᱨᱢᱩ, ᱡᱚᱦᱟᱨ ᱜᱮ᱾ ᱵᱟᱝ ᱜᱮ, ᱵᱷᱟᱜᱤᱨᱟᱛᱷ ᱦᱟᱸᱥᱫᱟ, ᱳᱰᱤᱭᱟ᱾ ᱟᱪᱪᱷᱟ, ᱱᱟᱯᱟᱭ ᱨᱮᱜᱮ ᱵᱟᱝ? ᱟᱨ ᱯᱷᱮᱢᱮᱞᱤ ᱨᱮ ᱚᱠᱚᱭ ᱠᱚ ᱢᱮᱱᱟᱜ ᱠᱚᱣᱟ ᱠᱨᱳ? ᱨᱮᱸᱜᱮᱡ ᱦᱚᱲ ᱨᱮᱱᱟᱜ ᱫᱚ ᱪᱮᱫ ᱠᱟᱱᱟ? ᱢᱟᱱᱮ ᱟᱯᱮ ᱫᱚ ᱟᱹᱰᱤ ᱨᱮᱸᱜᱮᱡ ᱦᱚᱲ ᱠᱟᱱᱟ ᱯᱮ, ᱱᱤᱭᱟᱹ ᱠᱟᱛᱷᱟᱢ ᱞᱟᱹᱭ ᱦᱚᱪᱚᱭᱮᱜᱼᱟ, ᱮᱢ ᱵᱟᱦᱟᱫᱩᱨ? ᱢᱚᱱᱮ ᱡᱩᱫᱤ ᱯᱷᱩᱨᱛᱤ ᱛᱟᱦᱮᱱᱟ ᱥᱮ, ᱡᱷᱚᱛᱚ ᱠᱤᱪᱷᱩ ᱜᱮ, ᱚᱱᱟ ᱟᱢ ᱨᱮᱸᱜᱮᱡ ᱜᱮᱭᱟᱢ ᱥᱮ ᱤᱧ ᱤᱭᱟᱹ ᱜᱤᱭᱟᱹᱧ, ᱚᱱᱟ ᱠᱚᱫᱚ ᱪᱮᱫ ᱦᱚᱸ ᱵᱟᱝ ᱠᱟᱱᱟ᱾ ᱚᱱᱟ ᱫᱚ ᱱᱤᱡᱮ ᱴᱷᱮᱱ ᱠᱟᱛᱷᱟ᱾ ᱟᱢ ᱡᱩᱫᱤᱢ ᱠᱷᱚᱡᱟ ᱡᱮ ᱵᱟᱝᱟ, ᱨᱮᱸᱜᱮᱡ ᱠᱷᱚᱱ ᱤᱧ ᱟᱨᱚ ᱪᱮᱛᱟᱱ ᱥᱮᱫ ᱤᱧ ᱪᱟᱞᱟᱜᱼᱟ, ᱚᱱᱟ ᱦᱚᱸᱢ ᱠᱚᱨᱟᱣ ᱫᱟᱲᱮᱭᱟᱜ ᱜᱮᱭᱟ, ᱡᱩᱫᱤ ᱢᱚᱱᱮᱨᱮ ᱡᱩᱫᱤ ᱪᱮᱥᱴᱟ ᱛᱟᱦᱮᱱᱟ ᱟᱨ ᱯᱷᱩᱨᱛᱤ ᱡᱩᱫᱤ ᱛᱟᱦᱮᱱᱟ᱾ ᱞᱟᱹᱭ ᱢᱮ, ᱮᱢ ᱵᱟᱦᱟᱫᱩᱨ᱾ ᱨᱩᱥᱤᱠᱟ, ᱡᱚᱦᱟᱨ ᱜᱮ᱾ ᱵᱟᱹᱧ ᱵᱩᱡᱷᱟᱹᱣ ᱞᱮᱜᱼᱟ, ᱯᱷᱤᱞᱤᱯ ᱠᱩᱢᱟᱨ ᱢᱟᱱᱰᱤ᱾ ᱚᱱᱛᱚᱨ ᱠᱟᱛᱷᱟ, ᱚᱠᱚᱭ ᱚᱱᱛᱚᱨ ᱠᱟᱛᱷᱟ ᱵᱤᱱ ᱞᱟᱹᱭᱟᱭ, ᱞᱟᱹᱭ ᱥᱮ? ᱵᱟᱝ ᱜᱮ᱾ ᱞᱟᱹᱭ ᱥᱮᱴᱮᱨ ᱨᱮᱱᱟᱜ ᱠᱳᱱᱳ ᱤᱭᱟᱹ ᱜᱮ ᱵᱟᱝ ᱠᱟᱱᱟ᱾ ᱱᱚᱣᱟ ᱫᱚ ᱡᱷᱚᱛᱚ ᱦᱚᱲ ᱟᱯᱮ ᱠᱚ ᱥᱟᱞᱟᱜ ᱜᱤᱧ ᱞᱟᱹᱭ ᱠᱮᱜᱼᱟ ᱱᱚᱣᱟ ᱫᱚ᱾ Thank you, Baidyanath ᱠᱤᱥᱠᱩ᱾ ᱟᱨ ᱯᱷᱮᱢᱮᱞᱤ ᱨᱮ ᱛᱤᱱᱟᱹᱜ ᱵᱚᱭᱦᱟᱜ ᱟᱯᱮ ᱟᱯᱮ ᱫᱚ, ᱠᱨᱳᱯ? ᱟᱪᱪᱷᱟ, ᱵᱩᱜᱽᱞᱤ ᱦᱮᱢᱵᱨᱚᱢ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱ᱾ ᱨᱚᱥᱤᱠᱟ, ᱪᱮᱫ ᱮᱢ ᱞᱟᱹᱭ ᱠᱮᱜᱼᱟ? ᱚ, ᱠᱩᱥᱤ ᱠᱟᱛᱮ ᱦᱚᱸ ᱵᱟᱭ ᱵᱩᱡᱷᱟᱹᱜ ᱠᱟᱱᱟ᱾ ᱟᱫᱚ ᱵᱟᱭ ᱵᱩᱡᱷᱟᱹᱜ ᱠᱷᱟᱱ ᱫᱚ ᱟᱫᱚ ᱪᱮᱫ, ᱚᱸᱰᱮ ᱠᱷᱚᱱ ᱫᱚ ᱥᱟᱦᱟ ᱩᱛᱟᱹᱨᱚᱜ ᱢᱮ᱾ ᱟᱨ ᱟᱢ ᱫᱚ ᱚᱠᱚᱭᱴᱟᱜ ᱠᱟᱱᱟᱢ, ᱯᱨᱚᱵᱷ? ᱵᱟᱝ ᱜᱮ, ᱵᱟᱹᱧ ᱪᱟᱞᱟᱣ ᱠᱟᱱᱟ, ᱯᱩᱥᱯᱟᱨᱟᱡᱽ ᱵᱟᱹᱧ ᱪᱟᱞᱟᱣ ᱠᱟᱱᱟ ᱚᱡᱳᱫᱽᱫᱷᱟ ᱵᱩᱨᱩ ᱫᱚ᱾ ᱤᱧ ᱨᱮᱱ ᱯᱷᱨᱮᱱᱰ ᱠᱚᱠᱚ ᱪᱟᱞᱟᱣ ᱞᱮᱱᱟ, ᱩᱱᱠᱩ ᱜᱤᱧ ᱢᱮᱛᱟᱜ ᱠᱚ ᱛᱟᱦᱮᱸᱫ ᱵᱷᱤᱰᱤᱭᱳ ᱯᱷᱩᱴᱮᱡᱽ ᱟᱹᱜᱩ᱾ ᱵᱟᱝ ᱜᱮ, ᱵᱟᱝ ᱜᱮ, ᱥᱳᱱᱩ, ᱚᱠᱟ ᱠᱷᱚᱱᱮᱢ ᱞᱟᱹᱭᱮᱜᱼᱟ? Thank you, thank you, Philip Kumar ᱢᱟᱱᱰᱤ, ᱟᱹᱰᱤ ᱟᱹᱰᱤ ᱥᱟᱨᱦᱟᱣ᱾ ᱛᱚᱵᱮ ᱥᱟᱯᱳᱨᱴ ᱨᱮ ᱛᱟᱦᱮᱸ ᱛᱟᱵᱚ ᱯᱮ, ᱟᱯᱮ ᱠᱚᱣᱟᱜ ᱥᱟᱯᱳᱨᱴ ᱵᱟᱝᱠᱷᱟᱱ ᱫᱚ ᱞᱟᱦᱟ ᱥᱮᱱ ᱫᱚ ᱵᱟᱹᱧ ᱪᱟᱞᱟᱣ ᱫᱟᱲᱮᱭᱟᱜᱼᱟ ᱥᱮ᱾ ᱟᱪᱪᱷᱟ, ᱯᱨᱚᱥᱟᱱᱛᱚ ᱵᱟᱥᱠᱮ, ᱟᱞᱮ ᱫᱚ ᱯᱮ ᱵᱚᱭᱦᱟᱜ ᱟᱞᱮ, ᱟᱞᱮ ᱫᱚ ᱯᱮ ᱵᱚᱭᱦᱟᱜ ᱟᱞᱮ, ᱤᱧ ᱢᱤᱱᱟᱹᱧᱟ, ᱤᱧ ᱨᱮᱱ ᱵᱟᱨᱭᱟ ᱵᱷᱟᱭ ᱢᱮᱱᱟᱜ ᱞᱮᱭᱟ, ᱢᱟᱱᱮ ᱚᱣᱟᱱ ᱥᱤᱥᱴᱟᱨ ᱴᱩ ᱵᱨᱟᱫᱟᱨ, ᱯᱮ ᱦᱚᱲ ᱢᱮᱱᱟᱜ ᱞᱮᱭᱟ᱾ ᱨᱩᱥᱤᱠᱟ, ᱚᱠᱟ ᱠᱷᱚᱱᱮᱢ ᱞᱟᱹᱭᱮᱜᱼᱟ? ᱵᱟᱹᱧ ᱵᱩᱡᱷᱟᱹᱣ ᱫᱟᱲᱮᱭᱟᱜ ᱠᱟᱱᱟ ᱡᱮ ᱟᱢ ᱚᱠᱟ ᱣᱟᱨᱞᱰ ᱥᱮ ᱚᱠᱟ ᱫᱤᱥᱚᱢ ᱠᱷᱚᱱᱮᱢ ᱞᱟᱹᱭᱮᱜᱼᱟ ᱥᱮ ᱚᱠᱟ ᱜᱨᱚᱦᱚ ᱠᱷᱚᱱᱮᱢ ᱞᱟᱹᱭᱮᱜᱼᱟ, ᱵᱟᱹᱧ ᱵᱩᱡᱷᱟᱹᱣ ᱫᱟᱲᱮᱭᱟᱜ ᱠᱟᱱᱟ, ᱦᱮᱸ ᱥᱮ? ᱟᱨ ᱡᱩᱫᱤ ᱟᱢᱟᱜ ᱡᱩᱫᱤ ᱥᱮᱱᱴᱮᱱᱥ ᱡᱩᱫᱤ ᱞᱟᱹᱭᱛᱮ ᱡᱩᱫᱤ ᱚᱥᱩᱵᱤᱫᱷᱟ ᱦᱩᱭᱩᱜ ᱠᱟᱱᱟ, ᱛᱟᱦᱚᱞᱮ ᱠᱷᱟᱱ ᱫᱚ ᱟᱞᱚᱢ ᱠᱚᱢᱮᱱᱴᱟ᱾ ᱦᱤᱡᱩᱜᱼᱟ ᱱᱟᱜ ᱥᱚᱢᱚᱭ, ᱥᱩᱫᱷᱩ ᱥᱚᱢᱚᱭ ᱨᱮᱱᱟᱜ ᱚᱯᱮᱠᱠᱷᱟ ᱛᱟᱦᱮᱱᱟ᱾ ᱮᱢ ᱵᱟᱦᱟᱫᱩᱨ, ᱥᱩᱫᱷᱩ ᱥᱚᱢᱚᱭ ᱨᱮᱱᱟᱜ ᱚᱯᱮᱠᱠᱷᱟ, ᱟᱨ ᱪᱮᱫ ᱦᱚᱸ ᱜᱮ ᱵᱟᱝ ᱜᱮ᱾ ᱴᱟᱭᱤᱢ ᱚᱠᱛᱚ ᱥᱮᱴᱮᱨ ᱞᱮᱱᱠᱷᱟᱱ ᱚᱱᱟ ᱦᱚᱸ ᱦᱤᱡᱩᱜᱼᱟ ᱱᱟᱜ᱾ ᱪᱮᱫᱟᱜ ᱩᱱᱟᱹᱜ ᱵᱚᱱ ᱪᱤᱱᱛᱟᱹᱜ ᱠᱟᱱᱟ? ᱱᱤᱡᱮᱨᱟᱜ ᱠᱟᱹᱢᱤ ᱨᱮ ᱯᱷᱳᱠᱟᱥ ᱢᱟᱵᱚᱱ᱾ ᱜᱟᱵᱟᱫᱤ ᱡᱚᱦᱟᱨ᱾ ᱦᱮᱸ, ᱡᱮᱢ ᱢᱩᱨᱢᱩ, ᱱᱟᱯᱟᱭ ᱜᱤᱭᱟᱹᱧ᱾ ᱟᱯᱮ ᱠᱚ ᱪᱮᱫ ᱞᱮᱠᱟ ᱢᱮᱱᱟᱜ ᱯᱮᱭᱟ, ᱞᱟᱹᱭ ᱛᱟᱵᱚ ᱯᱮ᱾ ᱤᱧ ᱫᱚ ᱡᱷᱚᱛᱚ ᱠᱷᱚᱱ ᱥᱮᱬᱟᱭᱤᱡ ᱠᱟᱹᱱᱟᱹᱧ ᱟᱨ ᱤᱧ ᱨᱤᱱ ᱵᱟᱨᱭᱟ ᱵᱷᱟᱭ᱾ ᱠᱚᱞᱫᱮᱵ ᱥᱚᱨᱮᱱ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? ᱡᱮᱢ ᱢᱩᱨᱢᱩ, ᱤᱧ ᱫᱚ ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ST, ᱡᱚᱦᱟᱨ ᱜᱮ᱾ ᱪᱚᱞᱚ, ᱦᱳᱭ᱾ ᱥᱳᱱᱩ, ᱵᱟᱝ ᱜᱮ, ᱟᱹᱣᱨᱤᱭᱟ, ᱢᱮᱨᱟ ᱥᱟᱫᱤ ᱟᱵᱷᱤ ᱵᱷᱤ ᱱᱟᱦᱤ ᱦᱩᱣᱟ ᱦᱮ, ᱡᱟᱵ ᱦᱳᱜᱤ ᱛᱚ ᱦᱟᱢ ᱟᱯᱠᱳ ᱵᱟᱛᱟ ᱫᱮᱝᱜᱮ, ᱥᱟᱵᱠᱳ ᱵᱟᱛᱟ ᱫᱮᱝᱜᱮ᱾ ᱟᱪᱪᱷᱟ, ᱠᱩᱞᱫᱮᱵ ᱢᱩᱨᱢᱩ, ᱵᱚᱨᱫᱷᱚᱢᱟᱱ ᱠᱷᱚᱱ, ᱟᱹᱰᱤ ᱱᱟᱯᱟᱭ᱾ ᱪᱮᱫ ᱠᱚᱵᱚᱱ ᱪᱤᱠᱟᱹᱭ ᱜᱮᱭᱟ ᱟᱨ? ᱟᱪᱪᱷᱟ, ᱪᱚᱞᱚ᱾ ᱟᱨ ᱚᱠᱟ ᱫᱤᱥᱚᱢ ᱠᱷᱚᱱ ᱵᱚᱱ ᱞᱟᱹᱭᱮᱜᱼᱟ, ᱡᱮᱢ ᱢᱩᱨᱢᱩ? ᱡᱚᱭ ᱢᱩᱨᱢᱩ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? ᱡᱚᱭ S Murmu, ᱚᱠᱟ ᱠᱷᱚᱱ ᱵᱚᱱ ᱞᱟᱹᱭᱮᱜᱼᱟ? सोनू, मेरा नाम फेसबुक का लिंक दे के रखा है मेरे यूट्यूब चैनल में, आप उधर जाके ज्वाइन कीजिए, फिर उसके बाद आपको मेरा पता, नाम, सब कुछ पता चल जाएगा। ᱦᱮᱸ᱾ ᱠᱩᱞᱫᱮᱵ, ᱪᱮᱫ ᱦᱚᱸ ᱵᱟᱢ ᱠᱟᱹᱢᱤ ᱜᱮᱭᱟ ᱟᱫᱚ? ᱟᱪᱪᱷᱟ, JS Murmu Jharkhand ᱠᱷᱚᱱ, ᱟᱹᱰᱤ ᱱᱟᱯᱟᱭ᱾ LST ᱯᱟᱹᱠᱩᱲ ᱫᱤᱥᱚᱢ ᱠᱷᱚᱡ᱾ ᱳᱠᱮ, ᱳᱠᱮ, ᱴᱷᱤᱠ ᱜᱮᱭᱟ ᱠᱨᱳ, ᱠᱤᱱᱛᱩ ᱚᱠᱟ ᱟᱭᱰᱤ ᱛᱮᱢ ᱵᱷᱮᱡᱟᱭᱮᱜᱼᱟ ᱞᱟᱹᱭᱟᱹᱧ ᱢᱮ ᱱᱟᱜ, ᱵᱟᱠᱷᱟᱱ ᱫᱚ ᱵᱟᱹᱧ ᱵᱩᱡᱷᱟᱹᱣ ᱫᱟᱲᱮᱭᱟᱜᱼᱟ᱾ ᱚᱠᱟ ᱟᱭᱰᱤ ᱛᱮᱢ ᱵᱷᱮᱡᱟᱭ ᱫᱚ ᱱᱟᱜ, ᱟᱨ ᱞᱟᱹᱭᱟᱹᱧ ᱢᱮ ᱚᱱᱟ ᱫᱚ ᱱᱚᱰᱮ ᱜᱮ᱾ ᱯᱚᱨᱮ ᱛᱮ ᱱᱟᱜ ᱦᱚᱭᱛᱳ ᱚᱠᱚᱭ ᱠᱟᱱᱟᱭ ᱵᱟᱝ ᱠᱟᱱᱟᱭ, ᱯᱚᱨᱮ ᱛᱮ ᱟᱨᱚ ᱯᱮ ᱨᱟᱹᱜᱤᱜᱼᱟ, ᱱᱤᱛ ᱦᱚᱸ ᱵᱟᱝ ᱮᱠᱥᱮᱯᱴ ᱟᱠᱟᱫ ᱞᱮᱭᱟᱭ᱾ ᱵᱷᱟᱨᱚᱛ ᱢᱟᱱᱰᱤ, ᱡᱚᱦᱟᱨ ᱜᱮ᱾ सोनू, तो हम तो बोल रहे हैं आपको, मेरा फेसबुक का लिंक दे के रखा है, तो आप यूट्यूब में लाइव कैसे चलाते हैं, ये सब मैं यूट्यूब बारे में इधर नहीं बोल सकता हूँ। ᱟᱪᱪᱷᱟ, ᱡᱷᱟᱲᱠᱷᱚᱸᱰ ᱡᱮᱞᱟ᱾ ᱟᱪᱪᱷᱟ, ᱪᱮᱫ ᱠᱚᱵᱚᱱ ᱪᱤᱠᱟᱹᱭ ᱜᱮᱭᱟ, ᱡᱮᱢ ᱢᱩᱨᱢᱩ? ᱟᱪᱪᱷᱟ, ᱠᱳᱞᱫᱮᱵ, ᱱᱚᱣᱟ ᱫᱚ ᱵᱟᱥᱛᱚᱵ ᱠᱟᱛᱷᱟ ᱜᱮᱢ ᱞᱟᱹᱭ ᱠᱟᱜᱼᱟ ᱡᱮ ᱠᱟᱹᱢᱤ ᱠᱚᱫᱚ ᱵᱟᱝ ᱧᱟᱢᱚᱜ ᱠᱟᱱᱟ ᱥᱚᱨᱠᱟᱨᱤ ᱡᱚᱵ ᱨᱮᱦᱚᱸ᱾ ᱱᱮᱛᱟᱨ ᱫᱚ ᱟᱵᱚ ᱳᱭᱮᱥᱴ ᱵᱮᱝᱜᱚᱞ ᱨᱮᱱᱟᱜ ᱠᱟᱛᱷᱟᱧ ᱞᱟᱹᱭᱮᱜᱼᱟ ᱱᱟᱜ, ᱱᱚᱣᱟ ᱨᱮᱦᱚᱸ ᱱᱤᱝᱠᱟᱹ ᱜᱮ ᱪᱟᱹᱞᱩᱜ ᱠᱟᱱ ᱜᱮᱭᱟ, ᱢᱟᱱᱮ ᱳᱭᱮᱥᱴ ᱵᱮᱝᱜᱚᱞ ᱨᱮᱱᱟᱜ ᱠᱟᱛᱷᱟᱧ ᱞᱟᱹᱭ ᱠᱮᱜᱼᱟ᱾ ᱟᱢ ᱢᱟ ᱵᱚᱨᱫᱷᱚᱢᱟᱱ ᱨᱮ, ᱚᱱᱟ ᱢᱟ ᱦᱩᱜᱽᱞᱤ ᱨᱮ ᱧᱩᱨᱩᱜ ᱠᱟᱱᱟ ᱵᱟᱝ? ᱦᱳᱭ, ᱠᱤᱱᱛᱩ ᱱᱚᱛᱮᱱᱟᱜ ᱫᱚ ᱱᱤᱝᱠᱟᱹᱱ ᱦᱟᱞᱪᱟᱞ᱾ ᱮᱢ ᱵᱟᱦᱟᱫᱩᱨ, ᱪᱮᱥᱴᱟ ᱦᱩᱭᱩᱜ ᱠᱟᱱᱟ᱾ Thank you, thank you. ᱵᱷᱮᱡᱟᱭ ᱵᱤᱱ ᱱᱟ, ᱮᱠᱥᱮᱯᱴ ᱵᱤᱱᱟᱹᱧ᱾ ᱠᱨᱳ᱾ ᱥᱩᱨᱤᱡᱩᱞ, ᱞᱟᱹᱭ ᱛᱟᱵᱚ ᱢᱮ᱾ ᱱᱚᱨᱮᱥ ᱵᱟᱹᱵᱩ, ᱡᱚᱦᱟᱨ ᱜᱮ, ᱡᱷᱟᱲᱠᱷᱚᱸᱰ ᱠᱷᱚᱱ ᱟᱹᱰᱤ ᱟᱹᱰᱤ ᱥᱟᱨᱦᱟᱣ᱾ ᱥᱚᱢᱨᱟᱭ 143, ᱡᱚᱦᱟᱨ ᱜᱮ᱾ ᱯᱨᱚᱥᱟᱱᱛ ᱵᱟᱥᱠᱮ, ᱵᱟᱝᱜᱮ, ᱚᱱᱠᱟ ᱵᱚᱭᱯᱷᱨᱮᱱᱰ ᱫᱚ ᱟᱹᱰᱤ ᱜᱟᱱ ᱜᱮ ᱢᱮᱱᱟᱜ ᱠᱚᱣᱟ, ᱢᱟᱱᱮ ᱯᱟᱨᱥᱚᱱᱟᱞ ᱟᱢ ᱡᱩᱫᱤ ᱞᱟᱹᱭᱟᱢ ᱚᱱᱠᱟᱱᱟᱜ, ᱚᱱᱠᱟᱱ ᱠᱚ ᱫᱚ ᱵᱟᱹᱪᱩᱜ ᱠᱚᱣᱟ᱾ ᱚᱱᱠᱟᱱ ᱠᱚ ᱫᱚ ᱵᱟᱹᱪᱩᱜ ᱠᱚᱣᱟ᱾ ᱱᱤᱡᱮᱨᱟᱜ ᱛᱤᱱ ᱨᱮ ᱡᱷᱚᱛᱚ ᱱᱤᱡᱮᱨᱟᱜ ᱠᱟᱹᱢᱤ ᱨᱮᱜᱮ ᱵᱮᱥᱛᱚ᱾ ᱡᱟᱦᱟᱸ ᱱᱤᱭᱟᱹ ᱡᱮᱴᱩᱠᱩ ᱧᱟᱯᱟᱢ ᱦᱩᱭᱩᱜᱼᱟ, ᱵᱟ ᱡᱷᱚᱛᱚ ᱯᱷᱨᱮᱱᱰ ᱠᱚ ᱥᱟᱞᱟᱜ ᱜᱮ, ᱡᱟᱦᱟᱸᱭ ᱤᱧ ᱜᱟᱨᱞᱯᱷᱨᱮᱱᱰ ᱵᱚᱞᱚ ᱵᱟ ᱵᱚᱭᱯᱷᱨᱮᱱᱰ ᱵᱚᱞᱚ, ᱢᱟᱱᱮ ᱠᱩᱲᱤ ᱵᱟᱱᱫᱷᱚᱵᱤ ᱵᱚᱞᱚ, ᱢᱟᱱᱮ ᱠᱚᱲᱟ ᱜᱤᱫᱽᱨᱟᱹ ᱵᱟᱱᱫᱷᱚᱵᱤ, ᱥᱚᱨᱤ, ᱠᱚᱲᱟ ᱯᱷᱨᱮᱱᱰ ᱵᱚᱞᱚ ᱵᱟ ᱠᱩᱲᱤ ᱯᱷᱨᱮᱱᱰ ᱵᱚᱞᱚ, ᱡᱟᱦᱟᱸ ᱛᱤᱱᱟᱹᱜ ᱜᱮ ᱧᱟᱯᱟᱢ ᱦᱩᱭᱩᱜᱼᱟ, ᱡᱷᱚᱛᱚ ᱠᱟᱹᱢᱤ ᱱᱤᱭᱮ ᱜᱮ ᱡᱷᱚᱛᱚ ᱨᱮ ᱵᱮᱥᱛᱚ ᱞᱮ ᱛᱟᱦᱮᱱᱟ᱾ ᱟᱨ ᱡᱷᱚᱛᱚ ᱱᱤᱭᱟᱹ ᱴᱩᱠᱩ ᱪᱮᱫ ᱦᱩᱭᱩᱜᱼᱟ ᱵᱟᱝ ᱦᱩᱭᱩᱜᱼᱟ, ᱥᱩᱫᱷᱩ ᱱᱤᱭᱟᱹ ᱜᱮᱞᱮ ᱨᱚᱯᱚᱲᱟᱞᱮ, ᱵᱮᱥ᱾ ᱟᱨ ᱚᱠᱟᱨᱮ ᱪᱟᱞᱟᱜ ᱦᱩᱭᱩᱜᱼᱟ ᱵᱟᱝ ᱪᱟᱞᱟᱜ ᱦᱩᱭᱩᱜᱼᱟ, ᱤᱱᱟᱹ ᱴᱩᱠᱩ ᱜᱮ᱾ ᱤᱱᱟᱹ ᱠᱷᱚᱱ ᱵᱟᱹᱲᱛᱤ ᱫᱚ ᱡᱮ ᱵᱟᱝᱟ ᱮᱠᱥᱴᱨᱟ ᱡᱮ ᱠᱟᱹᱴᱤᱡ ᱚᱱᱠᱟ ᱠᱚᱫᱚ ᱪᱮᱫ ᱦᱚᱸ ᱜᱮ ᱵᱟᱝ᱾ Thank U. Jharkhand ᱯᱟᱹᱠᱩᱲ ᱡᱮᱞᱟ ᱠᱷᱚᱱ ᱱᱚᱨᱮᱥ, ᱟᱹᱰᱤ ᱱᱟᱯᱟᱭ᱾ ᱪᱮᱫ ᱠᱚᱢ ᱪᱤᱠᱟᱹᱭ ᱜᱮᱭᱟ ᱱᱚᱨᱮᱥ ᱵᱟᱹᱵᱩ? ᱵᱟᱹᱪᱩᱜ ᱠᱚᱣᱟ ᱚᱱᱠᱟ ᱫᱚ, ᱯᱨᱚᱥᱟᱱᱛ ᱵᱟᱥᱠᱮ᱾ ᱵᱟᱝᱜᱮ, ᱠᱩᱞᱫᱮᱵ, ᱱᱚᱣᱟ ᱫᱚ ᱢᱤᱫᱴᱟᱝ ᱯᱷᱨᱟᱥᱴᱨᱮᱥᱚᱱ ᱟᱨᱠᱤ, ᱡᱚᱵ ᱵᱟᱝ ᱧᱟᱢ ᱞᱮᱱᱠᱷᱟᱱ ᱪᱮᱫ ᱞᱮᱠᱟ ᱠᱷᱟᱨᱟᱯ ᱵᱩᱡᱷᱟᱹᱜᱼᱟ ᱥᱮ ᱪᱮᱫ, ᱱᱚᱣᱟ ᱦᱚᱸ ᱪᱤᱱᱛᱟᱹ ᱦᱩᱭᱩᱜ ᱜᱮᱭᱟ ᱢᱟᱡᱷᱮ ᱢᱟᱡᱷᱮ᱾ ᱟᱨ ᱡᱚᱠᱷᱚᱱ ᱪᱤᱱᱛᱟᱹᱜ ᱟᱹᱧ, ᱛᱚᱠᱷᱚᱱ ᱫᱚ ᱤᱧ ᱦᱚᱸ ᱯᱩᱨᱟᱹ ᱰᱤᱯᱨᱮᱥᱚᱱ ᱨᱮ ᱪᱟᱞᱟᱣ ᱩᱛᱟᱹᱨᱚᱜ ᱜᱤᱭᱟᱹᱧ᱾ ᱴᱷᱤᱠ ᱜᱮᱭᱟ, next week. Okay, okay, okay. Okay, okay, Philip. ᱰᱩᱢᱠᱟᱹ ᱠᱚᱲᱟ, ᱡᱚᱦᱟᱨ ᱜᱮ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱚᱱᱤᱞ ᱦᱟᱸᱥᱫᱟ, ᱡᱚᱦᱟᱨ ᱜᱮ᱾ ᱠᱷᱩᱥᱤ ᱵᱟᱝ ᱯᱩᱨᱟᱹᱜ ᱠᱟᱱᱟ, ᱪᱮᱫ ᱨᱮᱱᱟᱜ ᱠᱷᱩᱥᱤ? ᱢᱚᱱ ᱵᱷᱮᱡᱮ ᱠᱟᱹᱢᱤ ᱨᱮ ᱯᱷᱳᱠᱟᱥ ᱫᱚᱦᱚᱭ ᱢᱟᱵᱚᱱ, ᱡᱷᱚᱛᱚ ᱠᱤᱪᱷᱩ ᱜᱮ ᱟᱨᱠᱤ ᱠᱷᱩᱥᱤ ᱛᱟᱦᱮᱱᱟᱵᱚᱱ᱾ ᱦᱮᱸ, ᱟᱪᱪᱷᱟ, ᱤᱧ ᱦᱚᱸ ᱱᱟᱯᱟᱭ ᱨᱮᱜᱮ ᱢᱤᱱᱟᱹᱧᱟ, ᱱᱚᱨᱮᱥ, ᱱᱟᱯᱟᱭ ᱨᱮᱜᱮ ᱢᱤᱱᱟᱹᱧᱟ᱾ ᱟᱨ ᱠᱟᱹᱢᱤ ᱠᱚᱫᱚ ᱪᱮᱫ ᱠᱚᱵᱚᱱ ᱠᱟᱹᱢᱤ ᱜᱮᱭᱟ? ᱠᱟᱹᱱᱩ ᱵᱷᱟᱭ, ᱡᱚᱦᱟᱨ ᱜᱮ᱾ ᱱᱩᱭ ᱫᱚ ᱚᱠᱟ ᱮᱝᱜᱮᱞ ᱛᱮ ᱟᱝᱴᱤ ᱧᱮᱞ ᱠᱤᱫᱤᱧᱟ ᱠᱤ ᱡᱟᱹᱱᱤ, ᱯᱨᱚᱥᱟᱱᱛ᱾ Thank you, thank you. Time ᱵᱟᱝ ᱧᱟᱢᱚᱜᱼᱟ, ᱯᱨᱚᱛᱷᱚᱢᱚᱛᱚ ᱠᱟᱛᱷᱟ, ᱡᱷᱚᱛᱚ ᱱᱤᱡᱮᱨᱟᱜ ᱠᱟᱹᱢᱤ ᱨᱮᱜᱮ ᱵᱮᱥᱛᱚ᱾ ᱱᱤᱭᱟᱹ ᱜᱮ ᱦᱩᱭᱩᱜ ᱠᱟᱱᱟ ᱵᱟᱥᱛᱚᱵ ᱠᱟᱛᱷᱟ ᱫᱚ᱾ ᱚᱱᱤᱞ ᱦᱟᱸᱥᱫᱟ, ᱪᱮᱫ ᱮᱢ ᱞᱟᱹᱭ ᱠᱮᱜᱼᱟ? ᱵᱟᱹᱧ ᱵᱩᱡᱷᱟᱹᱣ ᱞᱮᱜᱼᱟ᱾ ᱥᱮ ᱥᱮᱱᱴᱮᱱᱥ ᱚᱞ ᱵᱟᱢ ᱵᱟᱰᱟᱭ ᱜᱮᱭᱟ ᱥᱮ ᱪᱮᱫ? ᱥᱮ ᱪᱮᱫ ᱮᱢ ᱚᱞ ᱞᱟᱹᱭ ᱦᱚᱪᱚᱭᱮᱜᱼᱟ, ᱚᱱᱟ ᱠᱟᱹᱴᱤᱡ ᱞᱟᱹᱭ ᱢᱮ ᱵᱷᱟᱜᱮ ᱴᱷᱤᱠ᱾ ᱠᱩᱞᱫᱮᱵ, ᱤᱧ ᱫᱚ ᱢᱚᱴᱟᱢᱩᱴᱤ ᱱᱚᱜᱼᱚᱭ ᱛᱚᱨᱟ 3 ᱤᱭᱟᱨ ᱦᱩᱭᱩᱜ ᱠᱟᱱ ᱛᱤᱧᱟ᱾ 3 ᱤᱭᱟᱨ ᱦᱩᱭᱩᱜ ᱠᱟᱱ ᱛᱤᱧᱟ᱾ ᱫᱮᱠᱷᱳ, ᱡᱮ ᱢᱟᱱᱮ ᱯᱷᱟᱨᱥᱴ ᱦᱩᱭᱩᱜ ᱠᱟᱱᱟ ᱢᱟᱱᱮ WB ᱨᱮᱱᱟᱜ, ᱥᱴᱮᱴ ᱨᱮᱱᱟᱜ ᱢᱟ ᱱᱤᱭᱟᱹ ᱴᱩᱠᱩᱧ ᱵᱟᱰᱟᱭ ᱜᱮᱭᱟ ᱡᱮ ᱱᱚᱣᱟ ᱨᱮᱫᱚ ᱡᱷᱚᱛᱚ ᱪᱟᱱᱥ ᱫᱚ ᱠᱷᱩᱵ ᱠᱚᱢ ᱜᱮ᱾ ᱱᱤᱛᱚᱜ ᱥᱮᱱᱴᱨᱟᱞ ᱨᱮᱱᱟᱜ ᱜᱮ ᱡᱟ ᱮᱠᱡᱟᱢ ᱠᱚ ᱮᱢ ᱵᱟᱲᱟ ᱦᱩᱭᱩᱜ ᱠᱟᱱᱟ ᱱᱤᱭᱟᱹ᱾ ᱤᱱᱟᱹᱨᱮ ᱡᱩᱫᱤ ᱧᱟᱢᱚᱜ ᱠᱷᱟᱱ ᱢᱟ ᱱᱟᱯᱟᱭ ᱠᱟᱛᱷᱟ, ᱵᱟᱠᱷᱟᱱ ᱫᱚ ᱟᱫᱚ ᱪᱮᱫ? ᱠᱳᱥᱤᱥ ᱡᱩᱫᱤ ᱛᱟᱦᱮᱱᱟ, ᱠᱳᱥᱤᱥ ᱥᱩᱫᱷᱩ ᱛᱟᱦᱮᱸ ᱫᱚᱨᱠᱟᱨ ᱠᱟᱱᱟ, ᱤᱱᱟᱹᱜᱮ᱾ ᱟᱪᱪᱷᱟ, ᱠᱟᱹᱱᱩ ᱨᱟᱡᱚᱥᱛᱷᱟᱱ ᱠᱷᱚᱱ, ᱟᱹᱰᱤ ᱱᱟᱯᱟᱭ, ᱪᱮᱫ ᱠᱚᱵᱚᱱ ᱪᱤᱠᱟᱹᱭ ᱜᱮᱭᱟ? ᱟᱠᱟᱥ ᱢᱩᱨᱢᱩ, ᱚᱥᱳᱠ ᱢᱩᱨᱢᱩ, ᱡᱚᱦᱟᱨ ᱜᱮ᱾ ᱵᱟᱝᱜᱮ, ᱵᱟᱝᱜᱮ, ᱚᱱᱠᱟᱱᱟᱜ ᱫᱚ ᱵᱟᱝ ᱠᱟᱱᱟ᱾ ᱡᱷᱚᱛᱚ ᱢᱤᱞᱮᱢᱤᱥᱮ ᱵᱚᱱ ᱛᱟᱦᱮᱸ ᱞᱮᱱᱠᱷᱟᱱ ᱡᱷᱚᱛᱚ ᱠᱤᱪᱷᱩ ᱜᱮ ᱦᱩᱭᱩᱜᱼᱟ᱾ ᱮᱢ ᱵᱟᱦᱟᱫᱩᱨ᱾ ᱚᱱᱤᱞ ᱦᱟᱸᱥᱫᱟ, ᱟᱢ ᱟᱵᱚ ᱥᱟᱱᱛᱟᱲ ᱠᱟᱱᱟᱢ ᱛᱚ? ᱡᱩᱫᱤ ᱥᱟᱱᱛᱟᱲ ᱠᱟᱱᱟᱢ, ᱤᱝᱞᱤᱥ ᱛᱮ ᱴᱟᱭᱯᱤᱝ ᱢᱮ, ᱯᱞᱟᱥ ᱥᱟᱱᱛᱟᱲ ᱛᱮ ᱚᱞ ᱢᱮ᱾ ᱟᱪᱪᱷᱟ, ᱠᱟᱹᱢᱤ ᱵᱟᱲᱟᱭ ᱠᱟᱱ ᱜᱮᱭᱟ ᱵᱚᱱ, ᱟᱹᱰᱤ ᱱᱟᱯᱟᱭ᱾ ᱪᱚᱞᱚ᱾ ᱟᱪᱪᱷᱟ, ᱰᱩᱢᱠᱟᱹ ᱠᱚᱲᱟ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ Thank U ᱠᱩᱞᱫᱮᱵ ᱥᱚᱨᱮᱱ, ᱟᱹᱰᱤ ᱟᱹᱰᱤ ᱱᱟᱯᱟᱭ᱾ ᱞᱟᱭᱤᱵᱷ ᱨᱮ ᱡᱚᱲᱟᱣ ᱛᱟᱦᱮᱱ ᱛᱟᱵᱚ ᱯᱮ ᱱᱚᱣᱟ ᱤᱭᱩᱴᱤᱭᱩᱵ ᱪᱮᱱᱮᱞ ᱥᱟᱞᱟᱜ᱾ ᱳᱠᱮ, ST, ᱳᱠᱮ, ᱳᱠᱮ, ᱟᱨᱚ ᱦᱤᱡᱩᱜ ᱛᱟᱵᱚᱱ ᱯᱮ ᱠᱤᱱᱛᱩ, ᱦᱮᱸ ᱥᱮ? ᱱᱤᱭᱟᱹ ᱴᱩᱠᱩ ᱜᱤᱧ ᱞᱟᱹᱭᱟ, ᱡᱟᱦᱟᱸᱭ ᱠᱚ ᱛᱮᱦᱮᱧ ᱯᱮ ᱦᱮᱡ ᱟᱠᱟᱱᱟ, ᱛᱚ ᱞᱟᱭᱤᱵᱷ ᱨᱮ, ᱢᱟᱱᱮ ᱤᱧᱟᱹᱜ ᱡᱟᱦᱟᱸ ᱤᱭᱩᱴᱤᱭᱩᱵ ᱪᱮᱱᱮᱞ, ᱛᱚ ᱡᱷᱚᱛᱚ ᱠᱚᱜᱮ ᱤᱭᱩᱴᱤᱭᱩᱵ, ᱢᱟᱱᱮ ᱱᱚᱣᱟ ᱥᱟᱞᱟᱜ ᱡᱩᱲᱟᱹᱣ ᱛᱟᱦᱮᱱ ᱯᱮ᱾ ᱟᱪᱪᱷᱟ, ᱵᱮᱝᱜᱚᱞ ᱠᱟᱱᱟᱢ᱾ ᱟᱪᱪᱷᱟ, ᱪᱚᱞᱚ, ᱠᱷᱩᱵ ᱵᱷᱟᱞᱚ ᱠᱚᱛᱷᱟ, ᱠᱟᱹᱱᱩ᱾ ᱚᱱᱤᱞ ᱦᱟᱸᱥᱫᱟ, ᱞᱟᱹᱭ ᱢᱮ, ᱥᱟᱱᱛᱟᱲ ᱛᱮ ᱞᱟᱹᱭ ᱢᱮ᱾ ᱵᱟᱝᱜᱮ, ᱚᱱᱤᱞ ᱦᱟᱸᱥᱫᱟ, ᱟᱹᱣᱨᱤᱭᱟ, ᱟᱹᱣᱨᱤᱭᱟ, ᱡᱚᱢ ᱠᱚᱫᱚ ᱟᱹᱣᱨᱤᱭᱟ᱾ ᱥᱟᱱᱛᱟᱲ ᱨᱚᱲ ᱵᱟᱲᱟᱭ ᱜᱮᱭᱟᱢ ᱥᱮ ᱵᱟᱝ ᱜᱮ, ᱚᱱᱤᱞ ᱦᱟᱸᱥᱫᱟ? ᱟᱛᱳ ᱨᱮᱱ ᱦᱚᱲ ᱫᱚ ᱜᱟᱞᱟᱛ ᱮᱢ ᱵᱟᱦᱟᱫᱩᱨ, ᱚᱱᱟ ᱫᱚ ᱫᱮᱠᱷᱚ, ᱜᱟᱞᱟᱛ ᱡᱟᱦᱟᱸᱭ, ᱚᱠᱟ ᱜᱟᱞᱟᱛ ᱠᱟᱱᱟ, ᱚᱱᱟ ᱫᱚ ᱜᱟᱞᱟᱛ ᱠᱟᱱᱟ, ᱟᱨ ᱚᱠᱟ ᱴᱷᱤᱠ, ᱚᱱᱟ ᱫᱚ ᱴᱷᱤᱠ ᱜᱮᱭᱟ ᱥᱮ᱾ ᱟᱨ ᱡᱩᱫᱤ ᱱᱚᱣᱟ ᱨᱮ ᱡᱩᱫᱤ ᱢᱤᱥᱴᱮᱠ ᱠᱚ ᱡᱩᱫᱤ ᱦᱩᱭ ᱠᱟᱱᱟ, ᱛᱚ ᱚᱱᱟ ᱨᱮᱱᱟᱜ ᱪᱟᱸᱫᱚ ᱵᱚᱸᱜᱟ ᱦᱤᱥᱟᱹᱵ ᱠᱟᱛᱮ ᱫᱚᱦᱚ ᱠᱟᱜᱼᱟᱭ, ᱛᱚ ᱚᱱᱟ ᱨᱮᱱᱟᱜ ᱦᱚᱸ ᱨᱤᱴᱟᱨᱱ ᱦᱤᱡᱩᱜᱼᱟ᱾ ᱛᱚ ᱦᱚᱲ ᱚᱠᱟ ᱜᱟᱞᱟᱛ ᱠᱚ ᱵᱩᱡᱷᱟᱹᱣᱮᱜᱼᱟ, ᱵᱩᱡᱷᱟᱹᱣ ᱦᱚᱪᱚ ᱟᱠᱚᱢ, ᱚᱱᱟ ᱨᱮᱱᱟᱜ ᱨᱤᱴᱟᱨᱱ ᱫᱤᱱ ᱦᱚᱸ ᱦᱤᱡᱩᱜᱼᱟ᱾ ᱛᱚ ᱠᱟᱹᱱᱩ, ᱡᱚᱢ ᱫᱚ ᱪᱮᱫ? ᱢᱟᱱᱮ, ᱛᱮᱦᱮᱧ ᱫᱚ ᱠᱟᱹᱴᱤᱡ ᱥᱤᱸᱜᱟᱲᱟ ᱠᱚ ᱡᱚᱢ ᱦᱩᱭ ᱠᱟᱱᱟ᱾ ᱥᱤᱸᱜᱟᱲᱟ, ᱵᱷᱩᱴᱴᱟ, ᱢᱟᱱᱮ ᱯᱚᱯᱠᱚᱨᱱ ᱟᱨᱠᱤ, ᱯᱚᱯᱠᱚᱨᱱ᱾ ᱡᱟᱱᱣᱟᱨᱟ ᱯᱮ ᱞᱟᱹᱭᱟ, ᱡᱟᱱᱣᱟᱨᱟ ᱠᱚ ᱟᱨᱠᱤ᱾ ᱱᱚᱣᱟ ᱠᱚ ᱡᱚᱢ ᱦᱩᱭ ᱠᱟᱱᱟ᱾ ᱟᱪᱪᱷᱟ, ᱠᱩᱞᱫᱮᱵ, ᱤᱧ ᱫᱚ ᱢᱚᱴᱟᱢᱩᱴᱤ 8ᱴᱟ ᱠᱷᱚᱱ ᱞᱟᱭᱤᱵᱷ ᱨᱤᱧ ᱦᱤᱡᱩᱜ ᱜᱮᱭᱟ᱾ 8ᱴᱟ ᱠᱷᱚᱱ ᱞᱟᱭᱤᱵᱷ ᱨᱤᱧ ᱦᱤᱡᱩᱜ ᱜᱮᱭᱟ, ᱱᱟᱭᱤᱴ, ᱢᱟᱱᱮ 8ᱴᱟ ᱠᱷᱚᱱ᱾ ᱟᱨ ᱱᱚᱣᱟ ᱥᱤᱯᱴ ᱜᱮ ᱛᱟᱦᱮᱱ, ᱢᱟᱱᱮ ᱛᱟᱦᱮᱱ ᱜᱮᱭᱟ ᱡᱟᱹᱥᱛᱤ, ᱢᱟᱱᱮ 8ᱴᱟ ᱠᱷᱚᱱ 9ᱴᱟ᱾ যেখানে ইচ্ছা। ᱢᱩᱨᱢᱩ 02, ᱡᱚᱦᱟᱨ ᱜᱮ᱾ ᱪᱮᱫ ᱞᱮᱠᱟ ᱢᱮᱱᱟᱜ ᱢᱮᱭᱟ ᱞᱟᱹᱭ ᱢᱮ? ᱟᱹᱰᱤ ᱞᱟᱥᱴ ᱴᱟᱭᱤᱢ, ᱮᱠᱡᱟᱢ ᱠᱚ ᱪᱟᱵᱟ ᱠᱟᱛᱮ ᱨᱮᱦᱚᱸ ᱱᱤᱛᱚᱜ ᱦᱚᱸ ᱵᱤᱡᱤ ᱨᱮᱜᱮ ᱢᱮᱱᱟᱜ ᱢᱮᱭᱟ ᱥᱮ ᱪᱮᱫ? ᱠᱩᱞᱫᱮᱵ ᱥᱚᱨᱮᱱ, ᱱᱚᱣᱟ ᱫᱚ ᱮᱠᱫᱚᱢ ᱵᱷᱩᱞ ᱠᱟᱛᱷᱟ ᱡᱮ ᱵᱷᱟᱜᱽᱣᱟᱱ ᱵᱚᱞᱮ ᱪᱮᱫ ᱦᱚᱸ ᱜᱮ ᱵᱟᱹᱪᱩᱜ ᱮᱭᱟ᱾ ᱢᱮᱱᱟᱭ ᱜᱮᱭᱟ, ᱡᱮᱠᱷᱟᱱᱮ ᱞᱟᱹᱭ ᱜᱮᱭᱟ ᱠᱚ, ᱡᱮᱠᱷᱟᱱᱮ ᱵᱷᱟᱜᱽᱣᱟᱱ ᱢᱮᱱᱟᱭᱟ, ᱪᱟᱸᱫᱚ ᱵᱚᱸᱜᱟ, ᱞᱟᱹᱭᱟ ᱠᱚ ᱥᱮ, ᱡᱮᱠᱷᱟᱱᱮ ᱵᱷᱟᱹᱜᱤᱭᱟᱜ ᱛᱟᱦᱮᱱᱟ, ᱚᱸᱰᱮ ᱦᱚᱸ ᱠᱷᱟᱨᱟᱯᱟᱜ ᱛᱟᱦᱮᱱ ᱜᱮᱭᱟ᱾ ᱛᱚ ᱪᱟᱸᱫᱚ ᱵᱚᱸᱜᱟ ᱡᱩᱫᱤ ᱛᱮᱦᱮᱧ ᱡᱩᱫᱤ ᱟᱢᱟᱜ ᱡᱩᱫᱤ ᱡᱟᱦᱟᱱᱟᱜ ᱠᱤᱪᱷᱩ ᱜᱮ, ᱢᱟᱱᱮ, ᱠᱷᱟᱨᱟᱯ ᱡᱩᱫᱤ ᱦᱩᱭ ᱠᱟᱱᱟ, ᱛᱚ ᱚᱱᱟ ᱨᱮᱱᱟᱜ ᱦᱚᱸ ᱨᱤᱴᱟᱨᱱ ᱜᱤᱯᱷᱴ ᱦᱤᱥᱟᱹᱵ ᱠᱟᱛᱮ ᱫᱚᱦᱚ ᱠᱟᱜᱼᱟᱭ ᱛᱚ, ᱚᱱᱟ ᱦᱚᱸ ᱩᱱᱤ ᱴᱷᱤᱠ ᱜᱤᱯᱷᱴ ᱮ ᱧᱟᱢᱟᱭ᱾ ᱟᱨ ᱡᱟᱦᱟᱱᱟᱜ ᱡᱤᱱᱤᱥ ᱜᱮ ᱟᱵᱚ ᱡᱩᱫᱤ ᱡᱟᱦᱟᱱᱟᱜ ᱵᱚᱱ ᱵᱷᱩᱞ ᱵᱟ ᱵᱟᱹᱲᱤᱡ ᱠᱚ ᱡᱩᱫᱤ ᱵᱚᱱ ᱠᱟᱹᱢᱤ ᱠᱟᱜᱼᱟ ᱥᱮ, ᱛᱚ ᱚᱱᱟ ᱨᱮᱱᱟᱜ ᱫᱚ ᱱᱤᱭᱟᱹ ᱡᱚᱱᱚᱢ ᱨᱮᱜᱮ ᱵᱚᱱ ᱯᱩᱨᱟᱹᱣ ᱦᱚᱴᱚ ᱠᱟᱜᱼᱟ᱾ ᱚᱱᱟ ᱫᱚ ᱦᱤᱥᱟᱹᱵ ᱨᱮᱜᱮ ᱢᱮᱱᱟᱜᱼᱟ ᱟᱹᱱᱤᱡ᱾ ᱞᱟᱹᱭ ᱜᱮᱭᱟ ᱠᱚ ᱥᱮ, ᱡᱮᱭᱥᱮ ᱠᱟᱨᱱᱤ, ᱦᱳᱭ, ᱪᱮᱫ ᱞᱮᱠᱟ ᱠᱚᱨᱢᱚ, ᱚᱱᱠᱟ ᱜᱮ ᱯᱷᱚᱞᱮᱢ ᱧᱟᱢᱟ᱾ ᱡᱮᱭᱥᱤ ᱠᱟᱨᱱᱤ ᱛᱮᱭᱥᱤ ᱵᱷᱟᱨᱱᱤ᱾ ᱞᱟᱹᱭ ᱜᱮᱭᱟ ᱠᱚ ᱥᱮ? ᱥᱤᱵᱞᱟᱞ ᱵᱟᱥᱠᱮ, ᱡᱚᱦᱟᱨ ᱜᱮ᱾ ᱞᱟᱹᱭ ᱛᱟᱵᱚ ᱯᱮ, ᱮᱱᱟᱝ ᱦᱚᱸᱯᱮ ᱦᱮᱡ ᱞᱮᱱᱟ, ᱵᱟᱯᱮ ᱞᱟᱹᱭ ᱞᱮᱫ ᱛᱟᱵᱚᱣᱟ᱾ ᱥᱩᱨᱮᱡᱽ ᱢᱟᱱᱰᱤ, ᱡᱚᱦᱟᱨ ᱜᱮ᱾ যেরকম বাড়ি, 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 বাড়ি। ᱞᱟᱹᱭ ᱦᱚᱪᱚ ᱟᱠᱚᱢ ᱥᱮ, ᱱᱤᱡᱮᱨᱟᱜ᱾ ᱟᱪᱪᱷᱟ᱾ ᱠᱟᱹᱢᱤᱭᱮᱫ ᱟᱢ ᱛᱟᱦᱚᱞᱮ, ᱟᱹᱰᱤ ᱱᱟᱯᱟᱭ ᱚᱱᱟ ᱦᱚᱸ᱾ ᱚᱱᱤᱞ ᱦᱟᱸᱥᱫᱟ, ᱯᱷᱮᱢᱮᱞᱤ ᱨᱮ ᱚᱠᱚᱭ ᱠᱚ ᱢᱮᱱᱟᱜ ᱠᱚᱣᱟ? ᱨᱟᱡᱽ, ᱡᱚᱦᱟᱨ ᱜᱮ᱾ ᱟᱹᱰᱤ ᱛᱟᱭᱱᱚᱢ ᱨᱮᱵᱚᱱ ᱦᱮᱡ ᱮᱱ ᱫᱚ᱾ ᱠᱟᱹᱢᱤ ᱨᱮ ᱯᱟᱞᱮ ᱵᱤᱡᱤ ᱵᱚᱱ ᱛᱟᱦᱮᱸ ᱞᱮᱱᱟ, ᱥᱮ ᱪᱮᱫ? এই যে বানান ভুল লিখতে আরম্ভ করে দিয়েছো। ᱵᱟᱝᱜᱮ, ᱠᱩᱞᱫᱤᱯ ᱥᱚᱨᱮᱱ, ᱱᱚᱣᱟ ᱫᱚ ᱮᱠᱫᱚᱢ ᱵᱷᱩᱞ ᱠᱟᱛᱷᱟ ᱠᱟᱱᱟ ᱡᱮ ᱩᱱᱤ ᱡᱮ ᱟᱢ ᱪᱟᱞᱟᱜ ᱟᱢ ᱛᱚᱵᱮ ᱜᱮ, ᱚᱱᱟ ᱫᱚ ᱵᱟᱝᱟ, ᱩᱱᱤ ᱦᱚᱸ ᱚᱱᱟ ᱫᱚ ᱵᱩᱡᱷᱟᱹᱣ ᱧᱟᱢᱟᱭ᱾ ᱡᱟᱦᱟᱸᱭ, ᱩᱱᱤ ᱦᱚᱸ ᱚᱱᱟ ᱫᱚ ᱵᱩᱡᱷᱟᱹᱣ ᱧᱟᱢᱟᱭ, ᱟᱞᱚᱢ ᱞᱟᱹᱭᱟ ᱡᱮ ᱚᱱᱟ ᱫᱚ, ᱡᱮ ᱨᱤᱴᱟᱨᱱ ᱜᱤᱯᱷᱴ ᱛᱤᱥᱚᱜ ᱮ ᱧᱟᱢᱟᱭ᱾ ᱩᱱᱤ ᱦᱚᱸ ᱡᱚᱠᱷᱚᱱᱮ ᱟᱡ ᱮ ᱜᱩᱡᱩᱜᱼᱟᱭ, ᱚᱱᱟ ᱜᱩᱡᱩᱜ ᱴᱟᱭᱤᱢ ᱢᱟᱲᱟᱝ ᱨᱮᱦᱚᱸ ᱩᱱᱤ ᱫᱚ ᱵᱩᱡᱷᱟᱹᱣ ᱜᱚᱫᱟᱭ ᱡᱮ ᱱᱚᱣᱟ ᱪᱮᱫ ᱢᱤᱥᱴᱮᱠ ᱦᱩᱭ ᱠᱟᱱᱟ ᱥᱮ ᱪᱮᱫ᱾ ᱵᱟᱝ ᱜᱮ ᱥᱤᱵᱞᱟᱞ ᱟᱹᱣᱨᱤᱭᱟ᱾ অনায়াসে। ᱯᱟᱛᱟ ᱜᱚ ᱜᱷᱟᱴᱮᱡ ᱢᱮᱭᱟ ᱵᱚᱞᱛᱮ ᱵᱟᱹᱧ ᱵᱩᱡᱷᱟᱹᱣ ᱞᱮᱜᱼᱟ᱾ ᱪᱮᱫ ᱮᱢ ᱞᱟᱹᱭ ᱠᱮᱜᱼᱟ ᱱᱚᱣᱟ ᱫᱚ? ᱟᱪᱪᱷᱟ, ᱵᱤᱡᱤ ᱵᱟᱝ? ᱱᱤᱛᱚᱜ ᱠᱟᱹᱴᱤᱡ ᱨᱤᱞᱤᱯ ᱮᱱᱟ ᱯᱮ ᱛᱚ, ᱨᱟᱡᱽ? ᱱᱟᱯᱟᱭ ᱨᱮᱜᱮ ᱢᱤᱱᱟᱹᱧᱟ, ᱢᱩᱨᱢᱩ ᱡᱤᱨᱟᱹᱴᱩ᱾ ᱟᱨ ᱟᱯᱮ ᱪᱮᱫ ᱞᱮᱠᱟ ᱢᱮᱱᱟᱜ ᱯᱮᱭᱟ? ᱰᱩᱢᱠᱟᱹ ᱠᱚᱲᱟ, ᱡᱚᱦᱟᱨ ᱜᱮ᱾ ᱞᱟᱹᱭ ᱛᱟᱵᱚ ᱯᱮ ᱪᱮᱫ ᱞᱮᱠᱟ? ᱨᱟᱡᱽ, ᱱᱚᱜᱼᱚᱭ ᱛᱚ 8ᱴᱟ ᱠᱷᱚᱱ ᱢᱤᱱᱟᱹᱧᱟ, ᱡᱮᱴᱟ ᱞᱟᱭᱤᱵᱷ ᱴᱟᱭᱤᱢ ᱟᱨᱠᱤ, ᱞᱟᱭᱤᱵᱷ ᱨᱮᱱᱟᱜ ᱴᱟᱭᱤᱢ ᱟᱨᱠᱤ, 8ᱴᱟ ᱠᱷᱚᱱ 9ᱴᱟ᱾ ᱡᱟᱦᱟᱸ ᱚᱠᱟ ᱥᱤᱯᱴ ᱨᱤᱧ ᱦᱤᱡᱩᱜ ᱜᱮᱭᱟ ᱚᱱᱟᱜᱮ᱾ ᱥᱤᱵᱞᱟᱞ ᱵᱟᱥᱠᱮ, ᱟᱞᱮ ᱚᱲᱟᱜ ᱨᱮ ᱢᱚᱴᱟᱢᱩᱴᱤ 10 ᱟᱯ ᱢᱮᱢᱵᱟᱨ ᱦᱩᱭᱩᱜ ᱢᱮᱱᱟᱜ ᱠᱚᱣᱟ᱾ ᱢᱟᱱᱮ ᱦᱟᱛᱚᱢ ᱵᱩᱰᱷᱤ, ᱜᱚᱲᱚᱢ ᱵᱩᱰᱷᱤ, ᱟᱭᱳ, ᱵᱟᱵᱟ, ᱤᱧ, ᱤᱧ ᱨᱤᱱ ᱵᱟᱨᱭᱟ ᱵᱚᱭᱦᱟ, ᱵᱟᱹᱦᱩ ᱛᱟᱠᱚ ᱢᱮᱱᱟᱜ ᱠᱚᱣᱟ, ᱵᱷᱟᱭᱯᱳ ᱢᱮᱱᱟᱭᱟ, ᱛᱟᱨᱯᱚᱨ ᱦᱚᱯᱚᱱ ᱵᱟ, ᱦᱚᱯᱚᱱ ᱮᱨᱟ ᱟᱨᱚ ᱢᱮᱱᱟᱜ ᱠᱚᱣᱟ᱾ ᱱᱩᱠᱩ ᱠᱚ ᱢᱟᱱᱮ 10 ᱟᱯ ᱢᱮᱢᱵᱟᱨ ᱢᱮᱱᱟᱜ ᱞᱮᱭᱟ᱾ আসল ব্যাপার। ᱮᱠᱫᱚᱢ, ᱮᱠᱫᱚᱢ, ᱟᱱᱤ, ᱟᱪᱪᱷᱟ᱾ ᱪᱮᱫᱟᱜ? ᱦᱳᱭ᱾ ᱵᱟᱝᱜᱮ, ᱨᱟᱡᱽ, ᱵᱟᱝᱜᱮ, ᱱᱚᱛᱮ ᱟᱞᱮ ᱱᱚᱛᱮ ᱥᱮᱱ ᱫᱚ ᱥᱮᱨᱢᱟ ᱡᱟᱹᱲᱤ ᱵᱟᱭ ᱡᱟᱹᱲᱤᱭᱮᱜᱼᱟ᱾ ᱮᱛᱚ ᱡᱳᱨ, ᱢᱟᱱᱮ, ᱪᱮᱫ ᱤᱧ ᱞᱟᱹᱭᱟ, ᱥᱤᱛᱩᱝ ᱠᱟᱱᱟ ᱫᱚᱢᱮ ᱜᱮ, ᱟᱹᱰᱤ ᱪᱟᱨᱟᱜ ᱜᱮ᱾ লাঠি, লাঠি না লাথি, এই যে এই লাথি। ᱚᱵᱚᱥᱥᱳᱭ, ᱚᱵᱚᱥᱥᱳᱭ᱾ ᱠᱩᱞᱫᱮᱵ ᱥᱚᱨᱮᱱ, ᱱᱚᱣᱟ ᱫᱚ ᱚᱵᱚᱥᱥᱳᱭ᱾ ᱠᱟᱢᱛᱤ ᱡᱩᱫᱤ, ᱫᱮᱠᱷᱚ, ᱠᱟᱹᱢᱤ ᱵᱟᱢ ᱨᱮ, ᱱᱤᱭᱟᱹ ᱴᱩᱠᱩᱧ ᱞᱟᱹᱭᱟ ᱡᱮ ᱡᱷᱚᱛᱚ ᱦᱚᱲ ᱪᱮᱥᱴᱟᱭ ᱜᱮᱭᱟ ᱠᱚ ᱡᱮ ᱥᱚᱨᱠᱟᱨᱤ ᱱᱚᱠᱨᱤ ᱡᱟᱛᱮ ᱱᱤᱭᱟᱹ ᱡᱩᱫᱤᱧ ᱠᱟᱹᱢᱤ ᱫᱟᱲᱮᱭᱟᱜ ᱢᱟ, ᱱᱤᱭᱟᱹ ᱡᱩᱫᱤᱧ ᱧᱟᱢ ᱠᱷᱟᱱ ᱤᱧᱟᱹᱜ ᱞᱟᱭᱤᱯᱷ ᱨᱮᱱᱟᱜ ᱚᱱᱠᱟ ᱢᱟᱱᱮ ᱩᱱᱟᱹᱜ ᱦᱮᱰᱮᱠ ᱟᱨ ᱵᱟᱝ ᱦᱟᱛᱟᱣ ᱦᱩᱭᱩᱜ ᱛᱤᱧᱟᱹ, ᱱᱤᱭᱟᱹ ᱠᱚ ᱪᱤᱱᱛᱟᱹᱭ ᱜᱮᱭᱟ ᱠᱚ᱾ ᱟᱨ ᱡᱚᱠᱷᱚᱱ ᱠᱷᱩᱵ ᱡᱩᱫᱤ ᱟᱢ ᱡᱩᱫᱤ ᱪᱮᱥᱴᱟᱭᱟᱢ, ᱛᱟᱦᱞᱮ ᱪᱟᱸᱫᱳ ᱵᱚᱸᱜᱟ ᱦᱚᱭᱛᱳ ᱚᱱᱟ ᱡᱟᱭᱜᱟ ᱨᱮ ᱟᱢᱮ ᱥᱮᱴᱮᱨ ᱢᱮᱭᱟᱭ᱾ ᱟᱨ ᱡᱩᱫᱤ ᱵᱟᱢ ᱡᱩᱫᱤ ᱪᱮᱥᱴᱟᱭᱟ, ᱛᱟᱦᱞᱮ ᱪᱤᱠᱟᱹᱛᱮ ᱥᱮᱴᱮᱨ ᱢᱮᱭᱟᱭ ᱚᱱᱟ ᱡᱟᱭᱜᱟ ᱨᱮ? ᱟᱨ ᱢᱟᱱᱮ ᱪᱟᱹᱠᱨᱤ ᱞᱮᱱᱟ ᱜᱮ ᱥᱮ ᱥᱚᱨᱠᱟᱨᱤ ᱡᱚᱵ ᱞᱮᱱᱟ ᱜᱮ ᱟᱢᱮᱢ ᱡᱚᱢ ᱫᱟᱲᱮᱭᱟᱜᱼᱟ, ᱚᱱᱠᱟᱱ ᱠᱟᱛᱷᱟ ᱦᱚᱸ ᱵᱟᱝ ᱠᱟᱱᱟ᱾ ᱟᱢ ᱡᱩᱫᱤᱢ ᱠᱷᱚᱡᱟ ᱱᱤᱡᱮᱨᱟᱜ ᱫᱤᱠ ᱛᱷᱮᱠᱮᱣ ᱢᱤᱫᱴᱟᱝ ᱥᱚᱴᱷᱤᱠ ᱦᱚᱨ, ᱥᱚᱴᱷᱤᱠ ᱢᱟᱹᱱᱢᱤ ᱦᱩᱭ ᱠᱟᱛᱮ ᱡᱟᱦᱟᱱᱟᱜ ᱢᱤᱫᱴᱟᱝ ᱡᱚᱵ, ᱢᱟᱱᱮ ᱡᱚᱵ ᱮᱢ ᱠᱚᱨᱟᱣ ᱫᱟᱲᱮᱭᱟᱜ ᱜᱮᱭᱟ, ᱡᱚᱵ ᱦᱚᱸᱢ ᱠᱚᱨᱟᱣ ᱫᱟᱲᱮᱭᱟᱜ ᱜᱮᱭᱟ᱾ ᱡᱟᱦᱟᱸᱭ ᱟᱵᱚ ᱫᱤᱥᱚᱢ ᱨᱮ ᱛᱤᱱᱟᱹᱜ ᱜᱟᱱ ᱦᱚᱲ ᱢᱮᱱᱟᱜ ᱠᱚᱣᱟ ᱡᱮ ᱪᱟᱹᱠᱨᱤᱭᱟᱞᱟ ᱦᱚᱲ? ᱪᱟᱹᱠᱨᱤᱭᱟᱞᱟ ᱠᱷᱚᱱ ᱡᱟᱹᱥᱛᱤ ᱪᱟᱹᱥᱤᱵᱟᱹᱥᱤ ᱦᱚᱲ ᱢᱮᱱᱟᱜ ᱠᱚᱣᱟ᱾ প্রাপ্ত, প্রাপ্ত। আকার, আকার হবে। হ্যাঁ। ᱟᱞᱮ ᱚᱲᱟᱜ ᱨᱮᱫᱚ ᱰᱩᱢᱠᱟᱹ ᱠᱚᱲᱟ, ᱟᱞᱮ ᱫᱚ 10 ᱟᱯ ᱢᱮᱢᱵᱟᱨ ᱢᱮᱱᱟᱜ ᱞᱮᱭᱟ, ᱤᱧ ᱞᱟᱹᱭ ᱠᱮᱫ ᱫᱚ᱾ ᱦᱳᱭ᱾ ᱟᱫᱚ ᱵᱟᱵᱟ, ᱮᱠᱡᱟᱢ ᱪᱟᱵᱟᱭᱮᱱᱟ, ᱱᱤᱛᱚᱜ ᱠᱷᱚᱱ ᱜᱮᱢ ᱥᱴᱟᱨᱴ ᱜᱚᱫ ᱟᱠᱟᱫ ᱛᱟᱢᱟ? ᱢᱩᱨᱢᱩ 02, ᱮᱠᱡᱟᱢ ᱪᱟᱵᱟ ᱟᱠᱟᱱ ᱛᱟᱢᱟ, ᱠᱟᱹᱴᱤᱡ ᱨᱤᱞᱤᱯ ᱦᱟᱛᱟᱣ ᱢᱮ ᱱᱤᱛᱚᱜ ᱫᱚ᱾ ᱥᱮ ᱛᱚ ᱨᱮᱡᱟᱞᱴ ᱢᱟ ᱢᱚᱱᱮᱜ ᱠᱟᱱᱟ ᱢᱮ ᱨᱮ ᱟᱣᱩᱴᱚᱜ ᱛᱟᱯᱮᱭᱟ ᱛᱚ᱾ ᱢᱟᱱᱮ ᱢᱟᱫᱽᱫᱷᱚᱢᱤᱠ ᱮᱢ ᱮᱢ ᱟᱠᱟᱫ ᱛᱚ ᱱᱤᱭᱟᱹ ᱫᱷᱟᱣ? ᱢᱮ ᱨᱮ ᱛᱚ ᱟᱣᱩᱴᱚᱜ ᱛᱟᱯᱮᱭᱟ, ᱢᱮ ᱨᱮ ᱥᱮ ᱡᱩᱱ ᱨᱮ, ᱱᱤᱝᱠᱟᱹ ᱥᱟᱢᱛᱷᱤᱝ ᱩᱰᱩᱠᱚᱜ ᱛᱟᱯᱮᱭᱟ᱾ ᱟᱪᱪᱷᱟ᱾ ᱦᱚᱯᱚᱱ ᱵᱟᱹᱵᱩ, ᱟᱢ ᱫᱚ ᱥᱩᱫᱷᱩ ᱫᱟᱠᱟ ᱜᱮ ᱠᱷᱟᱹᱞᱤ ᱨᱮᱸᱜᱮᱡ ᱟᱠᱟᱫ ᱢᱮᱭᱟ, ᱚᱱᱟ ᱠᱷᱟᱹᱛᱤᱨ ᱮᱱᱟᱝ ᱦᱚᱸᱢ ᱪᱟᱞᱟᱣ ᱤᱫᱤᱭᱮᱱᱟᱢ, ᱞᱟᱹᱭ ᱠᱮᱜᱼᱟ, "ᱫᱟᱠᱟ ᱨᱮᱸᱜᱮᱡ ᱤᱧ ᱠᱟᱱᱟᱧ, ᱡᱚᱢ ᱟᱹᱜᱩᱭ ᱞᱮᱜᱮ", ᱱᱤᱛᱚᱜ ᱦᱚᱸ ᱟᱨᱚᱢ ᱞᱟᱹᱭᱮᱜᱼᱟ ᱫᱟᱠᱟ᱾ ᱱᱤᱛᱚᱜ ᱟᱯᱮ ᱠᱚ ᱥᱟᱞᱟᱜ ᱨᱚᱯᱚᱲ ᱵᱟᱲᱟ ᱦᱩᱭᱩᱜ ᱠᱟᱱᱟ, ᱛᱤᱨᱮ ᱤᱥᱤᱱ ᱡᱚᱢ? ᱟᱪᱪᱷᱟ, ᱪᱚᱞᱚ, ᱱᱟᱯᱟᱭ ᱨᱮᱜᱮ᱾ ᱞᱟᱹᱭ ᱢᱮ, ᱠᱩᱞᱫᱮᱵ ᱥᱚᱨᱮᱱ, ᱚᱵᱚᱥᱥᱳᱭ ᱞᱟᱹᱭ ᱢᱮ, ᱪᱮᱫᱟᱜ ᱵᱟᱝ ᱜᱮ? ᱠᱤᱱᱛᱩ ᱯᱟᱲᱦᱟᱣ ᱫᱚ ᱚᱵᱚᱥᱥᱳᱭ ᱫᱚᱨᱠᱟᱨ ᱜᱮ ᱠᱟᱱᱟ᱾ ᱯᱟᱲᱦᱟᱣ ᱫᱚ ᱚᱵᱚᱥᱥᱳᱭ ᱜᱮ ᱫᱚᱨᱠᱟᱨ ᱠᱟᱱᱟ᱾ ᱟᱢ ᱛᱟᱛᱮᱢ ᱥᱚᱨᱠᱟᱨᱤ ᱡᱚᱵ ᱮᱢ ᱧᱟᱢ ᱠᱮᱫ, ᱵᱟᱢ ᱧᱟᱢ ᱠᱮᱫ, ᱯᱟᱲᱦᱟᱣ ᱡᱩᱫᱤ ᱛᱟᱦᱮᱱ ᱛᱟᱢᱟ, ᱡᱟᱦᱟᱸ ᱡᱟᱭᱜᱟ ᱨᱮᱜᱮ, ᱥᱚᱨᱠᱟᱨᱤ ᱵᱟᱝ ᱨᱮᱦᱚᱸ ᱯᱨᱟᱭᱵᱷᱮᱴ ᱨᱮᱦᱚᱸᱢ ᱧᱟᱢ ᱜᱮᱭᱟ᱾ ᱡᱟ ᱠᱳᱥᱤᱥ ᱡᱩᱫᱤ ᱛᱟᱦᱮᱱ ᱠᱷᱟᱱᱮ, ᱵᱟ ᱱᱤᱡᱮᱨ ᱛᱷᱮᱠᱮᱣ ᱡᱩᱫᱤ, ᱱᱮᱛᱟᱨ ᱡᱮᱢᱚᱱ ᱟᱹᱰᱤ ᱜᱟᱱ ᱠᱤᱪᱷᱩ ᱜᱮ ᱟᱹᱰᱤ ᱨᱚᱠᱚᱢ ᱠᱚ ᱠᱚᱨᱟᱣᱮᱫᱼᱟ, ᱵᱟᱠᱚ ᱠᱚᱨᱟᱣᱮᱫᱼᱟ ᱚᱱᱟ ᱠᱟᱛᱷᱟ ᱫᱚ ᱵᱟᱝ, ᱥᱩᱫᱷᱩ ᱠᱟᱹᱢᱤ ᱨᱮᱱᱟᱜ ᱟᱜᱽᱨᱚᱦᱚ ᱵᱟ ᱤᱱᱴᱟᱨᱮᱥᱴ ᱛᱷᱟᱠᱟ ᱫᱚᱨᱠᱟᱨ ᱛᱟᱢ, ᱟᱨ ᱪᱮᱫ ᱫᱚ ᱵᱟᱝ᱾ ᱞᱟᱹᱭ ᱢᱮ, ᱠᱩᱞᱫᱮᱵ, ᱪᱮᱫ ᱮᱢ ᱞᱟᱹᱭᱮᱜᱼᱟ? ᱛᱮᱦᱮᱧ ᱤᱧ ᱢᱤᱫᱴᱟᱝ ᱠᱟᱛᱷᱟᱧ ᱞᱟᱹᱭᱟ, ᱠᱩᱞᱫᱮᱵ, ᱡᱮ ᱤᱧ ᱛᱮᱦᱮᱧ ᱯᱨᱚᱛᱷᱚᱢᱚᱛᱚ ᱡᱮ ᱱᱚᱣᱟ ᱟᱨᱠᱤ, ᱱᱚᱣᱟ ᱡᱟᱦᱟᱸ ᱢᱮᱱᱟᱜ ᱫᱚ, ᱱᱚᱣᱟ ᱤᱭᱩᱴᱤᱭᱩᱵ ᱡᱚᱜᱚᱛ ᱨᱮ, ᱤᱧ ᱠᱤᱱᱛᱩ ᱱᱚᱣᱟ ᱞᱟᱭᱤᱱ ᱨᱮ ᱠᱤᱱᱛᱩ ᱵᱟᱹᱧ ᱦᱮᱡ ᱠᱚᱜ ᱜᱮᱭᱟ᱾ ᱦᱮᱡ ᱨᱮᱱᱟᱜ ᱢᱤᱫᱴᱟᱝ ᱜᱮ ᱠᱟᱨᱚᱱ ᱛᱤᱧ, ᱡᱩᱫᱤ ᱱᱚᱣᱟ ᱠᱷᱚᱱ ᱡᱩᱫᱤ ᱤᱧ ᱡᱩᱫᱤ ᱠᱤᱪᱷᱩ ᱡᱩᱫᱤ ᱢᱟᱱᱮ ᱤᱧᱟᱹᱜ ᱡᱩᱫᱤ ᱵᱷᱟᱜᱮ ᱦᱩᱭᱩᱜ ᱠᱷᱟᱱ, ᱢᱟᱱᱮ ᱠᱤᱪᱷᱩ ᱡᱩᱫᱤ ᱤᱧ ᱡᱩᱫᱤ ᱢᱟᱱᱮ ᱤᱱᱠᱟᱢ ᱫᱟᱲᱮᱭᱟᱜ ᱠᱷᱟᱱ ᱱᱤᱭᱟᱹ ᱠᱷᱟᱹᱛᱤᱨ, ᱵᱟᱠᱷᱟᱱ ᱫᱚ ᱤᱧᱟᱹᱜ ᱯᱷᱟᱨᱥᱴ ᱪᱚᱭᱮᱥ ᱫᱚ ᱦᱩᱭᱩᱜ ᱠᱟᱱᱟ ᱡᱚᱵ ᱜᱮ᱾ ᱚᱱᱟ ᱦᱚᱸ ᱢᱮᱱᱟᱜ ᱟᱠᱟᱫ ᱜᱮᱭᱟ, ᱱᱚᱣᱟ ᱦᱚᱸᱧ ᱠᱚᱨᱟᱣᱮᱫ ᱜᱮᱭᱟ᱾ ᱛᱚ ᱚᱱᱟ ᱞᱟᱦᱟᱨᱮ ᱡᱩᱫᱤ ᱱᱚᱣᱟ ᱡᱩᱫᱤ ᱡᱟᱹᱥᱛᱤ ᱠᱟᱹᱢᱤ ᱢᱟᱱᱮ ᱱᱟᱯᱟᱭᱚᱜ ᱠᱟᱱ ᱛᱤᱧᱟ, ᱛᱟᱦᱞᱮ ᱦᱟᱱᱟ ᱫᱚ ᱡᱮ ᱚᱱᱟ ᱦᱚᱸ ᱵᱟᱹᱧ ᱰᱷᱤᱞᱟᱹᱭᱮᱜᱼᱟ, ᱛᱚ ᱵᱟᱱᱟ ᱦᱚᱲ ᱜᱮ ᱵᱟᱱᱟᱨ ᱛᱮᱜᱮ ᱪᱟᱹᱞᱩᱜ ᱠᱟᱱᱟ᱾ ᱥᱚᱵ ᱥᱚᱢᱚᱭ ᱢᱤᱫᱴᱟᱝ ᱚᱯᱥᱮᱱ ᱟᱞᱚᱢ ᱫᱚᱦᱚᱭᱟ, ᱵᱟᱨᱭᱟ ᱚᱯᱥᱮᱱ ᱫᱚᱦᱚ ᱠᱟᱛᱮ ᱪᱟᱹᱞᱩᱜ ᱢᱮ᱾ ᱞᱟᱭᱤᱯᱷ ᱨᱮᱱᱟᱜ ᱢᱤᱫᱴᱟᱝ ᱠᱟᱹᱢᱤ ᱡᱟᱭᱜᱟ ᱨᱮ ᱡᱩᱫᱤ, ᱡᱚᱵ ᱡᱟᱭᱜᱟ ᱨᱮ ᱡᱩᱫᱤ ᱥᱮᱴᱮᱨ ᱥᱟᱱᱟᱭᱮᱫ ᱢᱮ ᱠᱷᱟᱱᱮ᱾ ᱡᱚᱢ ᱦᱩᱭᱩᱜᱼᱟ ᱱᱟ ᱠᱨᱳ, ᱡᱚᱢ ᱦᱩᱭᱩᱜᱼᱟ᱾ ᱤᱧ ᱢᱟ ᱡᱚᱢ ᱜᱮᱭᱟ ᱥᱮ 10:30, 11ᱴᱟ ᱠᱚ ᱥᱮᱱ᱾ ᱮᱠᱫᱚᱢ ᱞᱟᱞ ᱥᱚᱨᱮᱱ, ᱮᱠᱫᱚᱢ᱾ ᱚᱸᱰᱮ ᱫᱚ ᱵᱟᱝ ᱞᱟᱹᱭ ᱜᱟᱱᱚᱜᱼᱟ ᱟᱨ ᱛᱤᱱᱟᱹᱜ᱾ ᱵᱟᱦᱟ ᱢᱟᱞᱟ, ᱛᱮᱦᱮᱧ ᱫᱚ MB ᱪᱟᱵᱟ ᱟᱠᱟᱱ ᱛᱟᱭᱟ ᱦᱚᱯᱚᱱ ᱵᱟᱹᱵᱩ᱾ ᱯᱷᱩᱫᱟᱱ, ᱡᱚᱦᱟᱨ ᱜᱮ᱾ ᱟᱪᱪᱷᱟ, ᱢᱟᱨᱟᱝ ᱠᱤᱥᱠᱩ ᱡᱚᱦᱟᱨ ᱜᱮ, ᱛᱟᱨᱟᱥ ᱚᱯᱷᱤᱥᱤᱭᱟᱞ᱾ ᱪᱚᱞᱚ, ᱩᱱᱤ ᱦᱚᱸ ᱵᱟᱦᱟ ᱢᱟᱞᱟ ᱠᱟᱛᱷᱟ ᱟᱸᱡᱚᱢ ᱛᱮ ᱩᱱᱤ ᱦᱚᱸ ᱞᱟᱸᱫᱟ ᱥᱟᱱᱟ ᱠᱮᱫᱮᱭᱟ᱾ ᱟᱞᱚᱯᱮ ᱞᱟᱸᱫᱟᱭᱟ᱾ ᱤᱭᱟᱹ, ᱪᱮᱫ ᱠᱚ ᱞᱟᱹᱭᱟ? ᱠᱩᱞᱫᱮᱵ, ᱞᱚᱜᱚᱱ ᱞᱚᱜᱚᱱ ᱠᱟᱹᱴᱤᱡ ᱞᱟᱹᱭ ᱢᱮ, ᱦᱮᱸ ᱥᱮ? ᱡᱟᱹᱥᱛᱤ ᱜᱷᱟᱹᱲᱤᱡ ᱱᱟ ᱟᱨ ᱵᱟᱹᱧ ᱛᱟᱦᱮᱱᱟ, ᱴᱟᱭᱤᱢ ᱚᱠᱛᱚ ᱪᱟᱵᱟᱭᱮᱱ ᱛᱤᱧᱟ, ᱴᱟᱭᱤᱢ ᱚᱠᱛᱚ ᱪᱟᱵᱟᱭᱮᱱ ᱛᱤᱧᱟ᱾ ᱟᱪᱪᱷᱟ, ᱤᱧ ᱵᱷᱟᱭ ᱛᱤᱠᱤᱱ ᱫᱚ ᱵᱟᱝ, ᱵᱷᱟᱭ ᱛᱤᱠᱤᱱ ᱫᱚ ᱢᱚᱴᱟᱢᱩᱴᱤ ᱩᱱᱠᱤᱱ ᱦᱚᱸ, ᱢᱤᱫᱴᱮᱱ ᱫᱚ ᱢᱤᱫᱴᱮᱱ ᱡᱟᱭᱜᱟ ᱨᱮ ᱠᱟᱹᱢᱤ ᱠᱟᱱᱟᱭ, ᱦᱩᱰᱤᱧᱤᱡ ᱫᱚ ᱢᱤᱫᱴᱮᱱ ᱡᱟᱭᱜᱟ ᱨᱮ ᱠᱟᱹᱢᱤ ᱠᱟᱱᱟᱭ᱾ ᱟᱨ ᱩᱱᱤ ᱫᱚ ᱪᱮᱫ ᱞᱟᱹᱭᱟ, ᱰᱤᱮᱞᱴ ᱡᱟᱦᱟᱸ ᱚᱯᱷᱤᱥ ᱢᱮᱱᱟᱜ ᱟᱹᱱᱤᱡ, ᱛᱚ ᱩᱱᱤ ᱫᱚ ᱚᱸᱰᱮ ᱠᱟᱹᱢᱤ ᱠᱟᱱᱟᱭ᱾ ᱟᱨ ᱢᱤᱫ ᱦᱚᱲ ᱫᱚ ᱰᱤᱮᱞᱴ ᱮ ᱠᱚᱨᱟᱣᱮᱫ ᱛᱟᱞᱮᱭᱟᱭ᱾ ᱟᱪᱪᱷᱟ᱾ ᱮᱯᱨᱤᱞ ᱨᱮ, ᱮᱯᱨᱤᱞ ᱨᱮ ᱥᱮ ᱢᱮ ᱨᱮ? ᱧᱮᱞ ᱢᱮ ᱱᱟ, ᱯᱳᱥᱴᱯᱳᱱᱰ ᱜᱚᱫ ᱠᱟᱜᱼᱟ ᱠᱚ᱾ ᱤᱧ ᱵᱟᱲᱟᱭᱟᱹᱧ ᱡᱮ ᱢᱮ ᱨᱮ, ᱤᱧ ᱛᱮᱦᱮᱧ ᱜᱮ ᱨᱚᱯᱚᱲ ᱵᱟᱲᱟ ᱦᱩᱭᱩᱜ ᱠᱟᱱ ᱛᱟᱦᱮᱸᱫ, ᱢᱮ ᱨᱮ ᱦᱩᱭᱩᱜᱼᱟ᱾ ᱳᱠᱮ, ᱴᱷᱤᱠ ᱜᱮᱭᱟ, ᱴᱷᱤᱠ ᱜᱮᱭᱟ, ᱱᱤᱭᱟᱹ ᱠᱟᱛᱷᱟᱧ ᱞᱟᱹᱭ ᱠᱮᱜᱼᱟ᱾ ᱪᱚᱞᱚ, ᱱᱚᱣᱟ ᱢᱟ ᱱᱟᱯᱟᱭ ᱠᱟᱛᱷᱟ ᱠᱟᱱᱟ ᱛᱚ, ᱞᱟᱞ ᱥᱟᱹᱲᱤ᱾ ᱱᱚᱜᱼᱚᱭ ᱛᱚᱨᱟ ᱵᱟᱱᱟ ᱦᱚᱲ ᱜᱮ ᱡᱷᱚᱛᱚ ᱢᱟᱱᱮ ᱠᱟᱹᱴᱤᱡ, ᱢᱟᱱᱮ ᱪᱮᱫ, ᱵᱟᱨᱭᱟ ᱡᱤᱱᱤᱥ ᱜᱮ ᱠᱮᱨᱤ ᱠᱟᱛᱮ ᱠᱚ ᱪᱟᱞᱟᱜ ᱠᱟᱱᱟ ᱠᱚ᱾ ᱡᱮᱴᱟ ᱜᱮ ᱞᱟᱦᱟ ᱦᱩᱭᱩᱜᱼᱟ, ᱚᱱᱟ ᱢᱟ ᱱᱟᱯᱟᱭᱚᱜ ᱠᱟᱱ ᱜᱮᱭᱟ, ᱡᱟᱦᱟᱸ ᱱᱤᱡᱮᱨᱟᱜ ᱢᱮᱱ ᱴᱟᱨᱜᱮᱴ ᱛᱟᱦᱮᱱᱟ, ᱚᱱᱟ ᱦᱚᱸ ᱥᱟᱶᱛᱮ ᱪᱮᱥᱴᱟᱭᱟᱵᱚᱱ ᱡᱟᱛᱮ ᱚᱱᱟ ᱦᱚᱸ ᱠᱚᱢᱯᱞᱤᱴᱚᱜ ᱢᱟ᱾ ᱚᱵᱚᱥᱥᱳᱭ, ᱚᱵᱚᱥᱥᱳᱭ᱾ ᱫᱮᱠᱷᱚ, ᱱᱮᱛᱟᱨ ᱱᱚᱣᱟ ᱫᱷᱟᱹᱨᱛᱤ ᱢᱟᱱᱮ ᱮᱢᱚᱱ ᱪᱟᱵᱟ ᱟᱠᱟᱱᱟ ᱡᱮ ᱴᱟᱠᱟ ᱪᱷᱟᱲᱟ ᱪᱮᱫ ᱦᱚᱸ ᱵᱟᱹᱪᱩᱜ ᱟᱹᱱᱤᱡ᱾ ᱴᱟᱠᱟ ᱪᱷᱟᱲᱟ ᱛᱮᱦᱮᱧ ᱟᱵᱚ ᱜᱚᱡ ᱠᱟᱛᱮ ᱦᱚᱸ ᱯᱚᱨᱡᱚᱱᱛᱚ ᱴᱟᱠᱟ ᱫᱚ ᱠᱟᱹᱢᱤ ᱨᱮ ᱞᱟᱜᱟᱜ ᱠᱟᱱ ᱜᱮᱭᱟ᱾ ᱟᱵᱚ ᱠᱷᱟᱹᱛᱤᱨ ᱴᱟᱠᱟ ᱞᱟᱜᱟᱜ ᱠᱟᱱ ᱜᱮᱭᱟ᱾ ᱛᱟᱦᱞᱮ ᱴᱟᱠᱟ ᱨᱮᱱᱟᱜ ᱛᱤᱱᱟᱹᱜ ᱵᱷᱮᱞᱩ ᱢᱮᱱᱟᱜᱼᱟ ᱱᱚᱰᱮ? ᱟᱵᱚ ᱚᱸᱰᱮ ᱢᱟᱱᱮ ᱨᱟᱯᱟᱜᱮᱫ ᱵᱚᱱᱟ ᱠᱚ, ᱚᱸᱰᱮ ᱦᱚᱸ ᱯᱩᱭᱥᱟᱹ ᱞᱟᱜᱟᱜ ᱠᱟᱱ ᱜᱮᱭᱟ᱾ ᱚᱸᱰᱮ ᱡᱮ 1 ᱴᱟᱠᱟ ᱵᱟᱢ ᱮᱢᱮᱜᱼᱟ, ᱚᱸᱰᱮ ᱦᱚᱸᱢ ᱮᱢᱟᱜ ᱠᱟᱱ ᱜᱮᱭᱟ 1 ᱴᱟᱠᱟ᱾ ᱦᱳᱭ, ᱦᱳᱭ, ᱦᱳᱭ᱾ ᱦᱚᱯᱚᱱ ᱵᱟᱹᱵᱩ, ᱦᱳᱭ, ᱢᱮᱱᱟᱜ ᱛᱟᱭᱟ᱾ ᱦᱳᱭ᱾ ᱦᱳᱭ, ᱪᱟᱵᱟᱭᱮᱱ ᱛᱟᱭᱟ᱾ ᱪᱟᱵᱟᱭᱮᱱ ᱛᱟᱭᱟ᱾ ᱚᱱᱠᱟ ᱜᱮ ᱦᱚᱭᱛᱚ ᱠᱤᱪᱷᱩ ᱠᱟᱹᱢᱤᱭᱮᱫ ᱛᱟᱦᱮᱸᱫ ᱯᱷᱳᱱ ᱨᱮ, ᱚᱱᱟ ᱠᱷᱟᱹᱛᱤᱨ᱾ ᱟᱪᱪᱷᱟ, ᱡᱚᱛᱚ ᱦᱚᱲ ᱛᱮ ᱴᱟᱠᱟ᱾ ᱡᱚᱛᱚ ᱦᱚᱲ ᱛᱮ ᱴᱟᱠᱟ, ᱡᱚᱛᱚ᱾ ᱟᱪᱪᱷᱟ, ᱚᱱᱠᱟᱱᱟᱜ ᱫᱚ ᱠᱳᱱᱳ ᱫᱤᱱ ᱦᱚᱸ, ᱚᱱᱠᱟᱱᱟᱜ ᱫᱚ ᱮᱠᱢᱟᱛᱨᱚ ᱡᱟᱦᱟᱸᱭ ᱥᱟᱭᱮᱱᱴᱤᱥᱴ ᱢᱮᱱᱟᱭᱟ, ᱩᱱᱤ ᱜᱮ ᱮᱠᱢᱟᱛᱨᱚ ᱱᱚᱣᱟ ᱡᱤᱱᱤᱥ ᱫᱚᱭ ᱛᱮᱭᱟᱨ ᱫᱟᱲᱮᱭᱟᱜᱼᱟ᱾ ᱪᱮᱫ ᱦᱚᱸ ᱜᱮ ᱵᱟᱝ᱾ ᱦᱤᱡᱩᱜ ᱠᱟᱱᱟᱭ ᱛᱚ, ᱠᱩᱞᱫᱮᱵ ᱦᱤᱡᱩᱜ ᱠᱟᱱᱟᱭ ᱱᱟᱜ, ᱟᱠᱟᱥ ᱫᱟᱥ ᱦᱤᱡᱩᱜ ᱠᱟᱱᱟᱭ, ᱟᱹᱜᱩᱭ ᱠᱟᱱ ᱜᱮᱭᱟᱞᱮ᱾ ᱵᱟᱝ, ᱞᱟᱞ ᱥᱚᱨᱮᱱ, ᱚᱵᱚᱥᱥᱳᱭ ᱯᱚᱭᱥᱟ ᱨᱮᱱᱟᱜ ᱦᱚᱸ ᱤᱢᱯᱚᱨᱴᱮᱱᱴ ᱠᱟᱱᱟ᱾ ᱯᱚᱭᱥᱟ ᱛᱟᱦᱮᱸ ᱨᱮᱦᱚᱸ, ᱢᱟᱱᱮ, ᱯᱚᱭᱥᱟ ᱡᱩᱫᱤ ᱛᱟᱦᱮᱱᱟ, ᱛᱚ ᱚᱱᱟ ᱥᱟᱶᱛᱮ ᱟᱹᱰᱤᱜᱟᱱ ᱠᱤᱪᱷᱩ ᱟᱢᱮᱢ, ᱡᱷᱚᱛᱚ ᱡᱤᱱᱤᱥ, ᱢᱟᱱᱮ, ᱱᱤᱭᱟᱹ ᱫᱩᱱᱤᱭᱟᱹ ᱨᱮ ᱡᱷᱚᱛᱚ ᱡᱤᱱᱤᱥ ᱡᱮ ᱟᱢ ᱢᱤᱫ ᱥᱟᱶᱛᱮᱢ ᱧᱟᱢᱟ, ᱚᱱᱠᱟᱱᱟᱜ ᱠᱳᱱᱳ ᱡᱤᱱᱤᱥ ᱵᱟᱝ ᱠᱟᱱᱟ᱾ ᱟᱨ ᱡᱟᱦᱟᱸᱭ ᱠᱚ, ᱢᱟᱱᱮ, ᱯᱚᱭᱥᱟ ᱢᱮᱱᱟᱜ ᱛᱟᱭᱟ, ᱛᱚ ᱱᱚᱰᱮ ᱟᱨᱚ ᱠᱤᱪᱷᱩ ᱡᱤᱱᱤᱥ ᱵᱟᱹᱪᱩᱜ ᱛᱟᱭᱟ, ᱱᱤᱝᱠᱟᱹ ᱦᱚᱸ ᱦᱩᱭᱩᱜ ᱜᱮᱭᱟ᱾ ᱛᱚ ᱛᱮᱦᱮᱧ ᱫᱚ ᱴᱟᱭᱤᱢ ᱟᱯ, ᱟᱞᱚᱯᱮ ᱠᱚᱢᱮᱱᱴᱟ, ᱳᱠᱮ? ᱴᱟᱭᱤᱢ ᱟᱯ, ᱜᱟᱯᱟ ᱨᱚᱯᱚᱲᱟᱵᱚᱱ᱾ ᱞᱟᱞ ᱥᱚᱨᱮᱱ, ᱜᱟᱯᱟ ᱨᱚᱯᱚᱲᱟᱵᱚᱱ᱾ ᱴᱟᱭᱤᱢ ᱟᱯ᱾ ᱛᱮᱦᱮᱧ ᱠᱚ ᱡᱟᱦᱟᱸᱭ ᱞᱟᱭᱤᱵᱷ ᱨᱮᱯᱮ ᱦᱮᱡ ᱟᱠᱟᱱ ᱛᱟᱵᱚ, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱞᱟᱭᱤᱵᱷ ᱨᱮ ᱦᱤᱡᱩᱜ ᱛᱟᱵᱚᱱ ᱯᱮ᱾ ᱱᱮᱠᱥᱴ ᱮᱯᱤᱥᱳᱰ ᱨᱮ ᱟᱯᱮ ᱠᱚ ᱥᱟᱞᱟᱜ ᱱᱟᱜ ᱤᱧ ᱛᱟᱦᱮᱱᱟ᱾ ᱟᱨ ᱦᱩᱭᱩᱜ ᱠᱟᱱᱟ ᱵᱞᱚᱜ ᱵᱷᱤᱰᱤᱭᱳ ᱟᱯᱞᱳᱰ ᱟᱹᱧ ᱱᱟᱜ, ᱧᱮᱞ ᱛᱟᱵᱚ ᱯᱮ ᱚᱱᱟ ᱠᱚᱦᱚᱸ᱾ ᱴᱟᱭᱤᱢ ᱚᱠᱛᱚ ᱵᱟᱝ ᱛᱮ ᱚᱱᱟ ᱠᱷᱟᱹᱛᱤᱨ ᱮᱰᱤᱴ ᱦᱚᱸ ᱵᱟᱝ ᱜᱟᱱᱚᱜ ᱠᱟᱱᱟ᱾ ᱛᱚ ᱪᱚᱞᱚ, ᱡᱚᱛᱚ ᱠᱚᱜᱮ ᱥᱩᱥᱛᱷᱚ ᱟᱨ ᱥᱟᱥᱛᱷᱚ ᱛᱟᱦᱮᱱ ᱛᱟᱵᱚ ᱯᱮ᱾ ᱟᱨ ᱜᱟᱯᱟ ᱴᱟᱭᱤᱢ ᱨᱮ ᱴᱷᱤᱠ ᱢᱚᱛᱚ ᱥᱮᱴᱮᱨ ᱛᱟᱵᱚ, ᱢᱟᱱᱮ ᱥᱮᱴᱮᱨ ᱛᱟᱦᱮᱱ ᱛᱟᱵᱚ ᱯᱮ᱾ ᱚᱵᱚᱥᱥᱳᱭ ᱮᱴᱮᱱᱰ, ᱢᱟᱱᱮ ᱪᱮᱫ, ᱮᱴᱮᱱᱰ ᱛᱮᱫ ᱥᱩᱫᱷᱩ ᱮᱢ ᱜᱚᱫ ᱠᱟᱜ ᱛᱟᱵᱚ ᱯᱮ ᱱᱟᱜ᱾ ᱵᱟᱭ ᱵᱟᱭ, ᱪᱚᱞᱚ᱾ ইচ্ছা মতো আলগা বা আট করা যায় এমন দড়ির বাঁধন।